ᱟᱵᱚ ᱫᱷᱚᱨᱚᱢ ᱟᱠᱷᱲᱟ ᱨᱮ ᱡᱟᱦᱟᱸ ᱱᱤᱛᱚᱜ ᱱᱚᱰᱮ ᱢᱮᱱᱟᱜ ᱵᱚᱱᱟ, ᱟᱵᱚ ᱪᱷᱟᱛᱱᱟ BDO ᱴᱷᱮᱱ ᱡᱟᱦᱟᱸ ᱰᱮᱯᱩᱴᱮᱥᱚᱱ ᱛᱟᱞᱟᱛᱮ ᱟᱵᱚᱣᱟᱜ ᱢᱮᱢᱳᱨᱮᱱᱰᱟᱢ ᱟᱵᱚ ᱵᱚᱱ ᱪᱟᱞ ᱠᱮᱫᱟ, ᱠᱳᱞ ᱠᱮᱫᱟ ᱵᱚᱱ᱾ ᱪᱮᱫᱟᱜ ᱵᱚᱱ ᱪᱟᱞ ᱠᱮᱫᱟ, ᱪᱮᱫᱟᱜ ᱵᱚᱱ ᱠᱳᱞ ᱠᱮᱫᱟ? ᱮᱱᱟᱱ ᱠᱷᱚᱱ ᱟᱵᱚᱨᱮᱱ ᱞᱟᱹᱣᱲᱤᱭᱟᱹ ᱠᱚᱠᱚ ᱟᱸᱡᱚᱢ ᱟᱵᱚᱱ ᱠᱟᱱᱟ᱾ ᱤᱧ ᱦᱚᱸ ᱠᱷᱟᱴᱚ ᱢᱟᱪᱷᱟ ᱛᱤᱧ ᱞᱟᱹᱭ ᱟᱵᱚᱱᱟ᱾ ᱛᱮᱦᱮᱧ ᱥᱮᱴᱮᱨ ᱟᱠᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱵᱚᱨᱮᱱ ᱫᱤᱥᱚᱢ ᱯᱟᱨᱜᱟᱱᱟ ᱵᱟᱵᱟ ᱵᱟᱫᱚᱞ ᱠᱤᱥᱠᱩ, ᱯᱚᱱᱚᱛ ᱯᱟᱨᱜᱟᱱᱟ ᱵᱟᱵᱟ ᱨᱚᱵᱤᱱᱫᱨᱚᱱᱟᱛᱷ ᱢᱩᱨᱢᱩ, ᱟᱵᱚᱨᱮᱱ ᱡᱮᱞᱟ ᱯᱟᱨᱜᱟᱱᱟ ᱵᱟᱵᱟ ᱥᱟᱢ ᱢᱟᱱᱰᱤ ᱟᱨ ᱟᱵᱚᱨᱮᱱ ᱡᱮᱞᱟ ᱜᱚᱰᱮᱛ ᱵᱟᱵᱟ ᱵᱤᱯᱞᱚᱵ ᱥᱚᱨᱮᱱ ᱠᱷᱚᱱ ᱮᱦᱚᱵ ᱠᱟᱛᱮ ᱟᱵᱚ ᱢᱩᱞᱩᱠ ᱠᱚᱱᱵᱷᱮᱱᱟᱨ ᱱᱚᱨᱮᱱᱫᱨᱚᱱᱟᱛᱷ ᱥᱚᱨᱮᱱ ᱥᱮ ᱟᱵᱚ ᱱᱚᱣᱟ ᱪᱷᱟᱛᱱᱟ ᱢᱩᱞᱩᱠ ᱨᱮᱱ ᱱᱚᱰᱮ ᱥᱤᱵᱚ ᱯᱨᱚᱥᱟᱫᱽ ᱵᱟᱹᱵᱩ ᱠᱷᱚᱱ ᱮᱦᱚᱵ ᱠᱟᱛᱮ ᱟᱨᱦᱚᱸ ᱟᱭᱢᱟ ᱟᱭᱢᱟ ᱱᱚᱰᱮ ᱦᱟᱲᱟᱢ ᱫᱟ ᱢᱮᱱᱟᱭᱟ, ᱥᱮ ᱡᱚᱛᱚ ᱧᱩᱢ ᱱᱚᱰᱮ ᱦᱚᱭᱛᱳ ᱵᱟᱝ ᱥᱚᱢᱵᱷᱚᱵᱚᱜᱼᱟ᱾ ᱚᱱᱟ ᱵᱮᱜᱚᱨ ᱟᱵᱚ ᱵᱟᱸᱠᱩᱲᱟ ᱠᱚᱢᱤᱴᱤ ᱠᱷᱚᱱ ᱥᱮᱴᱮᱨ ᱞᱮᱱ ᱠᱚ ᱟᱵᱚ ᱯᱟᱨᱜᱟᱱᱟ ᱢᱚᱦᱚᱞ ᱨᱮᱱ ᱜᱚᱢᱠᱮ ᱠᱚ, ᱟᱵᱚ ᱵᱟᱸᱠᱩᱲᱟ ᱡᱮᱞᱟ ᱯᱮᱭᱟ ᱛᱚᱞᱞᱟᱴ ᱠᱷᱚᱱ ᱠᱚ ᱥᱮᱴᱮᱨ ᱞᱮᱱ, ᱵᱟᱸᱠᱩᱲᱟ ᱥᱚᱫᱚᱨ ᱛᱚᱞᱞᱟᱴ, ᱵᱤᱥᱱᱩᱯᱩᱨ ᱛᱚᱞᱞᱟᱴ ᱟᱨ ᱠᱷᱟᱛᱲᱟ ᱛᱚᱞᱞᱟᱴ ᱠᱷᱚᱱ ᱥᱮᱴᱮᱨ ᱞᱮᱱ ᱠᱚ ᱟᱵᱚᱨᱮᱱ ᱯᱟᱨᱜᱟᱱᱟ ᱵᱟᱵᱟ ᱛᱟᱠᱚ, ᱟᱨ ᱢᱤᱫ ᱵᱟᱨᱭᱟ ᱢᱩᱞᱩᱠ, ᱟᱵᱚ ᱵᱟᱸᱠᱩᱲᱟ ᱡᱮᱞᱟ ᱨᱮ 22ᱴᱤ ᱢᱩᱞᱩᱠ ᱢᱮᱱᱟᱜᱼᱟ, 22ᱴᱤ ᱢᱩᱞᱩᱠ ᱠᱷᱚᱱ ᱦᱚᱸ ᱢᱤᱫ ᱵᱟᱨᱭᱟ ᱯᱟᱨᱜᱟᱱᱟ ᱵᱟᱵᱟ ᱠᱚ ᱥᱮᱴᱮᱨ ᱞᱮᱱ ᱛᱟᱵᱚᱱᱟ᱾ ᱥᱟᱱᱟᱢ ᱠᱚᱜᱮ ᱟᱵᱚ ᱵᱟᱸᱠᱩᱲᱟ ᱥᱚᱫᱚᱨ ᱛᱚᱞᱞᱟᱴ ᱥᱮ ᱟᱵᱚ ᱵᱟᱸᱠᱩᱲᱟ ᱡᱮᱞᱟ, ᱚᱱᱟ ᱥᱟᱶ ᱥᱟᱶᱛᱮ ᱟᱵᱚ ᱪᱷᱟᱛᱱᱟ ᱢᱩᱞᱩᱠ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱜᱩᱱ ᱢᱟᱱᱟᱣ ᱥᱟᱨᱦᱟᱣ ᱡᱚᱦᱟᱨᱤᱧ ᱪᱟᱞ ᱟᱠᱚ ᱠᱟᱱᱟ᱾ ᱟᱨ ᱡᱚᱛᱚ ᱠᱷᱚᱱ ᱚᱛ ᱡᱚᱯᱚᱜ ᱜᱚᱰ ᱡᱚᱦᱟᱨ ᱥᱮ ᱥᱟᱨᱦᱟᱣ ᱤᱧ ᱪᱟᱞ ᱟᱵᱚ ᱠᱟᱱᱟ ᱟᱵᱚ ᱪᱷᱟᱛᱱᱟ ᱢᱩᱞᱩᱠ ᱨᱮᱱ 13ᱴᱤ ᱯᱤᱲ ᱨᱮᱱ ᱯᱤᱲ ᱯᱟᱨᱜᱟᱱᱟ ᱵᱟᱵᱟ ᱠᱚ, ᱯᱤᱲ ᱠᱚᱢᱤᱴᱤ ᱠᱚ, ᱟᱵᱚ ᱪᱷᱟᱛᱱᱟ ᱢᱩᱞᱩᱠ ᱨᱮᱱ ᱢᱩᱞᱩᱠ ᱯᱟᱨᱜᱟᱱᱟ, ᱢᱩᱞᱩᱠ ᱠᱚᱢᱤᱴᱤ ᱟᱨ 13ᱴᱤ ᱚᱧᱪᱚᱞ ᱯᱤᱲ ᱯᱟᱨᱜᱟᱱᱟ ᱛᱟᱹᱨᱤ ᱨᱮ ᱢᱮᱱᱟᱜ ᱠᱚᱫᱚ ᱢᱟᱹᱡᱷᱤ ᱵᱟᱵᱟ ᱠᱚ, ᱢᱟᱹᱡᱷᱤ ᱦᱚᱯᱚᱱ ᱠᱚ, ᱟᱛᱳ ᱢᱚᱬᱮ ᱦᱚᱲ ᱠᱚ, ᱟᱨ ᱡᱟᱦᱟᱸᱭ ᱢᱟᱹᱡᱷᱤ ᱵᱟᱵᱟ ᱫᱚ ᱟᱡᱨᱮᱱ ᱜᱩᱱᱤ ᱜᱩᱨᱤᱵ ᱠᱚᱭ ᱟᱹᱜᱩ ᱟᱠᱟᱫ ᱠᱚᱫᱚ ᱡᱚᱛᱚ ᱟᱛᱳ ᱠᱷᱚᱱ, ᱱᱩᱠᱩ ᱥᱟᱱᱟᱢ ᱜᱩᱱᱤ ᱜᱩᱨᱤᱵ ᱠᱚᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱦᱩᱞᱥᱟᱹᱭ ᱡᱚᱦᱟᱨ᱾ ᱟᱵᱚ ᱛᱮᱦᱮᱧ ᱱᱚᱰᱮ ᱡᱟᱦᱟᱸ ᱫᱚ UCC ᱤᱫᱤ ᱠᱟᱛᱮ ᱠᱚ ᱢᱮᱱᱫᱟ, ᱤᱭᱩᱱᱤᱯᱷᱚᱨᱢ ᱥᱤᱵᱤᱞ ᱠᱳᱰ, ᱚᱱᱟ ᱫᱚ ᱤᱧ ᱫᱚ ᱵᱟᱹᱧ ᱞᱟᱹᱭᱮᱫ ᱛᱟᱵᱚᱱᱟ, ᱚᱱᱟ ᱫᱚᱠᱚ ᱞᱟᱹᱭ ᱟᱸᱡᱚᱢ ᱟᱠᱟᱫ ᱵᱚᱱᱟ᱾ ᱛᱚ ᱡᱟᱦᱟᱸ ᱫᱚᱯᱛᱚᱨ ᱨᱮ ᱟᱵᱚ ᱱᱚᱰᱮ ᱠᱳᱞ ᱦᱩᱭᱱᱟ, ᱥᱟᱛᱴᱤ ᱫᱚᱯᱛᱚᱨ ᱨᱮ, ᱚᱱᱟ ᱫᱚ ᱦᱩᱭᱩᱜ ᱠᱟᱱᱟ To the Chief Minister of West Bengal, Nabanna, 4th floor, 325 Sarat Chatterjee Road, Mandir Tola, Shibpur, Howrah, through the Block Development Officer, Chhatna Block, Bankura. ᱛᱟᱦᱞᱮ ᱟᱵᱚ ᱯᱚᱪᱷᱤᱢ ᱵᱟᱝᱞᱟ ᱨᱮᱱ ᱡᱟᱦᱟᱸᱭ ᱢᱩᱠᱷᱭᱟᱹ ᱢᱚᱱᱛᱨᱤ ᱢᱮᱱᱟᱭᱟ, ᱩᱱᱤ ᱟᱵᱚ ᱵᱚᱱ ᱠᱳᱞ ᱟᱫᱮᱭᱟ᱾ ᱩᱱᱤ ᱢᱟᱫᱽᱫᱷᱚᱢ ᱛᱮ ᱥᱮᱱᱴᱨᱟᱞ ᱨᱮ ᱪᱟᱞᱟᱜᱼᱟ, ᱫᱤᱞᱞᱤ ᱨᱮ ᱪᱟᱞᱟᱜᱼᱟ ᱱᱚᱣᱟ ᱟᱵᱚᱣᱟᱜ ᱰᱤᱢᱟᱱᱰ, ᱢᱟᱱᱮ UCC, ᱟᱞᱮ ᱟᱹᱫᱤᱵᱟᱹᱥᱤ ᱠᱟᱱᱟᱞᱮ, ᱱᱚᱣᱟ ᱵᱷᱟᱨᱚᱛ ᱫᱤᱥᱚᱢ ᱨᱮᱫᱚ ᱟᱹᱫᱤᱵᱟᱹᱥᱤ ᱟᱭᱤᱱ ᱜᱮ ᱛᱟᱦᱮᱱᱟ, ᱟᱹᱫᱤᱵᱟᱹᱥᱤ ᱟᱭᱤᱱ ᱫᱚ ᱱᱚᱰᱮ ᱫᱚ ᱵᱟᱝ ᱪᱟᱵᱟᱜᱼᱟ᱾ ᱚᱱᱟ ᱞᱮᱠᱟᱛᱮ ᱚᱱᱟ ᱛᱟᱭᱚᱢ ᱠᱳᱞ ᱦᱩᱭᱱᱟ To the Member Secretary, the Law Commission of India, 4th floor, Lok Nayak Bhavan, Khan Market, New Delhi, 110003, through the Block Development Officer, Chhatna Block, Bankura. ᱡᱟᱦᱟᱸᱭ ᱞᱚ ᱠᱚᱢᱤᱥᱚᱱ, ᱡᱟᱦᱟᱸᱭ ᱫᱚ ᱩᱱᱫᱤᱱ ᱨᱮ ᱱᱳᱴᱤᱥ ᱮ ᱡᱟᱹᱨᱤ ᱠᱟᱫᱟ ᱵᱷᱟᱨᱚᱛ ᱫᱤᱥᱚᱢ ᱨᱮᱱ ᱡᱚᱛᱚ ᱡᱚᱱᱚᱜᱚᱱ ᱴᱷᱮᱱ, ᱢᱟᱱᱣᱟ ᱴᱷᱮᱱ, ᱟᱵᱚ ᱟᱹᱫᱤᱵᱟᱹᱥᱤ ᱵᱟᱫ ᱫᱤᱭᱮ ᱚ-ᱟᱹᱫᱤᱵᱟᱹᱥᱤ ᱴᱷᱮᱱ ᱦᱚᱸ, ᱡᱮ ᱢᱟ ᱟᱯᱮ ᱨᱤᱯᱳᱨᱴ ᱞᱟᱹᱭ ᱯᱮ᱾ ᱠᱮᱱᱫᱨᱤᱭᱚ ᱥᱚᱨᱠᱟᱨ, ᱫᱤᱞᱞᱤ ᱥᱚᱨᱠᱟᱨ ᱡᱟᱦᱟᱸᱭ ᱱᱤᱛᱚᱜ ᱢᱮᱱᱟᱭᱟ, ᱟᱵᱚ ᱫᱚ ᱨᱟᱡᱽᱱᱤᱛᱤ ᱨᱮᱭᱟᱜ ᱫᱚ ᱵᱟᱵᱚᱱ ᱜᱟᱞᱢᱟᱨᱟᱣ ᱮᱫᱟ᱾ ᱡᱟᱦᱟᱸᱭ ᱥᱚᱨᱠᱟᱨ ᱜᱮ ᱟᱵᱚ ᱟᱹᱫᱤᱵᱟᱹᱥᱤ ᱠᱚᱭ ᱦᱮᱠᱮᱞ ᱵᱚᱱᱟ, ᱟᱵᱚ ᱟᱭᱤᱱ ᱠᱷᱚᱱ, ᱟᱵᱚ ᱫᱤᱥᱚᱢ ᱠᱷᱚᱱᱮ ᱪᱷᱩᱰᱟᱹᱨ ᱵᱚᱱᱟ, ᱟᱵᱚ ᱞᱮᱠᱟᱛᱮ ᱟᱭᱤᱱ ᱵᱟᱭ ᱵᱮᱱᱟᱣᱟ, ᱩᱱᱤ ᱵᱤᱨᱩᱫᱽ ᱨᱮᱜᱮ ᱟᱵᱚ ᱫᱚᱵᱚᱱ ᱨᱚᱲᱟ᱾ ᱫᱤᱞᱞᱤ ᱥᱚᱨᱠᱟᱨ ᱨᱮ ᱱᱤᱛᱚᱜ ᱡᱟᱦᱟᱸᱭ ᱢᱮᱱᱟᱭᱟ, ᱚᱱᱟ ᱨᱮᱱ ᱞᱚ ᱠᱚᱢᱤᱥᱚᱱ ᱩᱱᱤ ᱱᱳᱴᱤᱥ ᱮ ᱡᱟᱹᱨᱤ ᱞᱮᱫᱟ ᱛᱟᱢᱟᱢ ᱫᱩᱱᱤᱭᱟᱹ ᱨᱮᱱ ᱢᱟᱱᱣᱟ ᱴᱷᱮᱱ ᱡᱮ ᱱᱚᱣᱟ ᱞᱚ ᱟᱭᱤᱱ ᱯᱟᱨᱞᱟᱢᱮᱱᱴ ᱨᱮ ᱦᱤᱡᱩᱜ ᱠᱟᱱ ᱫᱚ, ᱚᱠᱚᱭ ᱪᱮᱫ ᱯᱮ ᱢᱮᱱᱫᱟ? ᱟᱯᱮ ᱱᱚᱣᱟ ᱱᱳᱴᱤᱥ ᱛᱟᱞᱟᱛᱮ, ᱢᱮᱥᱮᱡᱽ ᱛᱟᱞᱟᱛᱮ ᱠᱳᱞ ᱯᱮ᱾ ᱛᱟᱦᱞᱮ ᱩᱱᱤ ᱦᱚᱸ ᱟᱵᱚ ᱵᱚᱱ ᱠᱳᱞᱟᱭ ᱠᱟᱱᱟ ᱵᱤᱰᱤᱳ ᱢᱟᱫᱽᱫᱷᱚᱢ ᱛᱮ᱾ ᱟᱵᱚ ᱵᱚᱱ ᱠᱳᱞᱟᱭ ᱠᱟᱱᱟ To the Governor of West Bengal, Raj Bhavan, Kolkata. ᱢᱟᱱᱮ ᱟᱵᱚ ᱯᱚᱥᱪᱤᱢ ᱵᱟᱝᱞᱟ ᱨᱮᱱ ᱨᱟᱡᱽᱡᱚᱯᱟᱞ ᱡᱟᱦᱟᱸᱭ, ᱱᱩᱭ ᱦᱚᱸ ᱟᱵᱚ ᱵᱤᱰᱤᱳ ᱢᱟᱫᱽᱫᱷᱚᱢ ᱛᱮ ᱟᱵᱚᱣᱟᱜ ᱫᱟᱹᱵᱤ ᱥᱚᱱᱚᱛ ᱠᱳᱞ ᱠᱮᱫᱟ ᱵᱚᱱ᱾ ᱟᱨ ᱵᱚᱱ ᱠᱳᱞᱟᱭ ᱠᱟᱱᱟ To the Chairman, National Commission for Scheduled Tribe, 4th floor, B Wings, Loknayak Bhavan, Khan Market, New Delhi, 110003, through the BDO Chhatna. ᱛᱟᱦᱞᱮ ᱥᱤᱰᱩᱞ ᱴᱨᱟᱭᱤᱵᱽ, ᱢᱟᱱᱮ ᱟᱵᱚ ᱟᱹᱫᱤᱵᱟᱹᱥᱤ ᱫᱚᱯᱛᱚᱨ ᱡᱟᱦᱟᱸ ᱫᱤᱞᱞᱤ ᱨᱮ ᱢᱮᱱᱟᱜᱼᱟ, ᱟᱵᱚ ᱚᱸᱰᱮ ᱦᱚᱸᱵᱚᱱ ᱠᱳᱞ ᱠᱮᱫᱟ ᱟᱵᱚᱣᱟᱜ ᱱᱚᱣᱟ ᱫᱟᱹᱵᱤ ᱥᱚᱱᱚᱫ ᱠᱚ᱾ ᱟᱨ ᱵᱚᱱ ᱠᱳᱞ ᱠᱮᱫᱟ to the National Human Right Commission India, ᱱᱚᱣᱟ ᱫᱤᱞᱞᱤ ᱨᱮ ᱱᱚᱣᱟ ᱚᱯᱷᱤᱥ ᱢᱮᱱᱟᱜᱼᱟ᱾ ᱢᱟᱱᱮ ᱢᱟᱱᱣᱟ ᱠᱚ ᱡᱟᱦᱟᱸᱭ ᱢᱮᱱᱟᱜ ᱵᱚᱱᱟ, ᱵᱟᱨ ᱡᱟᱸᱜᱟ ᱢᱟᱱᱣᱟ ᱠᱚ, ᱵᱟᱨ ᱡᱟᱸᱜᱟ ᱢᱟᱱᱣᱟ ᱠᱚ ᱞᱟᱹᱜᱤᱫ ᱛᱮ ᱢᱤᱫᱴᱟᱝ ᱚᱯᱷᱤᱥ ᱢᱮᱱᱟᱜᱼᱟ, ᱢᱟᱱᱚᱵ ᱚᱫᱷᱤᱠᱟᱨ ᱠᱚᱢᱤᱥᱚᱱ, ᱡᱮ ᱢᱟᱱᱣᱟ ᱠᱚ ᱴᱷᱤᱠ ᱴᱷᱤᱠ ᱚᱫᱷᱤᱠᱟᱨ ᱠᱚ ᱧᱟᱢᱟ ᱥᱮ ᱵᱟᱠᱚ ᱧᱟᱢᱟ, ᱚᱱᱟ ᱢᱤᱫᱴᱟᱝ ᱫᱚᱯᱛᱚᱨ ᱢᱮᱱᱟᱜᱼᱟ᱾ ᱟᱵᱚ ᱚᱱᱟ ᱫᱚᱯᱛᱚᱨ ᱨᱮᱵᱚᱱ ᱠᱳᱞ ᱠᱮᱫᱟ᱾ ᱟᱨ ᱵᱚᱱ ᱠᱳᱞ ᱠᱮᱫᱟ to the President of India, Web Information Manager Shri Shivendra Chaturvedi, Deputy Secretary, President Secretariat, Rashtrapati Bhavan, New Delhi. ᱡᱟᱦᱟᱸᱭ ᱟᱵᱚ ᱱᱤᱛᱚᱜ ᱫᱨᱚᱯᱚᱫᱤ ᱢᱩᱨᱢᱩ ᱢᱮᱱᱟᱭ ᱛᱟᱵᱚᱱᱟ, ᱱᱩᱭ ᱦᱚᱸ ᱟᱵᱚ ᱵᱚᱱ ᱮᱢᱟᱫᱮᱭᱟ, ᱟᱵᱚ ᱵᱷᱟᱨᱚᱛ ᱫᱤᱥᱚᱢ ᱨᱮᱱ ᱮᱠ ᱱᱟᱢᱵᱟᱨ ᱢᱟᱱᱣᱟ ᱡᱟᱦᱟᱸᱭ ᱫᱨᱚᱯᱚᱫᱤ ᱢᱩᱨᱢᱩ ᱨᱟᱥᱴᱨᱚᱯᱚᱛᱤ, ᱱᱩᱭ ᱦᱚᱸ ᱟᱵᱚ ᱵᱤᱰᱤᱳ ᱢᱟᱫᱽᱫᱷᱚᱢ ᱛᱮ ᱟᱵᱚᱣᱟᱜ ᱫᱟᱹᱵᱤ ᱥᱚᱱᱚᱫ ᱵᱚᱱ ᱮᱢ ᱠᱮᱫᱟ ᱵᱚᱱ᱾ ᱟᱨᱚ ᱡᱟᱦᱟᱸᱭ ᱫᱚ ᱞᱟᱹᱴᱩᱭᱤᱡ ᱢᱟᱨᱟᱝ ᱢᱚᱱᱛᱨᱤ ᱱᱚᱨᱮᱱᱫᱨᱚ ᱫᱟᱢᱳᱫᱚᱨ ᱫᱟᱥ, ᱱᱤᱛᱚᱜ ᱢᱮᱱᱟᱭᱟ ᱥᱮᱱᱴᱨᱟᱞ ᱨᱮ, ᱵᱤᱡᱮᱯᱤ ᱥᱚᱨᱠᱟᱨ ᱨᱮᱱ ᱢᱚᱱᱛᱨᱤ ᱡᱟᱦᱟᱸᱭ, ᱢᱟᱱᱮ ᱟᱵᱚᱨᱮᱱ ᱦᱚᱸ ᱢᱚᱱᱛᱨᱤ ᱡᱟᱦᱟᱸᱭ ᱫᱚ ᱫᱤᱥᱚᱢ ᱢᱚᱱᱛᱨᱤ, to the Prime Minister, Web Information Manager, South Block, Raisina Hill, New Delhi 110011, through the Block Development Officer, Chhatna Block, ᱱᱩᱭ ᱦᱚᱸᱵᱚᱱ ᱮᱢᱟᱫᱮᱭᱟ᱾ ᱛᱟᱦᱞᱮ ᱱᱩᱱᱟᱹᱜ ᱜᱟᱱ ᱫᱚᱯᱛᱚᱨ, ᱥᱟᱛᱴᱤ ᱫᱚᱯᱛᱚᱨ ᱟᱵᱚᱣᱟᱜ ᱫᱟᱹᱵᱤ ᱥᱚᱱᱚᱫ ᱵᱚᱱ ᱮᱢᱟᱫᱮᱭᱟ᱾ ᱚᱱᱟ ᱫᱟᱹᱵᱤ ᱠᱚᱫᱚ ᱡᱚᱛᱚ ᱦᱚᱲ ᱯᱮ ᱵᱩᱡᱽ ᱟᱠᱟᱫ ᱜᱮᱭᱟ, ᱟᱵᱚᱨᱮᱱ ᱱᱚᱰᱮ ᱜᱚᱢᱠᱮ ᱠᱚ ᱜᱟᱞᱚᱪ ᱟᱠᱟᱫᱟ, ᱡᱟᱦᱟᱸ ᱫᱚ ᱟᱵᱚ ᱚᱛ ᱦᱟᱥᱟ ᱠᱷᱚᱱ ᱠᱚ ᱨᱮᱡ ᱵᱚᱱᱟ, ᱟᱵᱚ ᱮᱴᱨᱚᱥᱤᱴᱤ ᱮᱠᱴ, ᱜᱚᱜᱚ ᱛᱟᱠᱚᱣᱟᱜ ᱡᱟᱦᱟᱸ ᱟᱭᱤᱱ ᱢᱮᱱᱟᱜᱼᱟ, ᱚᱱᱟ ᱠᱷᱚᱱ ᱦᱚᱸ ᱵᱚᱱ ᱚᱫᱷᱤᱠᱟᱨ ᱟᱭᱤᱱ 2006, ᱚᱱᱟ ᱦᱚᱸ ᱯᱚᱧᱪᱚᱢ ᱛᱚᱯᱥᱤᱞ ᱠᱷᱚᱱ ᱮᱦᱚᱵ ᱠᱟᱛᱮ ᱟᱨᱦᱚᱸ ᱟᱭᱢᱟ ᱟᱭᱢᱟ ᱡᱟᱦᱟᱸ ᱫᱚ ᱢᱮᱱᱟᱜᱼᱟ, ᱥᱮᱸᱫᱽᱨᱟ ᱠᱟᱨᱠᱟ ᱠᱚ ᱪᱟᱵᱟᱭᱮᱫ ᱛᱟᱵᱚᱱᱟ, ᱡᱚᱛᱚ ᱠᱤᱪᱷᱩ ᱠᱚ ᱨᱮᱡ ᱵᱚᱱᱟ, ᱢᱟᱱᱮ ᱢᱤᱫ ᱫᱤᱥᱚᱢ, ᱱᱚᱰᱮ ᱫᱚ ᱦᱤᱱᱫᱩ ᱫᱤᱥᱚᱢ ᱜᱮ ᱦᱩᱭᱩᱜᱼᱟ, ᱠᱳᱱᱳ ᱫᱷᱚᱨᱚᱢ ᱵᱟᱝ ᱛᱟᱦᱮᱱᱟ, ᱟᱵᱚᱣᱟᱜ ᱵᱟᱯᱞᱟ ᱯᱚᱫᱽᱫᱷᱚᱛᱤ ᱵᱟᱝ ᱛᱟᱦᱮᱱᱟ, ᱡᱚᱛᱚᱣᱟᱜ ᱟᱵᱚ ᱥᱟᱱᱛᱟᱲᱟᱜ ᱵᱟᱝ ᱛᱟᱦᱮᱱᱟ᱾ ᱱᱚᱣᱟ ᱠᱚ ᱞᱟᱹᱭ ᱠᱮᱫᱟ ᱠᱚ᱾ ᱱᱚᱣᱟ ᱤᱫᱤ ᱠᱟᱛᱮ ᱱᱚᱜᱼᱚᱭ ᱡᱮ ᱯᱮ ᱟᱸᱡᱚᱢ ᱠᱮᱫ ᱛᱟᱵᱚᱱᱟ ᱢᱟᱹᱡᱷᱤ ᱦᱚᱯᱚᱱ ᱠᱚ, ᱟᱨ ᱱᱩᱱᱟᱹᱜ ᱥᱟᱭ ᱥᱟᱞ ᱜᱟᱫᱮᱞ ᱜᱟᱫᱮᱞ ᱯᱮ ᱥᱮᱴᱮᱨ ᱟᱠᱟᱱᱟ ᱛᱮᱦᱮᱧ ᱟᱵᱚ ᱚᱱᱟ ᱪᱷᱟᱛᱱᱟ ᱢᱩᱞᱩᱠ ᱨᱮ᱾ ᱢᱤᱫ ᱥᱮᱫ ᱫᱚ ᱟᱵᱚ ᱫᱚ ᱯᱷᱩᱨᱛᱤ ᱨᱮᱭᱟᱜ ᱞᱟᱸᱫᱟ ᱨᱮᱭᱟᱜ ᱫᱤᱱ ᱦᱚᱸ, ᱟᱨ ᱢᱤᱫ ᱥᱮᱫ ᱫᱚ ᱨᱟᱜ ᱨᱮᱭᱟᱜ ᱫᱤᱱ᱾ ᱟᱵᱚᱣᱟᱜ ᱫᱤᱥᱚᱢ ᱨᱮ ᱟᱵᱚ ᱵᱷᱟᱨᱚᱛ ᱫᱤᱥᱚᱢ ᱥᱤᱧᱚᱛ ᱫᱤᱥᱚᱢ, ᱡᱟᱦᱟᱸ ᱫᱚ ᱟᱹᱫᱤᱵᱟᱹᱥᱤ ᱥᱟᱱᱛᱟᱲ ᱠᱚᱣᱟᱜ, ᱡᱟᱦᱟᱸ ᱫᱚ ᱪᱷᱟᱹᱛᱤᱠ ᱡᱟᱹᱛᱤ ᱵᱟᱠᱚ ᱛᱟᱦᱮᱸ ᱠᱟᱱᱟ, ᱟᱨᱡᱚ ᱞᱮᱠᱟᱛᱮ ᱱᱩᱠᱩ ᱛᱟᱭᱚᱢ ᱛᱮ ᱟᱵᱚ ᱫᱤᱥᱚᱢ ᱠᱚ ᱦᱮᱡ ᱮᱱᱟ, ᱟᱵᱚ ᱠᱚ ᱨᱚᱰᱚᱡ ᱠᱚᱪᱞᱚᱱᱮᱫ ᱵᱚᱱᱟ᱾ ᱱᱤᱛᱚᱜ ᱟᱵᱚᱣᱟᱜ ᱦᱚᱠ ᱟᱹᱭᱫᱟᱹᱨ ᱟᱵᱚ ᱫᱚ ᱱᱩᱠᱩ ᱫᱤᱠᱩ ᱡᱟᱹᱛᱤ, ᱪᱷᱟᱹᱛᱤᱠ ᱡᱟᱹᱛᱤ ᱴᱷᱮᱱ ᱟᱵᱚ ᱢᱤᱭᱩᱝ ᱢᱤᱭᱩᱝ ᱠᱟᱛᱮ ᱟᱹᱫᱟᱹᱭ ᱦᱩᱭᱩᱜ ᱠᱟᱱ ᱛᱟᱵᱚᱱᱟ᱾ ᱱᱚᱣᱟ ᱡᱩᱜᱽ ᱫᱚ ᱪᱟᱵᱟᱣ ᱠᱟᱱᱟ᱾ ᱟᱵᱚ ᱫᱚ ᱱᱟᱣᱟ ᱰᱟᱦᱟᱨ ᱥᱤᱫᱩ ᱠᱟᱹᱱᱦᱩ ᱫᱤᱛᱤᱭᱚ ᱦᱩᱞ ᱵᱚᱱ ᱟᱨᱟᱢᱵᱷᱚ ᱠᱮᱫᱟ ᱛᱮᱦᱮᱧ ᱜᱮ᱾ ᱥᱟᱱᱟᱢ ᱢᱟᱹᱡᱷᱤ ᱦᱚᱯᱚᱱ ᱠᱚ ᱫᱚᱢᱮᱞ ᱫᱚᱢᱚᱞ ᱥᱟᱶ ᱥᱮᱴᱮᱨᱚᱜ ᱛᱟᱵᱚᱱ ᱯᱮ᱾ ᱟᱵᱚᱣᱟᱜ ᱟᱛᱳ ᱨᱮ ᱢᱟᱹᱡᱷᱤ ᱵᱟᱵᱟᱭ ᱨᱟᱡᱟ, ᱟᱵᱚ ᱯᱚᱧᱪᱟᱭᱮᱛ ᱨᱮ, ᱯᱚᱧᱪᱟᱭᱮᱛ ᱥᱚᱢᱤᱛᱤ ᱨᱮ, ᱫᱤᱥᱚᱢ ᱨᱮ ᱟᱵᱚ ᱞᱮᱠᱟᱛᱮ ᱟᱵᱚᱨᱮᱱ ᱨᱟᱡᱽᱯᱟᱴ ᱟᱵᱚ ᱵᱚᱱ ᱵᱮᱱᱟᱣ ᱠᱚᱣᱟ᱾ ᱟᱵᱚ ᱫᱚ ᱵᱟᱵᱚᱱ ᱠᱚᱢᱟ, ᱵᱟᱵᱚᱱ ᱠᱚᱢᱡᱩᱨᱤᱭᱟ᱾ ᱛᱮᱦᱮᱧ ᱪᱷᱟᱛᱱᱟ ᱵᱞᱚᱠ ᱨᱮ ᱟᱵᱚ ᱩᱫᱩᱜ ᱠᱮᱫᱟ ᱵᱚᱱ ᱥᱟᱱᱛᱟᱲ ᱟᱹᱫᱤᱵᱟᱹᱥᱤ ᱠᱚ ᱥᱟᱱᱟᱢ ᱡᱩᱢᱤᱫ ᱫᱟᱲᱮ ᱛᱟᱞᱟᱛᱮ᱾ ᱟᱵᱚ ᱥᱟᱱᱛᱟᱲᱤ ᱛᱮ ᱚᱞᱚᱜ ᱯᱟᱲᱦᱟᱣ ᱥᱚᱨᱠᱟᱨ ᱵᱚᱱ ᱢᱮᱛᱟᱭᱟ, "ᱫᱮᱱ ᱟᱞᱮ ᱟᱛᱳ ᱨᱮ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱦᱩᱭ ᱦᱚᱪᱚ", ᱱᱚᱣᱟ ᱟᱵᱟᱨ ᱪᱮᱫ ᱞᱮᱠᱟᱱ ᱠᱟᱛᱷᱟ ᱠᱟᱱᱟ? ᱟᱵᱚ ᱥᱮᱸᱫᱽᱨᱟ ᱠᱟᱨᱠᱟ ᱨᱮᱵᱚᱱ ᱧᱮᱞ ᱮᱫᱟ, ᱯᱩᱞᱤᱥ ᱠᱚ ᱯᱟᱨᱦᱟᱭᱮᱫ ᱵᱚᱱᱟ, ᱯᱟᱥᱮ ᱟᱵᱚ ᱫᱚ ᱡᱤᱵᱽ ᱡᱤᱭᱟᱹᱞᱤ ᱠᱚ ᱜᱚᱡ ᱮᱫ ᱵᱚᱱ᱾ ᱟᱨᱮ ᱵᱟᱵᱟ, ᱡᱟᱦᱟᱸ ᱴᱷᱮᱱ ᱵᱚᱱ ᱵᱚᱸᱜᱟᱭᱮᱫᱟ, ᱚᱸᱰᱮ ᱦᱚᱸ ᱡᱩᱛᱟᱹ ᱟᱛᱮᱫ ᱠᱚ ᱪᱟᱞᱟᱜ ᱠᱟᱱᱟ᱾ ᱱᱚᱣᱟ ᱫᱚ ᱪᱮᱫ ᱡᱩᱜᱽ ᱠᱚ ᱟᱨᱟᱢᱵᱷᱚ ᱠᱮᱫᱟ? ᱱᱚᱣᱟ ᱜᱮᱠᱚ ᱟᱨᱟᱢᱵᱷᱚᱭᱮᱫᱟ ᱠᱮᱱᱫᱨᱤᱭᱚ ᱥᱚᱨᱠᱟᱨ᱾ ᱟᱥᱛᱮ ᱟᱥᱛᱮ ᱟᱵᱚ ᱫᱚ ᱱᱚᱜᱼᱚᱭ ᱡᱮ ᱯᱩᱞᱤᱥ ᱯᱟᱨᱦᱟ ᱫᱟ ᱟᱛᱮᱫ ᱥᱮᱸᱫᱽᱨᱟ, ᱚᱱᱟ ᱦᱚᱸ ᱟᱫᱚ ᱵᱟᱵᱚᱱ ᱧᱟᱢᱟ, ᱪᱮᱫ ᱦᱚᱸ ᱵᱟᱵᱚᱱ ᱧᱟᱢᱟ᱾ ᱟᱨᱟᱢᱵᱷᱚ ᱟᱠᱟᱫᱟ ᱠᱚ, ᱟᱨ ᱱᱚᱣᱟ ᱞᱟᱹᱜᱩ ᱞᱮᱱᱠᱷᱟᱱ, ᱡᱟᱦᱟᱸ UCC ᱟᱭᱤᱱ, ᱱᱚᱣᱟ ᱞᱟᱹᱜᱩ ᱞᱮᱱᱠᱷᱟᱱ ᱟᱵᱚ ᱫᱚ ᱱᱚᱣᱟ ᱵᱷᱟᱨᱚᱛ ᱫᱤᱥᱚᱢ ᱠᱷᱚᱱ ᱮᱴᱟᱜ ᱜᱨᱚᱦᱚ ᱛᱮᱦᱚᱸ ᱠᱚ ᱞᱟᱜᱟ ᱵᱚᱱᱟ᱾ ᱢᱤᱫ ᱥᱮᱫ ᱫᱚ ᱟᱵᱚᱨᱮᱱ ᱥᱨᱤᱯᱚᱛᱤ ᱴᱩᱰᱩ, ᱡᱟᱦᱟᱸᱭ ᱫᱚ ᱦᱚᱞᱟ ᱢᱟᱦᱱᱫᱮᱨ 17 ᱛᱟᱹᱨᱤᱠᱷ ᱠᱷᱚᱱ 21 ᱡᱩᱞᱟᱭ ᱥᱯᱮᱱ ᱫᱤᱥᱚᱢᱮ ᱪᱟᱞᱟᱣ ᱠᱟᱱᱟ ᱟᱵᱚ ᱥᱟᱱᱛᱟᱲ ᱡᱟᱹᱛ ᱞᱟᱹᱜᱤᱫ ᱛᱮ, ᱥᱟᱱᱛᱟᱲᱟᱜ ᱵᱷᱟᱥᱟ ᱯᱨᱚᱪᱟᱨ ᱞᱟᱹᱜᱤᱫ ᱛᱮ, ᱥᱟᱱᱛᱟᱲᱟᱜ ᱠᱨᱤᱥᱴᱤ ᱠᱟᱞᱪᱟᱨ ᱞᱟᱹᱭ ᱞᱟᱹᱜᱤᱫ ᱛᱮ, ᱡᱟᱦᱟᱸᱭ ᱫᱚ ᱦᱩᱭᱩᱜ ᱠᱟᱱᱟ ᱯᱩᱨᱩᱞᱤᱭᱟᱹ ᱥᱤᱫᱩ ᱠᱟᱹᱱᱦᱩ ᱤᱭᱩᱱᱤᱵᱷᱟᱨᱥᱤᱴᱤ ᱨᱮᱱ ᱟᱵᱚᱨᱮᱱ ᱯᱨᱚᱯᱷᱮᱥᱟᱨ ᱥᱨᱤᱯᱚᱛᱤ ᱴᱩᱰᱩ ᱵᱚᱱ ᱟᱸᱡᱚᱢ ᱟᱠᱟᱫᱟ᱾ ᱵᱤᱫᱮᱥ ᱨᱮ, ᱵᱤᱥᱥᱚ ᱫᱚᱨᱵᱟᱨ ᱨᱮ, ᱡᱟᱦᱟᱸ ᱫᱚ 150 ᱠᱷᱚᱱ 200 ᱫᱤᱥᱚᱢ ᱨᱮᱱ ᱟᱹᱫᱤᱵᱟᱹᱥᱤ ᱠᱚ ᱡᱟᱣᱨᱟ ᱠᱟᱱᱟ, ᱚᱸᱰᱮ ᱥᱟᱱᱛᱟᱲ ᱨᱚᱲ, ᱥᱟᱱᱛᱟᱲ ᱵᱷᱟᱥᱟ, ᱚᱞᱪᱤᱠᱤ ᱠᱚ ᱯᱨᱚᱪᱟᱨ ᱮᱫᱟ᱾ ᱟᱨ ᱵᱷᱟᱨᱚᱛ ᱥᱚᱨᱠᱟᱨ ᱫᱚ ᱪᱮᱫ ᱮ ᱪᱤᱠᱟᱹᱭᱮᱫᱟ? ᱱᱚᱰᱮ ᱫᱚ ᱠᱨᱮᱢᱮ ᱥᱮ, ᱠᱨᱮᱢᱮ ᱥᱮ, ᱫᱤᱠᱩ ᱠᱟᱛᱷᱟ ᱢᱮᱱ ᱥᱤᱠ, ᱢᱩᱠᱷᱮ ᱨᱟᱢ ᱨᱟᱢ ᱵᱚᱜᱚᱞ ᱢᱮ ᱪᱷᱚᱨᱟ᱾ ᱢᱚᱡᱽ ᱜᱮ ᱢᱚᱪᱟ ᱠᱟᱛᱷᱟ ᱛᱮᱫᱚ ᱟᱵᱚ ᱫᱚ ᱟᱹᱫᱤᱵᱟᱹᱥᱤ ᱞᱟᱹᱜᱤᱫ ᱡᱚᱛᱚ ᱠᱤᱪᱷᱩ ᱜᱮ, ᱵᱮᱴᱤ ᱵᱟᱪᱟᱣ, ᱵᱮᱴᱤ ᱯᱚᱲᱷᱟᱣ, ᱩᱢᱩᱠ ᱛᱩᱢᱩᱠ ᱰᱷᱮᱠ ᱯᱟᱱᱱᱟ᱾ ᱟᱨ ᱦᱟᱱᱮ ᱢᱚᱱᱤᱯᱩᱨ ᱨᱮᱵᱚᱱ ᱧᱮᱞ ᱮᱫᱟ, ᱟᱵᱚᱨᱮᱱ ᱠᱩᱲᱤ ᱜᱤᱫᱽᱨᱟᱹ ᱪᱮᱫ ᱠᱚ ᱪᱤᱠᱟ ᱠᱮᱫ ᱠᱤᱱᱟᱹ? ᱵᱟᱨᱭᱟ ᱠᱩᱲᱤ ᱜᱤᱫᱽᱨᱟᱹ ᱩᱞᱚᱝᱜᱚ ᱠᱟᱛᱮ ᱨᱟᱥᱛᱟ ᱨᱮᱠᱚ ᱟᱥᱮᱱ ᱠᱮᱫ ᱠᱤᱱᱟᱹ᱾ ᱡᱟᱦᱟᱸ ᱫᱚ ᱵᱟᱹᱲᱤᱡ ᱠᱟᱛᱷᱟ ᱢᱮᱱ ᱛᱮᱫᱚ ᱱᱚᱝᱠᱟ ᱦᱩᱭᱩᱜᱼᱟ ᱡᱮ ᱞᱟᱝᱴᱤ ᱠᱟᱛᱮ, ᱠᱳᱱᱳ ᱜᱮᱸᱫᱟᱜ ᱵᱟᱝ ᱛᱟᱦᱮᱸ ᱠᱟᱱᱟ ᱞᱩᱜᱽᱲᱤᱡ ᱨᱮ, ᱟᱨ ᱠᱚ ᱨᱮᱯ ᱠᱮᱫ ᱠᱤᱱᱟ ᱟᱨ ᱠᱚ ᱴᱷᱩ ᱜᱚᱡ ᱠᱮᱫ ᱠᱤᱱᱟ᱾ ᱥᱚᱨᱠᱟᱨ ᱪᱮᱫ ᱦᱚᱸ ᱵᱟᱭ ᱯᱨᱚᱛᱤᱵᱟᱫ ᱮᱫᱟ, ᱚᱸᱰᱮᱱ ᱠᱚ ᱢᱤᱞᱤᱴᱟᱨᱤ ᱦᱚᱸ ᱪᱮᱫ ᱦᱚᱸ ᱵᱟᱠᱚ ᱯᱨᱚᱛᱤᱵᱟᱫ ᱮᱫᱟ᱾ ᱱᱚᱣᱟ ᱫᱚ ᱪᱮᱫ ᱦᱩᱭᱩᱜ ᱠᱟᱱᱟ ᱱᱚᱣᱟ ᱥᱚᱥᱱᱚᱜ ᱫᱤᱥᱚᱢ ᱨᱮ? ᱟᱵᱚ ᱟᱹᱫᱤᱵᱟᱹᱥᱤᱭᱟᱜ ᱫᱤᱥᱚᱢ ᱨᱮ ᱟᱹᱫᱤᱵᱟᱹᱥᱤ ᱠᱚ ᱟᱵᱚ ᱪᱮᱫ ᱠᱚᱪᱞᱚᱱ ᱛᱮᱵᱚᱱ ᱪᱟᱞᱟᱜ ᱠᱟᱱᱟ? ᱱᱚᱣᱟ ᱠᱚ ᱱᱤᱛᱚᱜ ᱫᱚ ᱟᱫᱚ ᱚᱱᱟ ᱡᱩᱜᱽ ᱪᱟᱵᱟᱣ ᱠᱟᱱᱟ᱾ ᱚᱠᱚᱭ ᱡᱩᱫᱤ ᱟᱵᱚ ᱫᱚ ᱫᱷᱤᱨᱤ ᱛᱮᱠᱚ ᱪᱟᱯᱟᱫ ᱵᱚᱱᱟ, ᱟᱵᱚ ᱫᱚ ᱰᱷᱮᱞᱠᱟ ᱛᱮᱵᱚᱱ ᱪᱟᱯᱟᱫᱮᱭᱟ᱾ ᱛᱟᱛᱮ ᱠᱮᱱᱫᱨᱚ ᱥᱚᱨᱠᱟᱨ ᱜᱮ ᱦᱩᱭᱩᱜ ᱟᱨ ᱨᱟᱡᱽᱡᱚ ᱥᱚᱨᱠᱟᱨ ᱜᱮ ᱦᱩᱭᱩᱜ, ᱟᱹᱫᱤᱵᱟᱹᱥᱤ ᱵᱤᱨᱩᱫᱽ ᱨᱮ ᱠᱳᱱᱳ ᱥᱚᱨᱠᱟᱨ ᱜᱮ ᱟᱵᱚ ᱫᱚ ᱠᱳᱱᱳ ᱡᱟᱦᱟᱸ ᱫᱚ ᱱᱮᱜᱮᱴᱤᱵᱷ, ᱡᱟᱦᱟᱸ ᱫᱚ ᱟᱵᱚ ᱨᱚᱰᱚᱡ ᱠᱚᱪᱞᱚᱱ ᱞᱮᱠᱟ ᱟᱭᱤᱱ ᱟᱵᱚ ᱵᱟᱵᱚᱱ ᱟᱭᱤᱱ ᱦᱚᱪᱚ ᱟᱠᱚᱣᱟ᱾ ᱢᱟ ᱟᱫᱚ ᱤᱧᱟᱹᱜ ᱢᱮᱱ ᱛᱮᱱᱟᱜ ᱱᱚᱰᱮᱧ ᱠᱷᱟᱴᱚᱭᱮᱫᱟ᱾ ᱟᱨ ᱚᱱᱟ ᱵᱟᱫ ᱫᱤᱭᱮ ᱦᱚᱸ ᱡᱟᱦᱟᱸ ᱟᱵᱚ ᱫᱚ, ᱡᱟᱦᱟᱸ ᱫᱚ ᱟᱵᱚ ᱪᱷᱟᱛᱱᱟ ᱵᱤᱰᱤᱳ ᱴᱷᱮᱱ ᱫᱟᱹᱵᱤ ᱥᱚᱱᱚᱫ ᱡᱟᱦᱟᱸ ᱵᱚᱱ ᱮᱢ ᱠᱮᱫᱟ, ᱱᱚᱣᱟ ᱦᱚᱸ ᱢᱤᱫᱴᱟᱝ ᱵᱷᱟᱹᱜᱤ ᱜᱟᱞᱢᱟᱨᱟᱣ ᱦᱩᱭ ᱠᱟᱱᱟ, ᱡᱟᱦᱟᱸ ᱫᱚ ᱦᱩᱭᱩᱜ ᱠᱟᱱᱟ ᱱᱚᱝᱠᱟᱱᱟᱜ ᱛᱟᱦᱮᱸ ᱠᱟᱱᱟ ᱡᱮ to the Block Development Officer Chhatna Bankura, বিষয় ᱫᱚ ᱦᱩᱭᱩᱜ ᱠᱟᱱᱟ ছাতনা ব্লকের আদিবাসী অধ্যুষিত এলাকার সমস্যা ও সমাধানের জন্য আলোচনা। মাননীয় মহাশয়, ভারত জাকাত মাঝি পারগানা মহল বাঁকুড়া সদর তল্লাট এর নেতৃত্বে ছাতনা ব্লক কমিটির সহযোগিতায় 28/7/2023 তারিখ দুপুর 1টা 30 মিনিটে নিম্নলিখিত সমস্যা আলোচনার মাধ্যমে সমাধানের জন্য অনুগ্রহপূর্বক আপনার মূল্যবান সময় দিয়ে বাধিত করিবেন। দাবি সনদ ᱡᱟᱦᱟᱸ ᱛᱟᱦᱮᱸ ᱠᱟᱱᱟ, ছাতনা ব্লকের বন্ধ হওয়া সমস্ত আদিবাসী হোস্টেল 2024 সালের জানুয়ারি মাসের প্রথম সপ্তাহের মধ্যে খোলার ব্যবস্থা করতে হবে। ᱟᱵᱚ ᱪᱷᱟᱛᱱᱟ ᱢᱩᱞᱩᱠ 13ᱴᱤ ᱯᱤᱲ ᱨᱮᱱ ᱯᱤᱲ ᱯᱟᱨᱜᱟᱱᱟ ᱵᱟᱵᱟ ᱠᱚ, ᱯᱤᱲ ᱠᱚᱢᱤᱴᱤ ᱠᱚ ᱥᱮ ᱟᱵᱚ 13ᱴᱤ ᱚᱧᱪᱚᱞ ᱨᱮᱱ ᱥᱟᱱᱟᱢ ᱢᱟᱹᱡᱷᱤ ᱵᱟᱵᱟ ᱠᱚ, ᱢᱟᱹᱡᱷᱤ ᱦᱚᱯᱚᱱ ᱠᱚ, ᱟᱸᱡᱚᱢ ᱯᱮ, ᱱᱤᱡᱮᱨ ᱱᱤᱡᱮᱨ ᱮᱞᱟᱠᱟ ᱨᱮ ᱡᱟᱦᱟᱸ ᱦᱳᱥᱴᱮᱞ ᱠᱚ ᱵᱚᱱᱫᱚ ᱟᱠᱟᱱᱟ, ᱱᱚᱣᱟ ᱠᱷᱩᱞᱟᱹᱣ ᱞᱟᱹᱜᱤᱫ ᱛᱮ ᱵᱤᱰᱤᱳ ᱵᱚᱱ ᱢᱮᱛᱟ ᱫᱮᱭᱟ᱾ ᱵᱤᱰᱤᱳ ᱢᱤᱫᱴᱟᱝ ᱵᱷᱟᱹᱜᱤ ᱯᱚᱫᱚᱠᱷᱮᱯ ᱮ ᱦᱟᱛᱟᱣ ᱟᱠᱟᱫᱟ᱾ ᱩᱱᱤ ᱪᱮᱫ ᱮ ᱞᱟᱹᱭ ᱮᱫᱟ ᱡᱮ ᱱᱤᱡᱮᱨ ᱮᱞᱟᱠᱟ ᱨᱮ ᱡᱟᱦᱟᱸ ᱦᱳᱥᱴᱮᱞ ᱵᱚᱱᱫᱚ ᱟᱠᱟᱱᱟ, ᱚᱱᱟ ᱤᱧ ᱞᱤᱥᱴ ᱤᱢᱟᱹᱧ ᱯᱮ, ᱟᱞᱳᱪᱚᱱᱟᱨ ᱢᱟᱫᱽᱫᱷᱚᱢᱮ ᱚᱵᱚᱥᱥᱳᱭ ᱤᱧ ᱱᱚᱣᱟ ᱠᱚ ᱦᱳᱥᱴᱮᱞ ᱡᱟᱛᱮ ᱵᱮᱨᱮᱫᱚᱜ ᱢᱟ, ᱚᱱᱟ ᱤᱧ ᱠᱷᱩᱞᱟᱹᱣ ᱞᱟᱹᱜᱤᱫ ᱤᱧ ᱵᱮᱵᱚᱥᱛᱷᱟᱭᱟ᱾ ᱚᱠᱟ ᱴᱷᱮᱡ ᱪᱮᱫ ᱟᱱᱟᱴ ᱮᱴᱠᱮᱴᱚᱬᱮ ᱢᱮᱱᱟᱜᱼᱟ, ᱱᱚᱣᱟ ᱟᱡ ᱠᱟᱛᱷᱟᱭ ᱮᱢ ᱠᱮᱫᱟ᱾ ᱛᱟᱦᱞᱮ ᱱᱤᱡᱮᱨ ᱱᱤᱡᱮᱨ ᱮᱞᱟᱠᱟ ᱨᱮᱭᱟᱜ ᱦᱳᱥᱴᱮᱞ ᱨᱮᱭᱟᱜ ᱞᱤᱥᱴ ᱟᱵᱚ ᱫᱚ ᱱᱚᱰᱮ ᱟᱵᱚᱨᱮᱱ ᱜᱚᱢᱠᱮ ᱠᱚ ᱢᱮᱱᱟᱜ ᱠᱚᱣᱟ, ᱥᱚᱠᱛᱤᱯᱚᱫᱚ ᱴᱩᱰᱩ ᱥᱮ ᱦᱟᱲᱟᱢᱫᱟ ᱥᱮ ᱨᱚᱦᱚᱱ ᱠᱷᱚᱱ ᱮᱦᱚᱵ ᱠᱟᱛᱮ ᱟᱨᱚ ᱟᱭᱢᱟ ᱢᱮᱱᱟᱜ ᱠᱚᱣᱟ, ᱟᱵᱚ ᱵᱟᱱᱮᱥᱚᱨ ᱵᱟᱹᱵᱩ ᱥᱮ ᱱᱚᱰᱮ ᱱᱚᱨᱮᱱ ᱵᱟᱹᱵᱩ ᱢᱮᱱᱟᱭᱟ ᱥᱮ ᱠᱮᱰᱤ ᱰᱟᱠᱛᱟᱨ ᱠᱚ ᱢᱮᱱᱟᱜ ᱠᱚᱣᱟ, ᱥᱤᱵᱚ ᱯᱨᱚᱥᱟᱫᱽ, ᱥᱩᱱᱤᱞ ᱵᱟᱹᱵᱩ ᱠᱚ, ᱡᱚᱭᱫᱮᱵ ᱵᱟᱹᱵᱩ ᱠᱚ, ᱟᱨᱦᱚᱸ ᱡᱟᱦᱟᱸᱭ ᱜᱚᱢᱠᱮ ᱠᱚ ᱢᱮᱱᱟᱜ ᱠᱚᱣᱟ, ᱱᱩᱠᱩ ᱢᱟᱫᱽᱫᱷᱚᱢ ᱛᱮ ᱟᱵᱚ ᱚᱱᱟ ᱞᱤᱥᱴ ᱵᱞᱚᱠ ᱨᱮ ᱦᱮᱡ ᱦᱚᱪᱚ᱾ সরকার অনুমোদিত সমস্ত সাঁওতালি মাধ্যম প্রাথমিক বিদ্যালয়ে এবং সাঁওতাল অধ্যুষিত প্রাথমিক বিদ্যালয়গুলিতে সাঁওতালি মাধ্যমে পঠন পাঠন চালু করতে হবে। ᱟᱵᱚ ᱵᱚᱱ ᱧᱮᱞ ᱠᱟᱫᱟ ᱪᱷᱟᱛᱱᱟ ᱢᱩᱞᱩᱠ ᱨᱮᱦᱚᱸ, ᱡᱮᱢᱚᱱ ᱥᱩᱥᱱᱤ ᱚᱧᱪᱚᱞ ᱠᱚᱨᱮ, ᱦᱟᱹᱯᱟᱹᱱᱤᱭᱟᱹ, ᱜᱤᱫᱷᱳᱲ ᱥᱮ ᱥᱤᱣᱞᱤᱵᱚᱱᱟ, ᱟᱵᱚ ᱵᱚᱱ ᱧᱮᱞ ᱠᱟᱫᱟ ᱠᱚᱢᱚᱞᱯᱩᱨ ᱨᱮ, ᱚᱸᱰᱮ ᱦᱚᱸ ᱵᱮᱥ ᱠᱤᱪᱷᱩ ᱥᱠᱩᱞ ᱢᱮᱱᱟᱜᱼᱟ, ᱵᱟᱡᱩᱨ ᱰᱟᱸᱜᱟ ᱥᱮ ᱟᱨᱚ ᱪᱮᱫ ᱠᱚ᱾ ᱟᱨ ᱟᱵᱚ ᱡᱷᱟᱴᱤᱵᱟᱲᱤ ᱥᱟᱨᱠᱮᱞ ᱨᱮ ᱥᱚᱵᱪᱮᱭᱮ ᱵᱮᱥᱤ ᱥᱟᱱᱛᱟᱞᱤ ᱢᱤᱰᱤᱭᱟᱢ ᱢᱮᱱᱟᱜᱼᱟ, ᱡᱟᱦᱟᱸ ᱫᱚ ᱵᱳᱫᱷᱚᱭ ᱯᱟᱸᱪ ᱪᱷᱚᱴᱤ ᱦᱩᱭᱩᱜᱼᱟ, ᱪᱷᱚᱴᱤ ᱜᱟᱱ ᱦᱩᱭᱩᱜᱼᱟ, ᱚᱱᱟ ᱵᱚᱱᱫᱚ ᱢᱮᱱᱟᱜᱼᱟ, ᱵᱟᱝ ᱪᱟᱹᱞᱩ ᱟᱠᱟᱱᱟ᱾ ᱛᱟᱦᱞᱮ ᱵᱤᱰᱤᱳ ᱢᱮᱱ ᱦᱩᱭᱱᱟ ᱡᱮ ᱱᱚᱣᱟ ᱠᱚ ᱡᱟᱦᱟᱸ ᱥᱚᱨᱠᱟᱨ ᱚᱱᱩᱢᱳᱫᱚᱱᱮ ᱮᱢ ᱟᱠᱟᱫᱟ, ᱪᱮᱫᱟᱜ ᱵᱟᱝ ᱪᱟᱹᱞᱩᱜᱼᱟ? ᱢᱟᱥᱴᱟᱨ ᱱᱤᱭᱳᱜ ᱦᱩᱭᱩᱜ ᱛᱟᱢᱟ, ᱟᱢ ᱱᱚᱣᱟ ᱠᱚ ᱥᱟᱱᱛᱟᱞᱤ ᱢᱤᱰᱤᱭᱟᱢ ᱥᱠᱩᱞ, ᱚᱱᱟ ᱦᱚᱸ 2024 ᱥᱟᱞ ᱨᱮᱭᱟᱜ ᱡᱟᱱᱩᱣᱟᱨᱤ ᱛᱮᱫᱚ ᱟᱢ ᱪᱟᱹᱞᱩ ᱜᱮ ᱦᱩᱭᱩᱜ ᱛᱟᱢᱟ᱾ ᱚᱱᱟ ᱵᱮᱜᱚᱨ ᱟᱨᱚ ᱟᱵᱚ ᱡᱟᱦᱟᱸ ᱛᱤᱱᱟᱹᱜ ᱥᱟᱱᱛᱟᱲ ᱟᱛᱳ ᱢᱮᱱᱟᱜᱼᱟ, ᱚᱱᱟ ᱯᱨᱚᱛᱛᱮᱠᱴᱤ ᱥᱟᱱᱛᱟᱲ ᱟᱛᱳ ᱨᱮ ᱟᱵᱚ ᱚᱞᱪᱤᱠᱤ ᱛᱮ ᱡᱟᱱᱟᱢ ᱟᱲᱟᱝ ᱛᱮ ᱚᱞᱚᱜ ᱯᱟᱲᱦᱟᱣ ᱞᱟᱹᱜᱤᱫ ᱛᱮ ᱵᱤᱰᱤᱳ ᱢᱮᱱ ᱦᱩᱭᱱᱟ᱾ ᱵᱤᱰᱤᱳᱭ ᱢᱮᱱ ᱠᱮᱫᱟ, ᱱᱚᱣᱟ ᱠᱚ ᱞᱤᱥᱴ ᱤᱢᱟᱹᱧ ᱯᱮ, ᱡᱚᱛᱚ ᱟᱛᱳ ᱨᱮ ᱞᱤᱥᱴ ᱮᱢ ᱦᱩᱭ ᱦᱚᱪᱚ, ᱚᱵᱚᱥᱥᱳᱭ ᱤᱧ ᱱᱚᱣᱟ ᱢᱟᱱᱮ ᱜᱩᱨᱩᱛᱛᱚ ᱥᱚᱦᱚᱠᱟᱨᱮ ᱵᱤᱵᱮᱪᱚᱱᱟ ᱠᱟᱛᱮ ᱤᱧ ᱪᱮᱛᱟᱱ ᱢᱚᱦᱚᱞᱤᱧ ᱠᱳᱞᱟ᱾ ᱟᱨᱚ ᱡᱟᱦᱟᱸ ᱮᱢ ᱦᱩᱭ ᱠᱟᱱᱟ, ᱪᱷᱟᱛᱱᱟ ᱵᱞᱚᱠᱮᱨ ᱯᱨᱚᱛᱤᱴᱤ ᱥᱚᱨᱠᱟᱨᱤ ᱫᱚᱯᱛᱚᱨᱮᱨ ᱱᱟᱢ ᱥᱟᱶᱛᱟᱞᱤ ᱵᱷᱟᱥᱟ ᱳ ᱚᱞᱪᱤᱠᱤ ᱞᱤᱯᱤᱛᱮ ᱞᱤᱠᱷᱛᱮ ᱦᱚᱵᱮ᱾ ᱟᱵᱚ ᱱᱚᱰᱮ ᱪᱷᱟᱛᱱᱟ ᱢᱩᱞᱩᱠ ᱨᱮ ᱡᱮᱢᱚᱱ ᱱᱚᱰᱮ ᱫᱚ ᱱᱚᱜᱼᱚᱭ ᱢᱮᱱᱟᱜᱼᱟ ᱪᱷᱟᱛᱱᱟ ᱥᱚᱢᱚᱥᱴᱤ ᱩᱱᱱᱚᱭᱚᱱ ᱟᱫᱷᱤᱠᱟᱨᱤᱠ ᱠᱚᱨᱚᱱ ᱯᱚᱧᱪᱟᱭᱮᱛ ᱥᱚᱢᱤᱛᱤ ᱠᱟᱨᱡᱟᱞᱚᱭ, ᱱᱚᱣᱟ ᱫᱚ ᱦᱚᱲ ᱨᱚᱲ ᱛᱮ ᱚᱞᱪᱤᱠᱤ ᱛᱮ ᱚᱞ ᱦᱩᱭᱩᱜᱼᱟ᱾ ᱟᱵᱚ ᱯᱚᱧᱪᱟᱭᱮᱛ ᱫᱚᱯᱛᱚᱨ ᱨᱮ ᱡᱟᱦᱟᱸ ᱠᱚ ᱢᱮᱱᱟᱜᱼᱟ, ᱡᱮᱢᱚᱱ ᱯᱚᱧᱪᱟᱭᱮᱛ ᱠᱚᱨᱮ ᱢᱮᱱᱟᱜᱼᱟ ᱵᱤᱮᱞᱟᱨᱳ ᱠᱚ ᱥᱮ ᱟᱨᱟᱭ ᱚᱯᱷᱤᱥ ᱠᱚ ᱥᱮ ᱟᱨᱚ ᱡᱟᱦᱟᱸ ᱛᱤᱱᱟᱹᱜ ᱥᱚᱨᱠᱟᱨᱤ ᱫᱚᱯᱛᱚᱨ ᱢᱮᱱᱟᱜᱼᱟ, ᱡᱚᱛᱚ ᱨᱮᱜᱮ ᱥᱟᱱᱛᱟᱲ ᱨᱚᱲ ᱟᱨ ᱚᱞᱪᱤᱠᱤ ᱛᱮ ᱚᱞᱚᱜ ᱢᱟ ᱡᱚᱛᱚ ᱥᱚᱨᱠᱟᱨ ᱫᱚᱯᱛᱚᱨ ᱨᱮ᱾ ᱡᱮᱢᱚᱱ ᱟᱵᱚ ᱥᱴᱮᱥᱚᱱ ᱠᱚᱨᱮ ᱵᱚᱱ ᱧᱮᱞ ᱟᱠᱟᱫᱟ ᱚᱞᱨᱮᱰᱤ, ᱥᱮ ᱦᱟᱱᱟ ᱯᱚᱥᱪᱤᱢ ᱢᱮᱫᱤᱱᱤᱯᱩᱨ ᱥᱮ ᱡᱷᱟᱲᱜᱨᱟᱢ ᱠᱚᱨᱮ ᱵᱚᱱ ᱧᱮᱞ ᱟᱠᱟᱫᱟ ᱡᱮ ᱥᱟᱱᱛᱟᱲᱤ ᱛᱮ ᱚᱞ ᱟᱠᱟᱱᱟ ᱟᱨ ᱚᱞᱪᱤᱠᱤ ᱛᱮ ᱚᱞ ᱟᱠᱟᱱᱟ᱾ ᱱᱩᱭᱮ ᱢᱮᱱᱫᱟ ᱱᱚᱣᱟ ᱫᱚ ᱠᱳᱱᱳ ᱵᱮᱯᱟᱨ ᱵᱟᱝ ᱠᱟᱱᱟ, ᱤᱧᱟᱹᱜ ᱯᱨᱚᱛᱛᱮᱠᱴᱤ ᱪᱷᱟᱛᱱᱟ ᱢᱩᱞᱩᱠ ᱨᱮᱭᱟᱜ ᱯᱨᱚᱛᱛᱮᱠᱴᱤ ᱫᱚᱯᱛᱚᱨ ᱨᱮ ᱤᱧ ᱚᱞᱪᱤᱠᱤ ᱥᱟᱱᱛᱟᱲᱤ ᱛᱮᱧ ᱚᱞᱟ᱾ ᱟᱵᱚ ᱵᱤᱰᱤᱳ ᱱᱚᱣᱟ ᱜᱚᱲᱚᱭ ᱮᱢᱟᱵᱚᱱ ᱠᱟᱱᱟ᱾ ᱛᱚ ᱱᱚᱣᱟ ᱞᱟᱹᱜᱤᱫ ᱛᱮᱫᱚ ᱟᱵᱚ ᱫᱚ ᱱᱤᱡᱮᱨ ᱱᱤᱡᱮᱨ ᱚᱧᱪᱚᱞ ᱨᱮ ᱯᱟᱨᱜᱟᱱᱟ ᱵᱟᱵᱟ ᱠᱚ ᱥᱮ ᱢᱟᱹᱡᱷᱤ ᱵᱟᱵᱟ ᱠᱚ ᱟᱯᱮ ᱮᱞᱟᱨᱴ ᱯᱮ ᱛᱟᱦᱮᱱᱟ ᱡᱮ ᱱᱤᱡᱮᱨ ᱱᱤᱡᱮᱨ ᱚᱧᱪᱚᱞ ᱨᱮᱦᱚᱸ ᱱᱚᱣᱟ ᱠᱚ ᱚᱞᱚᱜ ᱠᱟᱱᱟ ᱥᱮ ᱵᱟᱝ ᱚᱞᱚᱜ ᱠᱟᱱᱟ, ᱟᱨ ᱵᱟᱝᱠᱷᱟᱱ ᱫᱚ ᱟᱵᱚ ᱢᱩᱞᱩᱠ ᱨᱮ ᱱᱚᱣᱟ ᱯᱮ ᱨᱤᱯᱳᱨᱴ ᱟᱯᱮ᱾ ᱱᱚᱣᱟ ᱵᱤᱰᱤᱳ ᱠᱟᱛᱷᱟᱭ ᱮᱢ ᱟᱠᱟᱫᱟ, ᱫᱮᱠᱷᱤ ᱢᱚᱪᱟ ᱠᱟᱛᱷᱟ ᱟᱨ ᱠᱟᱹᱢᱤ ᱛᱮ ᱪᱮᱫ ᱞᱮᱠᱟᱭ ᱪᱤᱠᱟᱹᱭᱮᱫᱟ, ᱵᱟᱠᱷᱟᱱ ᱟᱨᱚ ᱵᱨᱤᱦᱚᱛᱛᱚᱨ ᱟᱱᱫᱳᱞᱚᱱ ᱨᱮᱵᱚᱱ ᱦᱤᱡᱩᱜᱼᱟ᱾ ᱟᱨ ᱡᱟᱦᱟᱸ ᱠᱚᱫᱚ ᱮᱢ ᱦᱩᱭ ᱠᱟᱱᱟ, ᱥᱟᱶᱛᱟᱞ ᱢᱟᱫᱽᱫᱷᱚᱢ ᱯᱨᱟᱛᱷᱚᱢᱤᱠ ᱳ ᱦᱟᱭ ᱥᱠᱩᱞᱮ ᱥᱟᱶᱛᱟᱞᱤ ᱵᱷᱟᱥᱟ ᱚᱞᱪᱤᱠᱤ ᱡᱟᱱᱟ ᱥᱤᱠᱠᱷᱚᱠ ᱱᱤᱭᱳᱜ ᱠᱚᱨᱛᱮ ᱦᱚᱵᱮ᱾ ᱡᱮᱢᱚᱱ ᱟᱵᱚ ᱦᱟᱭ ᱥᱠᱩᱞ ᱠᱤᱪᱷᱩ ᱢᱮᱱᱟᱜᱼᱟ, ᱡᱮᱢᱚᱱ ᱟᱵᱚ ᱫᱚ ᱠᱚᱢᱚᱞᱯᱩᱨ ᱱᱮᱛᱟᱡᱤ ᱢᱮᱱᱟᱜᱼᱟ, ᱟᱨ ᱱᱚᱰᱮ ᱯᱚᱱᱰᱤᱛ ᱨᱚᱜᱷᱩᱱᱟᱛᱷ ᱢᱩᱨᱢᱩ ᱱᱟᱝᱞᱟ ᱨᱮ ᱢᱮᱱᱟᱜᱼᱟ, ᱱᱚᱰᱮ ᱫᱚ ᱡᱩᱫᱤᱭᱳ ᱞᱮᱝᱜᱩᱭᱮᱡᱽ ᱪᱟᱞᱟᱜ ᱠᱟᱱᱟ, ᱮᱱᱛᱮ ᱨᱮᱦᱚᱸ ᱱᱚᱣᱟ ᱠᱚᱨᱮ ᱟᱨᱦᱚᱸ ᱵᱟᱹᱲᱛᱤ ᱦᱟᱭ ᱥᱠᱩᱞ ᱠᱚᱨᱮ ᱡᱟᱛᱮ ᱥᱟᱱᱛᱟᱞᱤ ᱢᱤᱰᱤᱭᱟᱢ ᱪᱟᱹᱞᱩᱜ ᱢᱟ ᱟᱨ ᱢᱟᱥᱴᱟᱨ ᱠᱚ ᱱᱤᱭᱳᱜᱚᱜ ᱢᱟ, ᱱᱚᱣᱟ ᱦᱚᱸᱭ ᱢᱮᱱᱫᱟ ᱤᱧ ᱞᱤᱥᱴ ᱤᱢᱟᱹᱧ ᱯᱮ, ᱪᱮᱛᱟᱱ ᱥᱮᱫ ᱤᱧᱤᱧ ᱠᱳᱞᱟ᱾ ᱠᱷᱟᱥ ᱡᱚᱢᱤ ᱳ ᱵᱚᱱ ᱯᱞᱚᱴᱮ ᱚᱵᱚᱥᱛᱷᱤᱛᱚ ᱟᱹᱫᱤᱵᱟᱹᱥᱤᱫᱮᱨ ᱫᱤᱨᱜᱷᱚᱫᱤᱱ ᱡᱟᱵᱚᱛ ᱫᱚᱠᱷᱚᱞᱠᱨᱤᱛᱚ ᱡᱚᱢᱤᱨ ᱯᱟᱴᱴᱟᱨ ᱵᱮᱵᱚᱥᱛᱷᱟ ᱠᱚᱨᱛᱮ ᱦᱚᱵᱮ, 5 ᱱᱟᱢᱵᱟᱨ ᱫᱟᱵᱤ᱾ ᱡᱮ ᱟᱵᱚ ᱫᱚ ᱨᱮᱸᱜᱮᱡ ᱚᱨᱮᱡ ᱦᱚᱲ ᱠᱟᱱᱟ ᱵᱚᱱ, ᱵᱤᱨ ᱵᱩᱨᱩ ᱯᱞᱚᱴ ᱨᱮ ᱚᱱᱮᱠ ᱡᱟᱭᱜᱟ ᱢᱮᱱᱟᱜᱼᱟ, ᱪᱟᱥ ᱮᱫᱟ ᱵᱚᱱ ᱥᱮ ᱚᱲᱟᱜ ᱫᱩᱣᱟᱹᱨ ᱠᱚᱦᱚᱸ ᱢᱮᱱᱟᱜᱼᱟ᱾ ᱵᱤᱰᱤᱳ ᱢᱮᱱ ᱦᱩᱭᱱᱟ ᱡᱮ ᱡᱟᱦᱟᱸ ᱛᱤᱱᱟᱹᱜ ᱵᱟᱹᱠᱤ ᱢᱮᱱᱟᱜᱼᱟ, ᱱᱚᱣᱟ ᱠᱚ ᱟᱢ ᱤᱢᱤᱰᱤᱭᱮᱴ ᱯᱷᱨᱚᱢ ᱵᱤᱛᱚᱨᱚᱱ ᱢᱮ, ᱯᱟᱨᱜᱟᱱᱟ ᱢᱚᱦᱚᱞ ᱠᱷᱚᱱ ᱦᱩᱭᱩᱜ ᱟᱨ ᱟᱢ ᱱᱤᱡᱮ ᱫᱚᱯᱛᱚᱨ ᱠᱷᱚᱱ ᱦᱩᱭᱩᱜ, ᱡᱮ ᱟᱛᱳ ᱠᱷᱚᱱ ᱱᱚᱰᱮ ᱦᱮᱡ ᱟᱪᱚ, ᱱᱚᱣᱟ ᱠᱚ ᱮᱞᱟᱨᱴ ᱛᱟᱦᱮᱱ ᱯᱮ, ᱢᱟᱹᱡᱷᱤ ᱦᱚᱯᱚᱱ ᱠᱚ, ᱢᱟᱹᱡᱷᱤ ᱵᱟᱵᱟ ᱠᱚ, ᱱᱚᱝᱠᱟᱱ ᱠᱚ ᱟᱵᱚᱨᱮᱱ ᱡᱩᱫᱤ ᱢᱟᱹᱡᱷᱤ ᱦᱚᱯᱚᱱ ᱢᱮᱱᱟᱜ ᱠᱚᱣᱟ, ᱵᱚᱱ ᱯᱞᱚᱴ ᱨᱮ ᱡᱟᱭᱜᱟ ᱢᱮᱱᱟᱜᱼᱟ, ᱚᱲᱟᱜ ᱫᱩᱣᱟᱹᱨ ᱠᱷᱚᱱ ᱮᱦᱚᱵ ᱠᱟᱛᱮ ᱪᱟᱥ ᱡᱚᱢᱤ, ᱛᱟᱦᱞᱮ ᱟᱵᱚ ᱯᱟᱴᱴᱟ ᱞᱟᱹᱜᱤᱫ ᱛᱮ ᱱᱚᱣᱟ ᱟᱵᱚ ᱵᱚᱱ ᱵᱤᱰᱤᱳ ᱢᱟᱫᱽᱫᱷᱚᱢ ᱛᱮᱵᱚᱱ ᱫᱚᱨᱠᱷᱟᱥᱛᱚᱭᱟ᱾ ᱟᱨ ᱵᱤᱰᱤᱳ ᱡᱩᱫᱤ ᱵᱟᱭ ᱠᱚᱨᱟᱣ ᱠᱷᱟᱱ ᱫᱚ ᱟᱵᱚ ᱫᱚ ᱵᱨᱤᱦᱚᱛᱛᱚᱨ ᱟᱱᱫᱳᱞᱚᱱ ᱛᱮᱵᱚᱱ ᱪᱟᱞᱟᱜᱼᱟ᱾ ᱵᱤᱰᱤᱳ ᱱᱚᱣᱟ ᱠᱟᱛᱷᱟᱭ ᱢᱮᱱ ᱠᱟᱫᱟ ᱡᱮ ᱱᱚᱣᱟ ᱟᱯᱮ ᱱᱤᱡᱮ ᱱᱤᱡᱮᱨ ᱮᱞᱟᱠᱟ ᱨᱮ ᱜᱨᱟᱢ ᱥᱚᱝᱥᱚᱫ ᱠᱷᱚᱱ ᱢᱤᱴᱤᱝ ᱠᱟᱛᱮ ᱱᱚᱣᱟ ᱠᱚ ᱨᱟᱠᱟᱵ ᱯᱮ᱾ ᱛᱟᱨᱯᱚᱨᱮ ᱢᱮᱱᱟᱜᱼᱟ, প্রতিটি আদিবাসী গ্রামে জাহের থানে রেকর্ড ও প্রাচীরের ব্যবস্থা করতে হবে। ᱟᱵᱚ ᱪᱷᱟᱛᱱᱟ ᱵᱩᱞᱩᱠ ᱨᱮ 10-12ᱴᱤ ᱡᱟᱦᱮᱨ ᱛᱷᱟᱱ ᱥᱚᱨᱠᱟᱨᱮ ᱨᱮᱠᱚᱨᱰ ᱟᱠᱟᱫᱟ᱾ ᱠᱤᱪᱷᱩ ᱯᱨᱟᱪᱤᱨ ᱨᱮᱭᱟᱜ ᱵᱮᱵᱚᱥᱛᱷᱟ ᱟᱠᱟᱱᱟ, ᱚᱱᱟ ᱫᱚ ᱯᱟᱹᱪᱨᱤ ᱫᱚ ᱵᱟᱝ, ᱚᱱᱟ ᱫᱚ ᱛᱟᱨ ᱛᱮ, ᱱᱮᱴ ᱛᱮ ᱜᱷᱮᱨᱟ᱾ ᱛᱚ ᱱᱚᱣᱟ ᱫᱚ ᱵᱟᱝ ᱴᱷᱤᱠ, ᱱᱚᱣᱟ ᱫᱚ ᱢᱮᱱᱫᱟᱞᱮ ᱵᱟᱝ ᱦᱩᱭᱩᱜᱼᱟ, ᱯᱨᱟᱪᱤᱨ ᱵᱮᱵᱚᱥᱛᱷᱟᱭ ᱢᱮ᱾ ᱡᱟᱦᱟᱸ ᱛᱤᱱᱟᱹᱜ ᱡᱟᱦᱮᱨ ᱛᱷᱟᱱ ᱢᱮᱱᱟᱜᱼᱟ, ᱱᱚᱣᱟ ᱨᱮᱠᱚᱨᱰ ᱨᱮ ᱵᱮᱵᱚᱥᱛᱷᱟᱭ ᱢᱮ᱾ ᱱᱚᱣᱟᱭ ᱢᱮᱱ ᱠᱮᱫᱟ ᱡᱮ ᱟᱯᱮ ᱯᱟᱨᱜᱟᱱᱟ ᱢᱚᱦᱚᱞ ᱢᱟᱫᱽᱫᱷᱚᱢ ᱛᱮ ᱢᱩᱞᱩᱠ ᱠᱚᱢᱤᱴᱤ, ᱚᱧᱪᱚᱞ ᱠᱚᱢᱤᱴᱤ ᱠᱷᱚᱱ ᱠᱟᱛᱷᱟ ᱵᱟᱨᱛᱟ ᱪᱟᱞᱟᱣ ᱦᱚᱪᱚ ᱢᱟᱹᱡᱷᱤ ᱵᱟᱵᱟ ᱫᱷᱟᱹᱵᱤᱡ᱾ ᱱᱤᱛᱚᱜ ᱢᱟᱹᱡᱷᱤ ᱵᱟᱵᱟ ᱠᱚ ᱚᱱᱮ ᱜᱮᱯᱮ ᱟᱸᱡᱚᱢ ᱮᱫᱟ ᱡᱮ ᱱᱚᱣᱟ ᱛᱚ ᱱᱤᱡᱮ ᱱᱤᱡᱮ ᱡᱟᱦᱟᱸ ᱠᱚᱨᱮ ᱡᱟᱦᱮᱨ ᱛᱷᱟᱱ ᱢᱮᱱᱟᱜ ᱛᱟᱵᱚᱱᱟ, ᱯᱤᱲ ᱢᱟᱫᱽᱫᱷᱚᱢ ᱛᱮ ᱢᱩᱞᱩᱠ ᱛᱮ ᱦᱮᱡ ᱦᱚᱪᱚ ᱡᱮ ᱩᱢᱩᱠ ᱟᱛᱳ ᱨᱮ ᱡᱟᱦᱮᱨ ᱛᱷᱟᱱ ᱢᱮᱱᱟᱜᱼᱟ, ᱱᱩᱱᱟᱹᱜ ᱯᱚᱨᱤᱢᱟᱱ ᱱᱚᱣᱟ ᱵᱟᱝ ᱨᱮᱠᱚᱨᱰ ᱠᱟᱱᱟ᱾ ᱱᱚᱣᱟ ᱠᱚ ᱞᱤᱥᱴ ᱠᱤᱱᱛᱩ ᱛᱤᱦᱤᱧ ᱜᱟᱯᱟ ᱠᱷᱚᱱ ᱜᱮᱵᱚᱱ ᱫᱷᱩᱨᱟᱹᱜ ᱢᱟ ᱵᱤᱰᱤᱳ, ᱛᱚᱵᱮ ᱠᱷᱟᱱ ᱜᱮ ᱱᱚᱣᱟ ᱟᱵᱚ ᱵᱚᱱ ᱠᱟᱹᱢᱤ ᱦᱚᱪᱚᱭᱮᱭᱟ᱾ ᱡᱟᱦᱮᱨ ᱛᱷᱟᱱ ᱨᱮᱭᱟᱜ ᱠᱟᱛᱷᱟ, প্রতিটি জাহের থানে নলকূপের ব্যবস্থা করতে হবে। ᱛᱟᱦᱞᱮ ᱡᱟᱦᱮᱨ ᱛᱷᱟᱱ ᱠᱟᱛᱮ ᱱᱚᱣᱟ ᱵᱟᱝ, ᱱᱚᱞᱠᱩᱯ ᱟᱢ ᱵᱮᱵᱚᱥᱛᱷᱟ ᱠᱚᱨᱟᱣ ᱦᱩᱭᱩᱜ ᱛᱟᱢᱟ᱾ প্রতিটি গ্রামের মাঝি থানের সংস্কার করতে হবে। ᱟᱵᱚ ᱢᱟᱹᱡᱷᱤ ᱛᱷᱟᱱ ᱢᱮᱱᱟᱜᱼᱟ, ᱛᱟᱦᱞᱮ ᱱᱚᱣᱟ ᱥᱚᱝᱥᱠᱟᱨ ᱠᱚᱨᱟᱣ ᱦᱩᱭᱩᱜ ᱛᱟᱢᱟ᱾ ᱢᱮᱱ ᱦᱩᱭᱱᱟ ᱡᱮ ᱱᱚᱜᱼᱚᱭ ᱡᱮ ᱫᱤᱠᱩ ᱯᱩᱥᱤᱭᱟᱜ ᱫᱚ ᱦᱚᱨᱤ ᱢᱚᱱᱫᱤᱨ ᱢᱮᱱᱟᱜᱼᱟ, ᱢᱚᱱᱥᱟ ᱢᱚᱱᱫᱤᱨ ᱢᱮᱱᱟᱜᱼᱟ, ᱟᱨᱚ ᱮᱢᱟᱱ ᱛᱮᱢᱟᱱ ᱢᱚᱱᱫᱤᱨ ᱠᱚ ᱢᱮᱱᱟᱜᱼᱟ, ᱚᱱᱟ ᱫᱚ ᱫᱚᱢᱮ ᱯᱮ ᱥᱚᱝᱥᱠᱟᱨ ᱮᱫᱟ, ᱫᱚᱢᱮ ᱯᱮ ᱠᱚᱨᱟᱣ ᱮᱫᱟ, ᱟᱨ ᱟᱹᱫᱤᱵᱟᱹᱥᱤ ᱞᱟᱹᱜᱤᱫ ᱜᱮ ᱠᱳᱱᱳ ᱯᱷᱟᱱᱰ ᱵᱟᱹᱱᱩᱜᱼᱟ᱾ ᱛᱟᱦᱞᱮ ᱡᱟᱦᱟᱸ ᱢᱟᱹᱡᱷᱤ ᱛᱷᱟᱱ ᱢᱮᱱᱟᱜᱼᱟ, ᱱᱚᱣᱟ ᱫᱚ ᱠᱤᱱᱛᱩ ᱟᱢ ᱱᱚᱣᱟ ᱥᱚᱝᱥᱠᱟᱨ ᱠᱚᱨᱟᱣ ᱦᱩᱭᱩᱜ ᱛᱟᱢᱟ᱾ ᱱᱚᱣᱟ ᱦᱚᱸ ᱟᱵᱚ ᱠᱤᱱᱛᱩ ᱢᱟᱹᱡᱷᱤ ᱵᱟᱵᱟ ᱠᱚ ᱫᱮᱱ ᱱᱚᱣᱟ ᱠᱚ ᱞᱤᱥᱴ ᱟᱠᱟᱨ ᱛᱮ ᱯᱟᱨᱜᱟᱱᱟ ᱢᱚᱦᱚᱞ ᱛᱟᱞᱟᱛᱮ ᱱᱚᱣᱟ ᱠᱚ ᱞᱤᱥᱴ ᱡᱚᱢᱟ ᱦᱮᱡ ᱟᱪᱚ᱾ ᱛᱟᱨᱯᱚᱨᱮ ᱛᱟᱦᱮᱱᱟ, ছাতনা ব্লকের প্রতিটি অঞ্চলের মধ্যখানে একটি করে সংস্কৃতি ভবন নির্মাণ করতে হবে। ᱢᱮᱱ ᱦᱩᱭᱱᱟ ᱡᱮ ᱟᱵᱚ ᱨᱟᱡᱽᱡᱚ ᱥᱚᱨᱠᱟᱨ ᱡᱟᱦᱟᱸᱭ ᱟᱹᱫᱤᱵᱟᱹᱥᱤ ᱠᱚᱢᱟ ᱛᱩᱢᱫᱟᱜ ᱴᱟᱢᱟᱠ ᱮᱢ ᱛᱮᱢᱟᱢ ᱟᱱᱮᱡ ᱫᱷᱟᱱᱮᱡ ᱠᱮᱫ ᱠᱚ, ᱛᱟᱦᱞᱮ ᱛᱩᱢᱫᱟᱜ ᱴᱟᱢᱟᱠ ᱫᱚ ᱚᱱᱟ ᱫᱚ ᱟᱠᱟ ᱨᱮᱜᱮ ᱠᱚ ᱫᱚᱦᱚ ᱠᱟᱜᱼᱟ ᱥᱮ ᱢᱤᱫᱴᱟᱝ ᱥᱚᱝᱥᱠᱨᱤᱛᱤ ᱵᱷᱚᱵᱚᱱᱮᱢ ᱵᱮᱱᱟᱣ ᱠᱚᱣᱟ, ᱚᱱᱟ ᱫᱚ ᱨᱤᱦᱟᱨᱥᱮᱞ ᱞᱟᱹᱜᱤᱫ ᱛᱮ᱾ ᱟᱫᱚ ᱦᱮᱸ, ᱵᱤᱰᱤᱳ ᱛᱚ ᱱᱚᱣᱟ ᱠᱟᱛᱷᱟ ᱫᱚ ᱵᱟᱭ ᱠᱷᱚᱸᱰᱚᱱ ᱞᱮᱫᱟ, ᱛᱚ ᱱᱚᱣᱟ ᱫᱚ ᱦᱮᱸ ᱠᱟᱱ ᱜᱮᱭᱟ᱾ ᱛᱚ ᱛᱟᱦᱞᱮ ᱡᱮᱦᱮᱛᱩ ᱱᱚᱣᱟ ᱠᱚ ᱵᱟᱫᱽᱫᱚ ᱡᱚᱱᱛᱨᱚᱢ ᱮᱢᱚᱜ ᱠᱟᱱᱟ, ᱛᱟᱦᱞᱮ ᱥᱚᱝᱥᱠᱨᱤᱛᱤ ᱵᱷᱚᱵᱚᱱ ᱡᱟᱦᱟᱸ ᱫᱚ ᱟᱞᱮ ᱯᱤᱲ ᱠᱚᱢᱤᱴᱤ ᱠᱚ ᱜᱚᱴᱟᱭᱟᱠᱚ ᱡᱮ ᱚᱱᱟ ᱚᱧᱪᱚᱞ ᱨᱮ ᱚᱠᱟᱨᱮ ᱥᱚᱝᱥᱠᱨᱤᱛᱤ ᱵᱷᱚᱵᱚᱱ ᱵᱮᱱᱟᱣ ᱦᱩᱭᱩᱜᱼᱟ, ᱡᱟᱦᱟᱸ ᱫᱚ ᱥᱮᱰ ᱛᱟᱦᱮᱱᱟ, ᱟᱵᱚ ᱫᱚ ᱱᱤᱨᱚᱱ ᱫᱷᱚᱨᱚᱱ ᱡᱟᱹᱯᱩᱫ ᱫᱤᱱ ᱦᱚᱸ ᱚᱸᱰᱮ ᱵᱚᱱ ᱨᱤᱦᱟᱨᱥᱮᱞ ᱫᱟᱲᱮᱭᱟᱜ ᱢᱟ, ᱚᱱᱟ ᱟᱢ ᱠᱚᱨᱟᱣ ᱦᱩᱭᱩᱜ ᱛᱟᱢᱟ᱾ ᱛᱟᱦᱞᱮ ᱱᱚᱣᱟ ᱫᱚ ᱯᱤᱲ ᱯᱟᱨᱜᱟᱱᱟ ᱫᱟᱭᱤᱛᱛᱚ, ᱱᱤᱡᱮᱨ ᱱᱤᱡᱮᱨ ᱵᱞᱚᱠ ᱨᱮ ᱱᱚᱣᱟ ᱜᱟᱞᱢᱟᱨᱟᱣ, ᱥᱚᱨᱤ, ᱱᱤᱡᱮᱨ ᱱᱤᱡᱮᱨ ᱚᱧᱪᱚᱞ ᱨᱮ ᱜᱟᱞᱢᱟᱨᱟᱣ ᱛᱟᱵᱚᱱ ᱯᱮ ᱚᱠᱟ ᱴᱷᱮᱡ ᱱᱚᱣᱟ ᱥᱚᱝᱥᱠᱨᱤᱛᱤ ᱵᱷᱚᱵᱚᱱ ᱦᱩᱭᱩᱜᱼᱟ᱾ 10 ᱱᱟᱢᱵᱟᱨ ᱨᱮ ᱟᱵᱚ ᱡᱟᱦᱟᱸ ᱛᱟᱦᱮᱸ ᱠᱟᱱᱟ ᱫᱷᱚᱵᱚᱱ ᱚᱧᱪᱚᱞ ᱨᱮ ᱡᱤᱯᱤ ᱨᱮ এর অধীনস্থ জোড়হিড়া মণিহারা রোডের উপর জামথল গ্রামের পূর্বে অবস্থিত নদীতে নতুন ব্রিজ নির্মাণ করতে হবে। ᱟᱵᱚ ᱱᱚᱰᱮ ᱵᱚᱱ ᱧᱮᱞ ᱟᱠᱟᱫᱟ ᱪᱷᱟᱛᱱᱟ ᱢᱩᱞᱩᱠ ᱨᱮᱭᱟᱜ ᱫᱷᱚᱵᱚᱱ ᱯᱤᱲ ᱨᱮ ᱡᱚᱫᱤᱭᱳ ᱮᱞᱟᱠᱟ ᱨᱮᱭᱟᱜ ᱟᱱᱫᱳᱞᱚᱱ ᱠᱟᱱ ᱛᱟᱠᱚᱣᱟ, ᱛᱟᱦᱮᱸ ᱠᱟᱱᱟ, ᱟᱵᱚ ᱵᱚᱱ ᱵᱟᱲᱟᱭ ᱠᱟᱫᱟ 2-3 ᱵᱚᱪᱷᱚᱨ ᱫᱷᱚᱨᱮ ᱡᱚᱨᱟᱞᱳ ᱟᱱᱫᱳᱞᱚᱱ ᱦᱩᱭᱩᱜ ᱠᱟᱱᱟ ᱡᱮ ᱡᱳᱲᱦᱤᱲᱟᱹ ᱠᱷᱚᱱ ᱦᱟᱱᱟ ᱢᱩᱱᱤᱦᱟᱨᱤ ᱥᱮᱫ ᱪᱟᱞᱟᱜ ᱞᱟᱹᱜᱤᱫ ᱛᱮ ᱢᱤᱫᱴᱟᱝ ᱯᱤᱪ ᱨᱳᱰ ᱢᱮᱱᱟᱜᱼᱟ, ᱢᱤᱫᱴᱟᱝ ᱜᱟᱰᱟ ᱢᱮᱱᱟᱜᱼᱟ, ᱚᱸᱰᱮ ᱵᱨᱤᱡᱽ ᱰᱮᱢᱮᱡᱽ ᱟᱠᱟᱱᱟ, ᱨᱟᱹᱯᱩᱫ ᱟᱠᱟᱱᱟ᱾ ᱡᱚᱠᱷᱚᱱ ᱛᱚᱠᱷᱚᱱ ᱵᱟᱥ ᱠᱚ ᱪᱟᱞᱟᱣ ᱞᱮᱱᱠᱷᱟᱱ ᱫᱚ ᱵᱟᱥ ᱩᱞᱴᱟᱹᱣ ᱥᱚᱢᱵᱷᱚᱵᱚᱱᱟ ᱢᱮᱱᱟᱜᱼᱟ, ᱠᱤᱝᱵᱟ ᱵᱚᱱᱱᱟ ᱦᱩᱭ ᱞᱮᱱᱠᱷᱟᱱ ᱦᱚᱸ ᱵᱟᱠᱚ ᱪᱚᱞᱟᱪᱚᱞᱟ᱾ ᱛᱚ ᱮᱞᱟᱠᱟ ᱨᱮᱭᱟᱜ ᱟᱱᱫᱳᱞᱚᱱ ᱡᱩᱫᱤᱭᱳ ᱛᱟᱦᱮᱸ ᱠᱟᱱᱟ, ᱚᱱᱟ ᱫᱚ ᱱᱤᱛᱚᱜ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱭᱟᱜ ᱟᱱᱫᱳᱞᱚᱱ ᱨᱮ ᱚᱱᱟ ᱟᱹᱜᱩ ᱦᱩᱭᱱᱟ, ᱪᱷᱟᱛᱱᱟ ᱢᱩᱞᱩᱠ ᱨᱮᱭᱟᱜ ᱚᱱᱟ ᱟᱱᱫᱳᱞᱚᱱ ᱨᱮ ᱚᱱᱟ ᱟᱹᱜᱩ ᱦᱩᱭᱱᱟ᱾ ᱛᱚ ᱱᱚᱣᱟ ᱤᱫᱤ ᱠᱟᱛᱮ ᱤᱧᱤᱧ ᱢᱮᱱᱟ, ᱟᱯᱮ ᱡᱟᱢᱛᱷᱚᱞ ᱵᱟᱥᱤ ᱥᱮ ᱚᱱᱟ ᱮᱞᱟᱠᱟ ᱨᱮᱱ ᱫᱷᱚᱵᱚᱱ ᱯᱤᱲ ᱠᱚᱨᱮᱱ ᱡᱟᱦᱟᱸ ᱛᱤᱱᱟᱹᱜ ᱢᱟᱹᱡᱷᱤ ᱯᱟᱨᱜᱟᱱᱟ ᱢᱚᱦᱚᱞ ᱨᱮᱱ ᱟᱵᱚ ᱫᱤᱥᱩᱣᱟᱹ ᱠᱚ ᱢᱮᱱᱟᱜ ᱯᱮᱭᱟ ᱥᱮ ᱢᱟᱹᱡᱷᱤ ᱦᱚᱯᱚᱱ ᱠᱚ ᱢᱮᱱᱟᱜ ᱯᱮᱭᱟ, ᱟᱯᱮ ᱫᱩᱠ ᱟᱞᱚᱯᱮ ᱥᱚᱫᱚᱨᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱮᱱᱟᱭᱟ, ᱩᱱᱤᱭᱟᱜ ᱱᱮᱛᱨᱤᱛᱛᱚ ᱛᱮ ᱟᱵᱚ ᱫᱚ ᱫᱚᱨᱠᱟᱨ ᱦᱩᱭᱩᱜᱼᱟ ᱥᱤᱮᱢ ᱯᱚᱨᱡᱚᱱᱛᱚ, ᱢᱩᱠᱠᱷᱚᱢᱚᱱᱛᱨᱤ ᱫᱚᱯᱛᱚᱨ ᱯᱚᱨᱡᱚᱱᱛᱚ ᱟᱵᱚᱣᱟᱜ ᱫᱟᱹᱵᱤ ᱥᱚᱱᱚᱫ ᱪᱟᱞᱟᱜᱼᱟ ᱥᱮ ᱪᱟᱞᱟᱣ ᱟᱠᱟᱱᱟ᱾ ᱵᱷᱤᱛᱨᱤ ᱨᱮᱭᱟᱜ ᱠᱷᱚᱵᱚᱨ, ᱥᱠᱤᱢ ᱠᱚᱦᱚᱸ ᱠᱚ ᱵᱮᱱᱟᱣ ᱟᱠᱟᱫᱟ ᱠᱚ, ᱵᱷᱤᱛᱨᱤ ᱨᱮᱭᱟᱜ ᱠᱷᱚᱵᱚᱨ ᱟᱵᱚ ᱵᱚᱱ ᱠᱚᱭᱚᱜ ᱟᱵᱚᱱ, ᱚᱵᱚᱥᱥᱳᱭ ᱠᱤᱪᱷᱩ ᱫᱤᱱ ᱥᱚᱢᱚᱭ ᱵᱚᱱ ᱮᱢᱟ ᱠᱚᱣᱟ᱾ ᱡᱩᱫᱤ ᱵᱟᱠᱚ ᱡᱩᱛ ᱦᱚᱫᱟ, ᱫᱟᱨᱟᱭ ᱵᱚᱨᱥᱟ ᱟᱜᱮ ᱡᱩᱫᱤ ᱫᱷᱚᱨᱚᱱ ᱫᱤᱱ ᱢᱚᱫᱽᱫᱷᱮ ᱵᱟᱠᱚ ᱡᱩᱛᱟ, ᱛᱟᱦᱞᱮ ᱛᱟᱨ ᱟᱜᱮ ᱜᱮ ᱟᱵᱚ ᱫᱚ ᱵᱨᱤᱦᱚᱛᱛᱚᱨ ᱟᱱᱫᱳᱞᱚᱱ ᱵᱚᱱ ᱪᱟᱞᱟᱜᱼᱟ᱾ ᱚᱱᱟ ᱫᱷᱚᱵᱚᱱ ᱯᱤᱲ ᱨᱮᱱ ᱯᱟᱨᱜᱟᱱᱟ ᱢᱚᱦᱚᱞ ᱨᱮᱱ ᱢᱟᱹᱡᱷᱤ ᱦᱚᱯᱚᱱ ᱠᱚ ᱟᱯᱮ 100% ᱠᱷᱚᱱ ᱦᱚᱸ ᱵᱮᱥᱤ ᱯᱟᱨᱜᱟᱱᱟ ᱢᱚᱦᱚᱞ ᱨᱮ ᱠᱟᱹᱢᱤ ᱦᱚᱨᱟ ᱨᱮ ᱛᱟᱦᱮᱱ ᱛᱟᱵᱚᱱ ᱯᱮ, ᱰᱮᱯᱩᱴᱮᱥᱚᱱ ᱨᱮ ᱛᱟᱦᱮᱱ ᱛᱟᱵᱚᱱ ᱯᱮ᱾ ᱛᱤᱦᱤᱧ ᱡᱮᱢᱚᱱ ᱯᱮ ᱥᱮᱴᱮᱨ ᱟᱠᱟᱱᱟ, ᱚᱱᱠᱟ ᱜᱮ ᱟᱯᱮ ᱥᱮᱴᱮᱨᱚᱜ ᱛᱟᱵᱚᱱ ᱯᱮ᱾ ᱚᱱᱟ ᱥᱟᱶᱛᱮ ᱯᱩᱨᱟᱹᱴᱟᱭ ᱜᱮ ᱪᱷᱟᱛᱱᱟ ᱢᱩᱞᱩᱠ ᱟᱯᱮ ᱯᱟᱥᱮ ᱨᱮ ᱢᱮᱱᱟᱭᱟ᱾ 11 ᱱᱚᱢᱵᱚᱨ ᱨᱮ ᱡᱟᱦᱟᱸ ᱫᱟᱹᱵᱤ ᱛᱟᱦᱮᱸ ᱠᱟᱱᱟ, ᱵᱤᱥᱮᱥ ᱵᱤᱥᱮᱥ ᱠᱤᱪᱷᱩ ᱠᱤᱪᱷᱩ ᱡᱟᱭᱜᱟ ᱨᱮ ᱟᱵᱚᱨᱮᱱ ᱢᱩᱱᱤᱥᱤ ᱠᱚ, ᱡᱮᱢᱚᱱ ᱛᱤᱞᱠᱟᱹ ᱢᱩᱨᱢᱩ, ᱥᱤᱫᱩ ᱠᱟᱹᱱᱦᱩ ᱥᱮ ᱵᱤᱨᱥᱟᱹ ᱢᱩᱱᱰᱟᱹ ᱥᱮ ᱟᱨᱦᱚᱸ ᱟᱹᱫᱤᱵᱟᱹᱥᱤ ᱨᱮᱱ ᱡᱟᱦᱟᱸ ᱛᱤᱱᱟᱹᱜ ᱢᱩᱱᱤᱥᱤ ᱠᱚ ᱢᱮᱱᱟᱜ ᱠᱚᱣᱟ, ᱱᱩᱠᱩ ᱠᱚᱣᱟᱜ ᱥᱴᱟᱪᱩ ᱵᱮᱱᱟᱣ ᱦᱩᱭᱩᱜᱼᱟ᱾ ᱡᱮᱢᱚᱱ ᱫᱷᱚᱵᱚᱱ ᱢᱳᱲ, ᱥᱩᱥᱱᱤ ᱢᱳᱲ, ᱠᱷᱚᱲᱵᱚᱱᱟ ᱢᱳᱲ ᱥᱮ ᱡᱷᱟᱹᱴᱤᱯᱟᱦᱟᱲᱤ ᱢᱳᱲ, ᱪᱟᱠᱚᱞᱛᱟ ᱢᱳᱲ, ᱡᱳᱲᱦᱤᱲᱟ ᱢᱳᱲ, ᱦᱟᱣᱥᱤ ᱢᱳᱲ ᱥᱮ ᱠᱚᱢᱚᱞᱯᱩᱨ ᱢᱳᱲ ᱠᱚ, ᱱᱚᱝᱠᱟ ᱠᱟᱛᱮ ᱠᱤᱪᱷᱩ ᱡᱟᱭᱜᱟ ᱮᱢ ᱦᱩᱭ ᱠᱟᱱᱟ᱾ ᱱᱚᱜᱼᱚ ᱱᱚᱣᱟ ᱢᱳᱲ ᱠᱚᱨᱮ ᱫᱚ ᱟᱹᱫᱤᱵᱟᱹᱥᱤ ᱢᱩᱨᱛᱤ, ᱡᱮᱢᱚᱱ ᱢᱩᱴᱷᱟᱹᱱ, ᱱᱚᱜᱼᱚ ᱱᱚᱣᱟ ᱠᱚ ᱠᱤᱱᱛᱩ ᱵᱤᱰᱤᱳ ᱢᱮᱱ ᱦᱩᱭᱱᱟ, ᱟᱢ ᱱᱚᱣᱟ ᱠᱚ ᱵᱮᱱᱟᱣ ᱦᱩᱭᱩᱜ ᱛᱟᱢᱟ᱾ ᱵᱤᱰᱤᱳ ᱟᱥᱥᱟᱥ ᱮ ᱮᱢ ᱟᱠᱟᱱᱟ, ᱴᱷᱤᱠ ᱟᱪᱷᱮ, ᱤᱧ ᱱᱚᱣᱟ ᱥᱠᱤᱢ ᱯᱨᱚᱯᱳᱡᱟᱞ ᱤᱧ ᱱᱚᱣᱟᱧ ᱥᱟᱵᱟᱭᱟᱹᱧ ᱥᱮ ᱥᱚᱨᱠᱟᱨᱤᱧ ᱵᱟᱲᱟᱭ ᱦᱚᱪᱚᱭᱮᱭᱟ᱾ ᱚᱵᱚᱥᱥᱳᱭ ᱜᱮ ᱱᱩᱠᱩ ᱫᱚ ᱟᱹᱫᱤᱵᱟᱹᱥᱤ ᱨᱮᱱ ᱢᱩᱱᱤᱥᱤ, ᱢᱟᱱᱮ ᱱᱩᱠᱩ ᱫᱚ ᱵᱷᱟᱨᱚᱛ ᱫᱤᱥᱚᱢ ᱨᱮᱱ ᱢᱩᱱᱤᱥᱤ, ᱟᱹᱫᱤᱵᱟᱹᱥᱤ ᱢᱚᱛᱚ ᱨᱮᱱ ᱫᱚᱠᱚ ᱵᱟᱝ ᱠᱟᱱᱟ ᱠᱚ, ᱵᱷᱟᱨᱚᱛ ᱫᱤᱥᱚᱢ ᱨᱮᱱ ᱢᱩᱱᱤᱥᱤ ᱠᱟᱱᱟ ᱠᱚ᱾ ᱱᱚᱣᱟ ᱵᱟᱛᱟᱣ ᱠᱟᱫᱟᱭ, ᱚᱱᱟ ᱞᱮᱠᱟᱛᱮ ᱩᱱᱤ ᱯᱞᱮᱱ ᱥᱴᱮᱴᱢᱮᱱᱴ ᱯᱨᱚᱯᱳᱡᱟᱞ ᱦᱚᱸᱭ ᱦᱟᱛᱟᱣᱟ᱾ গ্রামের মাঝি বাবা, জগ মাঝি বাবা, নায়কে বাবা আর পারানিক বাবা ও গোডেৎ বাবাদের মাসিক সাম্মানিকের ভাতা প্রদান করতে হবে। ᱟᱵᱚ ᱵᱚᱱ ᱧᱮᱞ ᱮᱫᱟ ᱨᱟᱡᱽᱡᱚ ᱥᱚᱨᱠᱟᱨ ᱯᱩᱨᱳᱦᱤᱛ ᱵᱷᱟᱛᱟᱭ ᱪᱟᱹᱞᱩ ᱠᱮᱫᱟ, ᱢᱩᱥᱞᱟᱹ ᱠᱚ ᱤᱢᱟᱢ ᱵᱷᱟᱛᱟᱭ ᱪᱟᱹᱞᱩ ᱠᱮᱫᱟ᱾ ᱟᱨ ᱟᱹᱫᱤᱵᱟᱹᱥᱤ ᱞᱟᱹᱜᱤᱫ ᱦᱚᱸ ᱠᱤᱪᱷᱩ ᱫᱤᱱ ᱟᱜᱮ ᱱᱚᱝᱠᱟᱱᱟᱜ ᱟᱸᱡᱚᱢ ᱞᱮᱱᱟ ᱡᱮ ᱟᱹᱫᱤᱵᱟᱹᱥᱤ ᱯᱚᱧᱪᱚᱡᱚᱱ ᱡᱟᱦᱟᱸ ᱛᱤᱱᱟᱹᱜ ᱢᱮᱱᱟᱜ ᱠᱚᱣᱟ ᱥᱟᱱᱛᱟᱲ ᱠᱚᱨᱮ, ᱱᱩᱠᱩ ᱠᱚ ᱵᱷᱟᱛᱟ ᱠᱚᱦᱚᱸ ᱪᱟᱹᱞᱩᱜᱼᱟ᱾ ᱠᱤᱪᱷᱩ ᱯᱨᱚᱥᱮᱥᱤᱝ ᱟᱵᱚ ᱵᱚᱱ ᱧᱮᱞ ᱠᱟᱫᱟ, ᱡᱟᱦᱟᱸ ᱫᱚ ᱯᱚᱥᱪᱤᱢ ᱢᱮᱫᱤᱱᱤᱯᱩᱨ, ᱡᱷᱟᱲᱜᱨᱟᱢ ᱡᱮᱞᱟ ᱠᱚᱨᱮ, ᱟᱵᱚ ᱵᱟᱸᱠᱩᱲᱟ, ᱯᱩᱨᱩᱞᱤᱭᱟᱹ ᱱᱚᱛᱮ ᱫᱚ ᱱᱚᱣᱟ ᱵᱟᱝ ᱧᱮᱞᱚᱜ ᱠᱟᱱᱟ᱾ ᱛᱚ ᱱᱚᱣᱟ ᱟᱡ ᱮ ᱢᱮᱱ ᱠᱮᱫᱟ, ᱤᱧ ᱟᱹᱰᱤ ᱩᱥᱟᱹᱨᱟ ᱨᱟᱡᱽᱡᱚ ᱥᱚᱨᱠᱟᱨ ᱴᱷᱮᱱ ᱱᱚᱣᱟᱧ ᱠᱳᱞᱟ, ᱡᱟᱛᱮ ᱟᱵᱚ ᱱᱚᱣᱟ ᱵᱟᱸᱠᱩᱲᱟ ᱡᱮᱞᱟ ᱨᱮᱭᱟᱜ ᱵᱤᱵᱷᱤᱱᱱᱚ ᱡᱟᱭᱜᱟ ᱥᱮ ᱪᱷᱟᱛᱱᱟ ᱢᱩᱞᱩᱠ ᱫᱚ ᱚᱵᱚᱥᱥᱳᱭ ᱱᱚᱜᱼᱚ ᱚᱱᱟ ᱠᱚ ᱢᱤᱫᱴᱟᱝ ᱥᱤᱥᱴᱮᱢ ᱨᱮ ᱦᱮᱡ ᱦᱚᱪᱚ, ᱯᱷᱚᱨᱚᱢ ᱯᱷᱤᱞᱟᱯ ᱥᱮ ᱥᱚᱨᱠᱟᱨᱟᱜ ᱱᱚᱡᱚᱨ ᱨᱮᱵᱚᱱ ᱟᱹᱜᱩᱭ ᱢᱟ, ᱥᱮ ᱟᱹᱫᱤᱵᱟᱹᱥᱤ ᱥᱟᱱᱛᱟᱲ ᱠᱚᱨᱮᱱ ᱡᱟᱦᱟᱸᱭ ᱯᱚᱧᱪᱚᱡᱚᱱ ᱢᱮᱱᱟᱜ ᱠᱚᱣᱟ, ᱱᱩᱠᱩ ᱠᱚ ᱡᱟᱛᱮ ᱵᱷᱟᱛᱟ ᱠᱚ ᱧᱟᱢ ᱢᱟ, ᱱᱚᱣᱟ ᱦᱚᱸ ᱩᱱᱤ ᱠᱟᱛᱷᱟᱭ ᱮᱢ ᱟᱠᱟᱫᱟ᱾ ᱟᱨ ᱢᱤᱫᱴᱟᱝ ᱡᱟᱦᱟᱸ ᱡᱚᱛᱚ ᱠᱷᱚᱱ ᱱᱤᱛᱚᱜ ᱡᱚᱨᱡᱚᱨᱤᱛᱚ, ᱡᱟᱦᱟᱸ ᱫᱚ ᱦᱩᱭᱩᱜ ᱠᱟᱱᱟ ᱯᱷᱮᱠ ᱮᱥᱴᱤ ᱥᱟᱨᱴᱤᱯᱷᱤᱠᱮᱴ ᱱᱤᱨᱢᱩᱞ ᱠᱚᱨᱛᱮ ᱦᱚᱵᱮ᱾ ᱡᱟᱦᱟᱸᱭ ᱡᱩᱣᱟᱹᱱ ᱵᱟᱹᱵᱩ ᱛᱟᱠᱚ ᱠᱚᱞᱮᱡᱽ ᱨᱮ ᱵᱷᱚᱨᱛᱤ ᱞᱟᱹᱜᱤᱫ ᱛᱮ ᱯᱷᱚᱨᱚᱢ ᱯᱮ ᱯᱷᱤᱞᱟᱯ ᱟᱠᱟᱫᱟ, ᱢᱮᱨᱤᱴ ᱞᱤᱥᱴ ᱠᱚ ᱧᱮᱞ ᱯᱮ, ᱡᱮ ᱵᱮᱜᱚᱢ, ᱨᱟᱭ, ᱵᱮᱱᱟᱨᱡᱤ, ᱪᱮᱴᱟᱨᱡᱤ, ᱱᱩᱠᱩ ᱢᱮᱱᱟᱜ ᱠᱚᱣᱟ, ᱢᱩᱥᱞᱤᱢ ᱢᱮᱱᱟᱜ ᱠᱚᱣᱟ, ᱫᱤᱠᱩ ᱢᱮᱱᱟᱜ ᱠᱚᱣᱟ, ᱦᱚᱲ ᱢᱟ ᱠᱚ ᱯᱟᱸᱡᱟ ᱛᱮᱦᱚᱸ ᱵᱟᱢ ᱧᱟᱢ ᱠᱚᱣᱟ᱾ ᱛᱟᱦᱞᱮ ᱟᱵᱚᱣᱟᱜ ᱦᱚᱲ ᱨᱮ ᱠᱳᱴᱟ ᱨᱮ ᱪᱟᱹᱠᱨᱤ ᱵᱟᱹᱠᱨᱤ ᱢᱟ ᱦᱮᱸ ᱜᱮ, ᱯᱩᱞᱤᱥ ᱪᱟᱹᱠᱨᱤ ᱵᱚᱞᱚ, ᱨᱟᱡᱽᱡᱚ ᱥᱚᱨᱠᱟᱨᱟᱜ ᱪᱟᱹᱠᱨᱤ ᱵᱚᱞᱚ, ᱨᱮᱞ ᱵᱚᱞᱚ, ᱥᱮ ᱚᱞᱚᱜ ᱯᱟᱲᱦᱟᱣ ᱡᱚᱛᱚ ᱨᱮᱜᱮ ᱡᱚᱛᱚ ᱠᱚ ᱥᱟᱱᱛᱟᱲᱚᱜ ᱠᱟᱱᱟ, ᱟᱹᱫᱤᱵᱟᱹᱥᱤ ᱠᱟᱱᱟ ᱠᱚ᱾ ᱟᱨᱮ ᱵᱟᱵᱟ, ᱱᱩᱠᱩ ᱡᱟᱹᱛ ᱢᱟ ᱠᱚ ᱟᱵᱚ ᱟᱹᱫᱤᱵᱟᱹᱥᱤ ᱢᱟ ᱦᱤᱨᱠᱷᱟᱹ ᱪᱷᱤ ᱛᱩ ᱪᱷᱩᱣᱟ ᱡᱟᱵᱮ᱾ ᱱᱮᱛᱟᱨ ᱦᱚᱸ ᱦᱟᱱᱮ ᱵᱤᱥᱮᱥ ᱠᱚᱨᱮ ᱫᱚᱢᱮ ᱜᱮ ᱟᱞᱚᱢ ᱡᱚᱴᱮᱫᱚᱜᱼᱟ, ᱟᱞᱚᱢ ᱡᱚᱴᱮᱫᱚᱜᱼᱟ, ᱥᱮ ᱟᱞᱚ ᱡᱚᱴᱮᱫ ᱦᱚᱛᱮᱡ ᱛᱮ ᱦᱟᱱᱮ ᱵᱚᱱ ᱧᱮᱞ ᱠᱮᱫᱟ ᱵᱷᱳᱯᱟᱞ ᱨᱮ ᱪᱮᱫ ᱪᱤᱠᱟᱹᱭᱮᱱᱟ, ᱢᱤᱫᱴᱟᱝ ᱟᱹᱫᱤᱵᱟᱹᱥᱤ ᱪᱮᱫ ᱠᱚ ᱪᱤᱠᱟᱹ ᱠᱮᱫᱮᱭᱟ, ᱡᱚᱨᱭᱟᱣ ᱟᱫᱮᱭᱟ ᱠᱚ, ᱫᱤᱠᱩ ᱯᱩᱥᱤ ᱠᱚ ᱡᱚᱨᱭᱟᱣᱟ, ᱟᱹᱫᱤᱵᱟᱹᱥᱤ ᱠᱚ ᱡᱚᱨᱭᱟᱣ ᱟᱫᱮᱭᱟ᱾ ᱟᱨᱚ ᱢᱚᱫᱽᱫᱷᱚ ᱯᱨᱚᱫᱮᱥ ᱨᱮᱭᱟᱜ ᱜᱮ ᱠᱤᱪᱷᱩ ᱜᱷᱚᱴᱚᱱᱟ ᱵᱚᱱ ᱧᱮᱞ ᱠᱮᱫᱟ, ᱢᱤᱫᱴᱟᱝ ᱟᱹᱫᱤᱵᱟᱹᱥᱤ ᱴᱟᱹᱠᱤ ᱨᱮᱭ ᱯᱟᱭᱨᱟᱜ ᱠᱟᱱᱟ, ᱫᱤᱠᱩ ᱦᱚᱸᱭ ᱯᱟᱭᱨᱟᱜ ᱠᱟᱱ ᱛᱟᱦᱮᱸᱫ, ᱠᱳᱱᱳ ᱨᱚᱠᱚᱢ ᱠᱟᱛᱮ ᱡᱚᱴᱮᱫ ᱠᱮᱫᱮᱭᱟ ᱱᱟᱥᱮᱱᱟᱜ, ᱩᱱᱤ ᱫᱚ ᱪᱤᱠᱟᱹ ᱠᱮᱫᱮᱭᱟ, ᱩᱱᱤ ᱟᱹᱫᱤᱵᱟᱹᱥᱤ ᱫᱚ ᱚᱱᱟ ᱥᱩᱨ ᱠᱚᱨᱮ ᱤᱡ ᱛᱟᱦᱮᱸ ᱠᱟᱱᱟ, ᱚᱱᱟ ᱤᱡ ᱛᱮᱭ ᱱᱟᱲᱠᱟ ᱦᱚᱪᱚ ᱠᱮᱫᱮᱭᱟ᱾ ᱱᱚᱝᱠᱟᱱᱟᱜ ᱫᱩᱠ ᱪᱟᱞᱟᱜ ᱠᱟᱱᱟ ᱟᱵᱚ ᱟᱹᱫᱤᱵᱟᱹᱥᱤ ᱪᱮᱛᱟᱱ ᱨᱮ᱾ ᱠᱮᱱᱫᱨᱚ ᱥᱚᱨᱠᱟᱨ ᱱᱚᱝᱠᱟᱱᱟᱜ ᱟᱭᱤᱱ ᱮ ᱟᱹᱜᱩᱭᱮᱫᱟ ᱥᱮ ᱪᱷᱟᱹᱛᱤᱠ ᱡᱟᱹᱛᱤ ᱱᱚᱝᱠᱟᱱᱟᱜ ᱟᱭᱤᱱ ᱠᱚ ᱟᱹᱜᱩᱭᱮᱫᱟ? ᱱᱚᱣᱟ ᱵᱟᱝ ᱦᱩᱭᱩᱜᱼᱟ᱾ ᱟᱫᱚ ᱟᱵᱚ ᱟᱹᱫᱤᱵᱟᱹᱥᱤ ᱫᱚ ᱪᱮᱫ ᱠᱚ ᱧᱟᱢ ᱠᱮᱫ ᱵᱚᱱᱟ? ᱟᱵᱚ ᱫᱚ ᱟᱵᱚᱣᱟᱜ ᱫᱤᱥᱚᱢ ᱨᱮ ᱟᱵᱚ ᱜᱮ ᱱᱚᱝᱠᱟ ᱫᱤᱠᱩ ᱯᱩᱥᱤᱭᱟᱜ ᱤᱡ ᱛᱮᱵᱚᱱ ᱱᱟᱲᱠᱟᱜᱼᱟ᱾ ᱪᱮᱫ ᱡᱚ ᱠᱚ ᱧᱟᱢ ᱟᱠᱟᱫᱟ? ᱟᱠᱚ ᱜᱮᱠᱚ ᱞᱟᱹᱭ ᱮᱫᱟ, ᱚᱠᱟ ᱱᱚᱨᱚᱠ ᱨᱮᱭᱟᱜ ᱟᱯᱮ ᱫᱚᱯᱮ ᱟᱭᱤᱱ ᱮᱫᱟ, ᱚᱠᱟᱨᱮ ᱥᱟᱞᱤᱥᱤ ᱥᱚᱵᱷᱟ ᱠᱚ ᱢᱮᱱᱟ, ᱪᱮᱫ ᱠᱟᱱ ᱛᱟᱯᱮᱭᱟ ᱢᱚᱫᱽᱫᱷᱚ ᱡᱩᱜᱽ ᱨᱮᱭᱟᱜ ᱵᱚᱨᱵᱚᱨᱚᱛᱟ ᱟᱭᱤᱱ ᱛᱟᱯᱮ ᱟᱯᱮ ᱥᱟᱱᱛᱟᱲ ᱥᱚᱢᱟᱡᱽ ᱨᱮ? ᱟᱨ ᱫᱤᱠᱩ ᱯᱩᱥᱤᱭᱟᱜ ᱫᱚ ᱱᱚᱣᱟ ᱫᱚ ᱪᱮᱫ ᱟᱭᱤᱱ ᱦᱩᱭᱩᱜ ᱠᱟᱱᱟ? ᱱᱚᱣᱟ ᱫᱚ ᱵᱟᱝ ᱪᱟᱞᱟᱜ ᱫᱚ ᱵᱟᱵᱚᱱ ᱵᱟᱛᱟᱣᱟ᱾ ᱟᱵᱚ ᱦᱚᱸ ᱡᱩᱢᱤᱫ ᱫᱟᱲᱮ ᱵᱚᱱ ᱟᱹᱜᱩ ᱟᱠᱟᱫᱟ᱾ ᱟᱵᱚ ᱱᱚᱣᱟ ᱪᱷᱟᱛᱱᱟ ᱢᱩᱞᱩᱠ ᱨᱮ ᱱᱚᱣᱟ ᱡᱩᱢᱤᱫ ᱫᱟᱲᱮ ᱟᱵᱚ ᱫᱚᱦᱚ ᱜᱮ ᱦᱩᱭᱩᱜ ᱛᱟᱵᱚᱱᱟ᱾ ᱟᱯᱩᱧ ᱛᱟᱠᱚ ᱡᱩᱣᱟᱹᱱ ᱠᱚ ᱟᱯᱮ ᱮᱞᱟᱴᱚᱜ ᱫᱮᱱ ᱛᱟᱵᱚᱱ ᱯᱮ᱾ ᱱᱚᱜᱼᱚᱭ ᱪᱟᱹᱠᱨᱤ ᱵᱟᱹᱠᱨᱤ ᱠᱷᱚᱱ ᱯᱮ ᱯᱷᱩᱪᱩᱡᱚᱜ ᱠᱟᱱᱟ, ᱡᱚᱛᱚ ᱜᱮ ᱫᱤᱠᱩ ᱯᱩᱥᱤ ᱟᱯᱮᱭᱟᱜ ᱠᱚᱴᱷᱟ ᱨᱮᱠᱚ ᱪᱟᱹᱠᱨᱤᱭᱮᱫᱟ᱾ ᱚᱞᱚᱜ ᱯᱟᱲᱦᱟᱜ ᱠᱷᱚᱱ ᱟᱯᱮ ᱫᱚ ᱥᱠᱩᱞ ᱨᱮ, ᱠᱚᱞᱮᱡᱽ ᱨᱮ ᱵᱷᱚᱨᱛᱤ ᱞᱟᱹᱜᱤᱫ ᱠᱷᱚᱱ ᱠᱚ ᱵᱚᱧᱪᱤᱛᱮᱫ ᱯᱮᱭᱟ᱾ ᱫᱮᱱ ᱟᱯᱮ ᱫᱚ ᱯᱷᱩᱴᱵᱚᱞ ᱠᱷᱮᱞᱟ ᱥᱟᱶ ᱥᱟᱶᱛᱮ ᱫᱮᱱ ᱟᱵᱚ ᱫᱚ ᱥᱟᱱᱛᱟᱲ ᱡᱟᱹᱛᱤ ᱩᱛᱱᱟᱹᱣ ᱞᱟᱹᱜᱤᱫ ᱛᱮ, ᱟᱹᱫᱤᱵᱟᱹᱥᱤ ᱩᱛᱱᱟᱹᱣ ᱞᱟᱹᱜᱤᱫ ᱛᱮ ᱱᱚᱜᱼᱚᱭ ᱛᱤᱦᱤᱧ ᱞᱮᱠᱟ ᱰᱟᱦᱟᱨ ᱡᱟᱸᱜᱮ ᱨᱮ ᱦᱤᱡᱩᱜ ᱯᱮ, ᱵᱤᱰᱤᱳ ᱰᱮᱯᱩᱴᱮᱥᱚᱱ ᱨᱮ ᱦᱤᱡᱩᱜ ᱯᱮ᱾ ᱱᱚᱣᱟ ᱦᱚᱸ ᱠᱚᱢ ᱜᱩᱨᱩᱛᱛᱚ ᱫᱚ ᱵᱟᱝ ᱠᱟᱱᱟ᱾ ᱡᱩᱣᱟᱹᱱ ᱠᱚ ᱟᱯᱮ ᱜᱟᱞᱢᱟᱨᱟᱣ ᱯᱮ ᱠᱞᱟᱵᱽ ᱨᱮ, ᱯᱷᱩᱴᱵᱚᱞ ᱠᱷᱮᱞᱟ ᱡᱮᱢᱚᱱ ᱜᱩᱨᱩᱛᱛᱚᱯᱩᱨᱱᱚ, ᱮᱱᱮᱡ ᱥᱮᱨᱮᱧ ᱡᱮᱢᱚᱱ ᱜᱩᱨᱩᱛᱛᱚᱯᱩᱨᱱᱚ, ᱚᱱᱟ ᱠᱷᱚᱱ ᱦᱚᱸ ᱤᱧ ᱫᱩᱧ ᱢᱮᱱᱟ ᱢᱤᱫ ᱠᱟᱹᱞᱤ ᱨᱮᱦᱚᱸ ᱵᱮᱥᱤ ᱜᱩᱨᱩᱛᱛᱚᱯᱩᱨᱱᱚ ᱟᱵᱚᱣᱟᱜ ᱥᱟᱱᱛᱟᱲ ᱡᱟᱹᱛ ᱵᱟᱧᱪᱟᱣ ᱞᱟᱹᱜᱤᱫ ᱛᱮ, ᱟᱯᱮ ᱦᱟᱯᱮᱱ ᱫᱤᱱ ᱨᱮ ᱴᱷᱤᱠ ᱡᱟᱭᱜᱟ ᱨᱮ ᱟᱯᱮ ᱫᱚᱦᱚ ᱠᱚ ᱞᱟᱹᱜᱤᱫ ᱛᱮ᱾ ᱯᱷᱮᱠ ᱮᱥᱴᱤ ᱥᱟᱨᱴᱤᱯᱷᱤᱠᱮᱴ ᱨᱮ ᱵᱤᱰᱤᱳ ᱡᱟᱦᱟᱸ ᱠᱟᱛᱷᱟᱭ ᱢᱮᱱ ᱠᱮᱫᱟ, ᱡᱩᱫᱤ ᱚᱱᱠᱟᱱᱟᱜ ᱯᱨᱚᱢᱟᱱ ᱢᱮᱱᱟᱜᱼᱟ, ᱤᱧ ᱱᱤᱛᱚᱜ ᱜᱮ ᱞᱤᱠᱷᱤᱛᱚ ᱤᱢᱟᱹᱧ ᱯᱮ᱾ ᱩᱱᱤ ᱡᱟᱛᱮ ᱥᱚᱨᱠᱟᱨ ᱯᱚᱫᱚᱠᱷᱮᱯ ᱮ ᱦᱟᱛᱟᱣ, ᱩᱱᱤᱭᱟᱜ ᱮᱥᱴᱤ ᱥᱟᱨᱴᱤᱯᱷᱤᱠᱮᱴ ᱢᱟ ᱢᱩᱪᱟᱹᱫᱚᱜ ᱛᱟᱭ ᱜᱮ, ᱡᱩᱫᱤ ᱪᱟᱹᱠᱨᱤᱭᱮᱫᱟ ᱩᱱᱤ ᱪᱟᱹᱠᱨᱤ ᱠᱷᱚᱱᱮ ᱥᱟᱥᱯᱮᱱᱰ ᱮᱭᱟ ᱥᱚᱨᱠᱟᱨ᱾ ᱱᱚᱝᱠᱟᱱᱟᱜ ᱡᱩᱫᱤ ᱱᱚᱡᱤᱨ ᱢᱮᱱᱟᱜᱼᱟ, ᱫᱮᱱ ᱥᱟᱱᱟᱢ ᱢᱟᱹᱡᱷᱤ ᱦᱚᱯᱚᱱ ᱠᱚ ᱱᱚᱝᱠᱟᱱᱟᱜ ᱦᱚᱸ ᱟᱯᱮ ᱞᱤᱥᱴ ᱠᱚᱯᱮ ᱡᱚᱢᱟᱭᱟ᱾ ᱠᱳᱱᱳ ᱫᱤᱠᱩ ᱯᱩᱥᱤ ᱡᱩᱫᱤ ᱟᱵᱚ ᱱᱚᱣᱟ ᱫᱤᱠᱩ ᱠᱟᱱᱟ ᱠᱚ ᱟᱨ ᱦᱚᱲᱚᱜ ᱠᱟᱱᱟ ᱠᱚ, ᱡᱮᱢᱚᱱ ᱠᱩᱲᱵᱤ ᱦᱟᱸᱜ ᱠᱚ ᱡᱳᱨ ᱟᱠᱟᱫᱟ ᱦᱚᱲ ᱞᱟᱹᱜᱤᱫ ᱛᱮ, ᱱᱚᱣᱟ ᱦᱚᱸ ᱟᱵᱚ ᱵᱚᱱ ᱡᱟᱸᱜᱮᱭᱟ, ᱠᱩᱲᱵᱤ ᱠᱚ ᱵᱟᱵᱚᱱ ᱦᱚᱲ ᱦᱚᱪᱚ ᱠᱚᱣᱟ᱾ ᱠᱩᱲᱵᱤ ᱠᱚᱨᱮᱱ ᱡᱩᱣᱟᱹᱱ ᱵᱟᱹᱵᱩ ᱠᱚ ᱚᱞᱚᱜ ᱯᱟᱲᱦᱟᱣ ᱠᱚ ᱡᱚᱛᱚ ᱱᱤᱛᱚᱜ ᱫᱚ ᱟᱱᱫᱳᱞᱚᱱ ᱨᱮᱠᱚ ᱦᱮᱡ ᱠᱟᱱᱟ᱾ ᱟᱵᱚ ᱥᱟᱱᱛᱟᱲ ᱡᱟᱹᱛ ᱨᱮᱱ ᱵᱟᱹᱵᱩ ᱛᱟᱠᱚ ᱚᱞᱚᱜ ᱯᱟᱲᱦᱟᱣ ᱡᱩᱣᱟᱹᱱ ᱠᱚ ᱟᱯᱮ ᱦᱚᱸ ᱟᱱᱫᱳᱞᱚᱱ ᱨᱮ ᱦᱤᱡᱩᱜ ᱯᱮ᱾ ᱱᱚᱰᱮ ᱢᱮᱱ ᱠᱮᱫᱟ ᱵᱤᱰᱤᱳ ᱡᱮ ᱥᱟᱛᱮ ᱥᱟᱛᱮ ᱜᱮ ᱤᱧ ᱱᱚᱣᱟ ᱨᱮ ᱢᱤᱫᱴᱟᱝ ᱮᱠᱥᱮᱱ ᱤᱧ ᱦᱟᱛᱟᱣᱟ, ᱟᱨ ᱤᱧᱟᱹᱜ ᱱᱚᱣᱟ ᱪᱷᱟᱛᱱᱟ ᱨᱮᱫᱚ ᱚᱱᱛᱚᱛᱚ ᱯᱟᱹᱛᱭᱟᱹᱣ ᱫᱚᱦᱚᱭ ᱯᱮ, ᱚᱠᱚᱭ ᱢᱚᱱᱰᱚᱞ, ᱵᱮᱜᱚᱢ, ᱨᱟᱭ, ᱵᱮᱱᱟᱨᱡᱤ, ᱪᱮᱴᱟᱨᱡᱤ, ᱪᱤᱞᱤ ᱦᱚᱸ ᱤᱧ ᱫᱚ ᱱᱚᱰᱮ ᱫᱚ ᱵᱟᱹᱧ ᱮᱥᱴᱤ ᱟᱠᱟᱫ ᱠᱚᱣᱟ᱾ ᱟᱨ ᱡᱩᱫᱤ ᱚᱱᱠᱟ ᱯᱮ ᱢᱚᱱᱮᱭᱮᱫ ᱠᱷᱟᱱ ᱫᱚ ᱟᱯᱮ ᱫᱚ ᱡᱟᱦᱟᱸ ᱫᱚ ᱚᱱᱟ ᱤᱭᱟᱹ ᱢᱮᱱᱟᱜ ᱢᱤᱫᱴᱟᱝ ᱛᱚᱛᱛᱷᱚ ᱡᱟᱱᱟᱨ ᱚᱫᱷᱤᱠᱟᱨ ᱟᱭᱤᱱ, ᱚᱱᱟ ᱞᱮᱠᱟᱛᱮ ᱤᱧ ᱴᱷᱮᱱ ᱠᱚᱢᱯᱞᱮᱱ ᱯᱮ, ᱤᱧ ᱯᱩᱨᱟᱹ ᱛᱚᱛᱛᱷᱚᱧ ᱮᱢᱟ ᱯᱮᱭᱟ᱾ ᱥᱮ ᱵᱤᱥᱤᱰᱟᱵᱞᱤᱭᱩ ᱫᱚᱯᱛᱚᱨ ᱠᱷᱚᱱ ᱮᱥᱰᱤᱳ ᱦᱚᱸ ᱚᱱᱟ ᱛᱚᱛᱛᱷᱚ ᱯᱮ ᱧᱟᱢᱟ᱾ ᱚᱱᱟ ᱤᱫᱤ ᱠᱟᱛᱮ ᱫᱚ ᱤᱧ ᱫᱚ ᱯᱩᱨᱱᱚ ᱥᱚᱦᱚᱡᱳᱜᱤᱛᱟ ᱟᱯᱮᱧ ᱮᱢᱟ ᱯᱮᱭᱟ᱾ ᱢᱟ ᱮᱱᱠᱷᱟᱱ ᱟᱵᱚᱣᱟᱜ ᱛᱤᱦᱤᱧᱟᱜ ᱡᱟᱦᱟᱸ ᱱᱚᱣᱟ ᱰᱤᱢᱟᱱᱰ, 13ᱴᱤ ᱨᱚᱠᱚᱢ ᱰᱤᱢᱟᱱᱰ, ᱟᱧᱪᱚᱞᱤᱠ ᱰᱤᱢᱟᱱᱰ ᱡᱟᱦᱟᱸ ᱛᱟᱦᱮᱸ ᱠᱟᱱᱟ ᱵᱤᱰᱤᱳ ᱴᱷᱮᱱ, ᱱᱚᱣᱟ ᱠᱚ ᱤᱧᱤᱧ ᱞᱟᱹᱭ ᱥᱚᱫᱚᱨ ᱠᱮᱫ ᱛᱟᱵᱚᱱᱟ, ᱵᱤᱰᱤᱳ ᱡᱟᱦᱟᱸ ᱠᱟᱛᱷᱟᱭ ᱞᱟᱹᱭ ᱠᱮᱫᱟ, ᱟᱨ ᱡᱟᱦᱟᱸ ᱫᱚ ᱤᱭᱩᱥᱤᱥᱤ ᱤᱫᱤ ᱠᱟᱛᱮ ᱚᱱᱮ ᱡᱮ ᱥᱟᱛᱴᱤ ᱫᱚᱯᱛᱚᱨ ᱨᱮᱭᱟᱜ ᱠᱟᱛᱷᱟᱧ ᱞᱟᱹᱭ ᱠᱮᱫᱟ, ᱚᱸᱰᱮ ᱛᱤᱦᱤᱧ ᱜᱮ ᱩᱱᱤ ᱫᱚ ᱢᱮᱞ ᱛᱮᱭ ᱠᱳᱞᱟ, ᱢᱮᱛᱟ ᱫᱮᱭᱟ ᱡᱮ ᱛᱤᱦᱤᱧ ᱫᱚ ᱦᱩᱭᱩᱜ ᱠᱟᱱᱟ 28 ᱡᱩᱞᱟᱭ, ᱛᱤᱦᱤᱧ ᱫᱚ ᱢᱩᱪᱟᱹᱫ ᱫᱤᱱ ᱠᱟᱱᱟ᱾ ᱞᱚ ᱠᱚᱢᱤᱥᱚᱱ ᱴᱷᱮᱡ, ᱮᱴᱟᱜ ᱴᱷᱮᱡ ᱫᱚ ᱯᱚᱨᱮᱢ ᱠᱳᱞ ᱨᱮᱦᱚᱸ ᱴᱷᱤᱠ ᱜᱮᱭᱟ, ᱦᱟᱛᱟᱣ ᱜᱮᱭᱟ, ᱢᱮᱱᱠᱷᱟᱱ ᱞᱚ ᱠᱚᱢᱤᱥᱚᱱ ᱴᱷᱮᱡ ᱫᱚ ᱛᱤᱦᱤᱧ 28 ᱡᱩᱞᱟᱭ ᱜᱮ ᱢᱩᱪᱟᱹᱫ ᱜᱮᱭᱟ, ᱛᱤᱦᱤᱧ ᱜᱮ ᱟᱢ ᱫᱚ ᱚᱱᱟ ᱠᱳᱞ ᱢᱮ᱾ ᱟᱡ ᱠᱟᱛᱷᱟᱭ ᱮᱢ ᱠᱮᱫᱟ, ᱤᱧ ᱛᱤᱦᱤᱧ ᱜᱮ ᱱᱚᱣᱟᱧ ᱠᱳᱞᱟ᱾ ᱢᱩᱪᱟᱹᱫ ᱨᱮ ᱤᱧ ᱟᱹᱰᱤ ᱜᱚᱨᱚᱵ ᱟᱛᱤᱧ ᱞᱟᱹᱭᱟ, ᱟᱵᱚ ᱥᱟᱱᱛᱟᱲ ᱥᱚᱢᱟᱡᱽ ᱨᱮᱱ ᱢᱟᱹᱡᱷᱤ ᱵᱟᱵᱟ ᱠᱚᱣᱟᱜ ᱱᱮᱛᱨᱤᱛᱛᱚ ᱛᱮ ᱱᱚᱜᱼᱚᱭ ᱡᱮ ᱢᱟᱹᱡᱷᱤ ᱦᱚᱯᱚᱱ ᱠᱚ ᱵᱟᱵᱟ ᱱᱩᱱᱟᱹᱜ ᱯᱮ ᱟᱹᱜᱩ ᱠᱮᱫ ᱠᱚᱣᱟ, ᱟᱯᱮ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱦᱟᱡᱟᱨ ᱦᱟᱡᱟᱨ ᱠᱳᱴᱤ ᱠᱳᱴᱤ ᱡᱚᱦᱟᱨᱤᱧ ᱪᱟᱞ ᱟᱯᱮ ᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱟᱹᱨᱤ ᱨᱮ ᱢᱮᱱᱟᱜ ᱟᱵᱚ ᱫᱚ ᱱᱚᱜᱼᱚᱭ ᱡᱮ ᱢᱟᱹᱡᱷᱤ ᱥᱤᱥᱴᱮᱢ, ᱱᱚᱣᱟ ᱵᱩᱡᱽ ᱠᱟᱜ ᱯᱮ, ᱵᱷᱩᱞ ᱵᱩᱡᱷᱟᱹᱵᱩᱡᱷᱤ ᱟᱵᱚ ᱴᱷᱮᱱ ᱟᱞᱚ ᱦᱩᱭᱩᱜ ᱢᱟ᱾ ᱢᱟᱹᱡᱷᱤ ᱯᱟᱨᱜᱟᱱᱟ ᱢᱚᱦᱚᱞ ᱫᱚ ᱟᱵᱚ ᱫᱚ ᱨᱟᱡᱽᱱᱤᱛᱤ ᱩᱢᱩᱞ ᱨᱮᱫᱚ ᱵᱟᱹᱱᱩᱜ ᱵᱚᱱᱟ, ᱟᱵᱚ ᱫᱚ ᱟᱵᱚ ᱞᱮᱠᱟᱛᱮ ᱟᱵᱚᱣᱟᱜ ᱥᱚᱥᱟᱥᱚᱱ ᱞᱮᱠᱟᱛᱮ ᱢᱮᱱᱟᱜ ᱵᱚᱱᱟ᱾ ᱱᱚᱣᱟ ᱵᱩᱡᱽ ᱠᱟᱜ ᱛᱟᱵᱚᱱ ᱯᱮ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱚᱠᱚᱭ ᱢᱟᱹᱡᱷᱤ ᱵᱟᱵᱟ ᱥᱮ ᱟᱛᱳ ᱪᱮᱛᱟᱱ ᱨᱮ ᱥᱮ ᱟᱛᱳ ᱢᱚᱬᱮ ᱦᱚᱲ ᱪᱮᱛᱟᱱ ᱨᱮ ᱥᱤᱭᱟᱹᱡᱟᱹᱨᱤ ᱵᱟᱭ ᱠᱚᱨᱟᱣᱟ᱾ ᱠᱮᱵᱚᱞ ᱢᱟᱹᱡᱷᱤ ᱵᱟᱵᱟ ᱠᱚᱭ ᱜᱟᱭᱤᱰ ᱠᱚᱣᱟ, ᱥᱟᱞᱮ ᱥᱟᱞᱮ ᱴᱷᱤᱠ ᱴᱷᱟᱠ ᱵᱚᱸᱜᱟ ᱵᱩᱨᱩ ᱦᱩᱭᱩᱜ ᱠᱟᱱᱟ ᱥᱮ ᱵᱟᱝ, ᱵᱤᱪᱟᱹᱨ ᱟᱪᱟᱨ ᱦᱩᱭᱩᱜ ᱠᱟᱱᱟ ᱥᱮ ᱵᱟᱝ, ᱛᱤᱥ ᱦᱚᱸ ᱵᱟᱭ ᱦᱚᱥᱛᱚᱠᱠᱷᱮᱯᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱯᱤᱲ ᱠᱚᱢᱤᱴᱤ ᱵᱟᱭ ᱦᱚᱥᱛᱚᱠᱠᱷᱮᱯᱟ, ᱢᱩᱞᱩᱠ ᱠᱚᱢᱤᱴᱤ ᱵᱟᱭ ᱦᱚᱥᱛᱚᱠᱠᱷᱮᱯᱟ, ᱚᱱᱟ ᱥᱟᱶᱛᱮ ᱛᱚᱞᱞᱟᱴ ᱡᱮᱞᱟ ᱥᱮ ᱫᱤᱥᱚᱢ ᱠᱚᱢᱤᱴᱤ ᱵᱟᱭ ᱦᱚᱥᱛᱚᱠᱠᱷᱮᱯᱟ᱾ ᱟᱵᱚ ᱫᱚ ᱢᱟᱹᱡᱷᱤ ᱵᱟᱵᱟ ᱜᱮ ᱦᱩᱭᱩᱜ ᱠᱟᱱᱟ ᱥᱩᱯᱨᱤᱢ ᱯᱟᱣᱟᱨ᱾ ᱢᱟᱹᱡᱷᱤ ᱵᱟᱵᱟ ᱜᱮ ᱟᱵᱚ ᱫᱚ ᱦᱚᱨ ᱫᱤᱥᱟᱹᱭ ᱩᱫᱩᱜ ᱵᱚᱱᱟ᱾ ᱥᱮᱫᱟᱭ ᱡᱩᱜᱽ ᱡᱩᱜᱽ ᱫᱷᱚᱨᱮ ᱢᱟᱹᱡᱷᱤ ᱵᱟᱵᱟ ᱱᱮᱛᱨᱤᱛᱛᱚ ᱛᱮ ᱟᱛᱳ ᱢᱚᱬᱮ ᱦᱚᱲ ᱫᱤᱥᱚᱢ ᱠᱚ ᱪᱟᱞᱟᱣ ᱟᱠᱟᱫᱟ, ᱵᱚᱸᱜᱟ ᱵᱩᱨᱩ ᱠᱚ ᱫᱚᱦᱚ ᱟᱠᱟᱫ ᱠᱚᱣᱟ ᱟᱨ ᱠᱚ ᱫᱚᱦᱚ ᱠᱚᱛᱟ ᱵᱚᱱ ᱜᱮᱭᱟ᱾ ᱱᱚᱣᱟ ᱪᱮᱛᱟᱱ ᱨᱮ ᱟᱵᱚ ᱯᱟᱹᱛᱭᱟᱹᱣ ᱫᱚᱦᱚᱭ ᱯᱮ᱾ ᱚᱱᱮᱠᱮᱭ ᱠᱚ ᱢᱮᱱᱟ ᱡᱮ ᱢᱟᱹᱡᱷᱤ ᱯᱟᱨᱜᱟᱱᱟ ᱢᱚᱦᱚᱞ ᱜᱮ ᱟᱛᱳ ᱫᱤᱥᱚᱢ ᱠᱚ ᱵᱟᱹᱲᱤᱡ ᱮᱫᱟ, ᱢᱟᱹᱡᱷᱤ ᱵᱟᱵᱟ ᱠᱚ ᱵᱟᱹᱲᱤᱡ ᱮᱫ ᱠᱚᱣᱟ, ᱟᱛᱳ ᱦᱚᱲᱟᱜ ᱯᱚᱧᱪᱚᱡᱚᱱᱟ ᱵᱤᱪᱟᱹᱨ ᱵᱮᱵᱚᱥᱛᱷᱟ ᱠᱚ ᱵᱟᱹᱲᱤᱡ ᱮᱫᱟ᱾ ᱵᱟᱝᱜᱮ ᱟᱯᱩᱧ ᱛᱟᱠᱚ, ᱱᱚᱣᱟ ᱪᱮᱛᱟᱱ ᱨᱮ ᱯᱟᱹᱛᱭᱟᱹᱣ ᱫᱚᱦᱚᱭ ᱯᱮ᱾ ᱢᱟᱹᱡᱷᱤ ᱵᱟᱵᱟ ᱫᱚ ᱢᱟᱹᱡᱷᱤ ᱵᱟᱵᱟ ᱜᱮ, ᱢᱤᱫᱴᱟᱝ ᱟᱛᱳ ᱨᱮ ᱥᱩᱯᱨᱤᱢ ᱯᱟᱣᱟᱨ ᱠᱟᱱᱟᱭ᱾ ᱢᱟᱹᱡᱷᱤ ᱯᱟᱨᱜᱟᱱᱟ ᱢᱚᱦᱚᱞᱮ ᱪᱟᱞᱟᱜ, ᱡᱟᱦᱟᱸᱭ ᱜᱮᱭ ᱪᱟᱞᱟᱜ, ᱢᱟᱹᱡᱷᱤ ᱵᱟᱵᱟᱣᱟᱜ ᱚᱱᱩᱢᱚᱛᱤ ᱦᱟᱛᱟᱣ ᱠᱟᱛᱮ ᱜᱮ ᱢᱟᱹᱡᱷᱤ ᱯᱟᱨᱜᱟᱱᱟ ᱢᱚᱦᱚᱞ ᱫᱚᱭ ᱪᱟᱞᱟᱜᱼᱟ ᱚᱱᱟ ᱟᱛᱳ ᱛᱮ᱾ ᱠᱟᱨᱚᱱ ᱢᱟᱹᱡᱷᱤ ᱵᱟᱵᱟ ᱞᱮᱠᱟᱱ ᱦᱚᱲ ᱟᱫᱚ ᱫᱤᱥᱚᱢ ᱨᱮ ᱵᱟᱵᱚᱱ ᱧᱟᱢ ᱠᱚᱣᱟ᱾ ᱱᱚᱰᱮ ᱯᱮ ᱥᱮᱴᱮᱨ ᱞᱮᱱ ᱛᱟᱵᱚᱱᱟ᱾ ᱢᱟᱹᱡᱷᱤ ᱵᱟᱵᱟ ᱴᱷᱮᱱ ᱤᱧᱟᱹᱜ ᱱᱮᱦᱚᱨ, ᱥᱮ ᱚᱱᱟ ᱟᱛᱳ ᱨᱮᱱ ᱟᱵᱚᱨᱮᱱ ᱱᱮᱛᱨᱤᱛᱛᱚ ᱠᱚ ᱴᱷᱮᱱ ᱱᱮᱦᱚᱨ, ᱥᱮ ᱯᱤᱲ ᱠᱚᱢᱤᱴᱤ ᱨᱮᱱ ᱯᱤᱲ ᱯᱟᱨᱜᱟᱱᱟ ᱯᱤᱲ ᱠᱚᱢᱤᱴᱤ ᱴᱷᱮᱱ ᱱᱮᱦᱚᱨ, ᱚᱱᱟ ᱥᱟᱶ ᱥᱟᱶᱛᱮ ᱢᱩᱞᱩᱠ ᱠᱚᱢᱤᱴᱤ ᱥᱮ ᱢᱩᱞᱩᱠ ᱯᱟᱨᱜᱟᱱᱟ ᱩᱱᱠᱩ ᱴᱷᱮᱱ ᱱᱮᱦᱚᱨ, ᱚᱱᱟ ᱵᱟᱫ ᱫᱤᱭᱮ ᱦᱚᱸ ᱟᱵᱚᱨᱮᱱ ᱵᱩᱫᱽᱫᱷᱤᱡᱤᱵᱤ ᱠᱚ ᱴᱷᱮᱱ ᱱᱮᱦᱚᱨ᱾ ᱟᱛᱳ ᱨᱮ ᱵᱚᱸᱜᱟ ᱵᱩᱨᱩ ᱠᱟᱛᱮᱫ ᱟᱵᱚᱨᱮᱱ ᱢᱚᱬᱮ ᱠᱚ, ᱛᱩᱨᱩᱭ ᱠᱚ, ᱢᱟᱨᱟᱝ ᱵᱩᱨᱩ, ᱡᱟᱦᱮᱨ ᱟᱭᱳ ᱠᱚ ᱧᱩᱢ ᱠᱟᱛᱮᱫ, ᱡᱮᱢᱚᱱ ᱱᱟᱭᱠᱮ ᱵᱟᱵᱟ ᱟᱵᱚ ᱱᱚᱜᱼᱚᱭ ᱟᱵᱚᱣᱟᱜ ᱦᱩᱞ ᱰᱟᱦᱟᱨ ᱨᱮ ᱥᱟᱵ ᱠᱮᱫ ᱵᱚᱱᱟ, ᱛᱮᱦᱮᱧ ᱞᱟᱲᱟᱣᱱᱟ ᱨᱮᱵᱚᱱ ᱦᱮᱡ ᱮᱱᱟ, ᱢᱮᱲᱦᱮᱫ ᱛᱤ ᱢᱮᱲᱦᱮᱫ ᱡᱟᱸᱜᱟ ᱵᱚᱱ ᱦᱮᱡ ᱟᱠᱟᱱᱟ᱾ ᱚᱱᱠᱟᱜᱮ ᱟᱯᱩᱧ ᱛᱟᱠᱚ ᱟᱯᱮᱭᱟᱜ ᱱᱮᱛᱨᱤᱛᱛᱚ ᱛᱮ, ᱢᱟᱹᱡᱷᱤ ᱵᱟᱵᱟ ᱱᱮᱛᱨᱤᱛᱛᱚ ᱛᱮ, ᱯᱟᱨᱜᱟᱱᱟ ᱵᱟᱵᱟ ᱱᱮᱛᱨᱤᱛᱛᱚ ᱠᱚᱛᱮ, ᱱᱚᱜᱼᱚᱭ ᱡᱮ ᱟᱯᱮ ᱡᱮ ᱢᱟᱹᱡᱷᱤ ᱦᱚᱯᱚᱱ ᱠᱚᱯᱮ ᱟᱹᱜᱩ ᱞᱮᱫ ᱠᱚᱣᱟ ᱜᱩᱱᱤ ᱜᱩᱱᱛᱤ ᱞᱮᱠᱷᱟ ᱠᱟᱛᱮ, ᱱᱤᱛᱚᱜ ᱜᱩᱱᱤ ᱜᱩᱱᱛᱤ ᱚᱱᱠᱟ ᱜᱮ ᱱᱟᱭᱛᱮ ᱱᱟᱯᱟᱭ ᱛᱮ ᱢᱮᱲᱦᱮᱫ ᱛᱤ ᱢᱮᱲᱦᱮᱫ ᱡᱟᱸᱜᱟ ᱟᱛᱳ ᱛᱮ ᱥᱮᱴᱮᱨ ᱠᱚ ᱛᱟᱵᱚᱱ ᱯᱮ᱾ ᱡᱳᱨᱦᱟᱛ ᱠᱟᱛᱮ ᱤᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱸᱠᱩᱲᱟ ᱥᱚᱫᱚᱨ ᱛᱚᱞᱞᱟᱴ ᱯᱟᱨᱜᱟᱱᱟ ᱠᱷᱚᱱᱤᱧ ᱢᱮᱱᱫᱟ, ᱠᱳᱱᱳ ᱟᱛᱳ ᱨᱮ ᱡᱩᱫᱤ ᱚᱥᱩᱵᱤᱫᱷᱟ ᱪᱟᱞᱟᱜᱼᱟ, ᱦᱩᱭᱩᱜᱼᱟ, ᱢᱟᱨᱟᱝ ᱵᱩᱨᱩᱣᱟᱜ, ᱢᱚᱬᱮ ᱠᱚ ᱛᱩᱨᱩᱭ ᱠᱚᱣᱟᱜ ᱟᱥᱤᱨᱵᱟᱫᱽ ᱛᱮ ᱫᱷᱚᱨᱚᱢ ᱟᱠᱷᱲᱟ ᱨᱮ ᱚᱥᱩᱵᱤᱫᱷᱟ ᱵᱟᱝ ᱦᱩᱭᱩᱜ ᱛᱟᱵᱚᱱᱟ, ᱯᱟᱹᱛᱭᱟᱹᱣ ᱫᱚᱦᱚᱭ ᱯᱮ᱾ ᱮᱱᱛᱮ ᱨᱮᱦᱚᱸ ᱡᱩᱫᱤ ᱡᱟᱦᱟᱱᱟᱜ ᱟᱱᱟᱴ ᱮᱴᱠᱮᱴᱚᱬᱮ ᱯᱟᱲᱟᱜᱼᱟ, ᱨᱩᱣᱟᱹᱲ ᱥᱚᱢᱚᱭ ᱯᱤᱲ ᱯᱟᱨᱜᱟᱱᱟ ᱵᱟᱵᱟ ᱞᱟᱹᱭᱟᱭ ᱯᱮ, ᱟᱛᱳ ᱢᱟᱹᱡᱷᱤ ᱞᱟᱹᱭᱟᱭ ᱯᱮ, ᱯᱤᱲ ᱯᱟᱨᱜᱟᱱᱟ ᱨᱮ ᱫᱟᱭᱤᱛᱛᱚ ᱨᱮ ᱡᱟᱦᱟᱸᱭ ᱢᱮᱱᱟᱜ ᱠᱚᱣᱟ, ᱢᱩᱞᱩᱠ ᱨᱮ ᱡᱟᱦᱟᱸᱭ ᱫᱟᱭᱤᱛᱛᱚ ᱢᱮᱱᱟᱜ ᱠᱚᱣᱟ, ᱱᱩᱠᱩᱣᱟᱜ ᱠᱚᱱᱴᱟᱠᱴ ᱱᱟᱢᱵᱟᱨ ᱠᱚ ᱢᱮᱱᱟᱜᱼᱟ, ᱥᱟᱛᱮ ᱥᱟᱛᱮ ᱟᱯᱮ ᱯᱮ ᱯᱷᱳᱱᱟ᱾ ᱯᱩᱞᱤᱥ ᱯᱨᱚᱥᱟᱥᱚᱱ ᱡᱩᱫᱤ ᱠᱳᱱᱳ ᱡᱟᱭᱜᱟ ᱨᱮ ᱟᱯᱮ ᱠᱚ ᱦᱮᱠᱮᱞ ᱯᱮᱭᱟ, ᱵᱟᱠᱚ ᱯᱟᱨᱚᱢ ᱦᱚᱪᱚ ᱯᱮᱭᱟ, ᱟᱯᱮ ᱟᱵᱚᱨᱮᱱ ᱱᱮᱛᱨᱤᱛᱛᱚ ᱠᱚ ᱞᱟᱹᱭ ᱟᱠᱚ ᱛᱟᱵᱚᱱ ᱯᱮ᱾ ᱢᱚᱡᱽ ᱛᱮ ᱨᱩᱣᱟᱹᱲᱚᱜ ᱨᱮᱭᱟᱜ ᱫᱟᱭᱤᱛᱛᱚ ᱢᱟᱹᱡᱷᱤ ᱵᱟᱵᱟ ᱟᱢᱟᱜ ᱡᱮᱢᱚᱱ ᱢᱮᱱᱟᱜᱼᱟ, ᱯᱟᱨᱜᱟᱱᱟ ᱵᱟᱵᱟ ᱠᱚᱣᱟᱜ ᱦᱚᱸ ᱢᱮᱱᱟᱜᱼᱟ, ᱥᱮ ᱟᱛᱳ ᱨᱮᱱ ᱡᱟᱦᱟᱸᱭ ᱢᱚᱬᱮ ᱦᱚᱲ ᱩᱱᱠᱩ ᱠᱚᱣᱟᱜ ᱦᱚᱸ ᱢᱮᱱᱟᱜᱼᱟ᱾ ᱱᱟᱭᱛᱮ ᱱᱟᱯᱟᱭ ᱛᱮ ᱢᱟ ᱨᱩᱣᱟᱹᱲᱚᱜ ᱛᱟᱵᱚᱱ ᱯᱮ᱾ ᱟᱨ ᱱᱤᱛᱚᱜ ᱜᱮ ᱟᱵᱚᱣᱟᱜ ᱟᱱᱫᱳᱞᱚᱱ ᱫᱚ ᱵᱟᱝ ᱢᱩᱪᱟᱹᱫᱚᱜ ᱠᱟᱱ ᱛᱟᱵᱚᱱᱟ, ᱱᱚᱣᱟ ᱵᱩᱡᱽ ᱠᱟᱜ ᱯᱮ᱾ ᱟᱱᱫᱳᱞᱚᱱ ᱞᱟᱹᱜᱤᱫ ᱛᱮ ᱟᱵᱚ ᱫᱚ ᱡᱚᱛᱚ ᱦᱚᱲ ᱨᱮᱰᱤ ᱛᱮᱭᱟᱨ ᱛᱟᱦᱮᱱ ᱛᱟᱵᱚᱱ ᱯᱮ᱾ ᱫᱟᱨᱟᱭ ᱠᱟᱱ ᱫᱤᱱ ᱨᱮ ᱱᱚᱜᱼᱚᱭ ᱡᱮ ᱡᱟᱦᱟᱸ ᱠᱚ ᱟᱵᱚ ᱱᱚᱰᱮ ᱪᱷᱟᱛᱱᱟ ᱢᱩᱞᱩᱠ ᱵᱤᱰᱤᱳ ᱴᱷᱮᱱ ᱵᱚᱱ ᱞᱟᱹᱭ ᱠᱮᱫᱟ, ᱚᱱᱟ ᱛᱤᱱ ᱫᱤᱱ ᱵᱟᱝ ᱯᱷᱩᱞᱯᱷᱤᱞᱚᱜᱼᱟ, ᱢᱟᱱᱮ ᱵᱟᱭ ᱵᱟᱛᱟᱣ ᱛᱟᱵᱚᱱᱟ, ᱩᱱᱫᱤᱱ ᱟᱵᱚᱣᱟᱜ ᱟᱱᱫᱳᱞᱚᱱ ᱞᱮᱛᱟᱲ ᱜᱮ ᱡᱩᱢᱤᱫ ᱜᱮ ᱛᱟᱦᱮᱱ ᱛᱟᱵᱚᱱᱟ᱾ ᱛᱮᱦᱮᱧ ᱟᱵᱚ ᱱᱚᱰᱮ ᱪᱷᱟᱛᱱᱟ ᱢᱩᱞᱩᱠ ᱨᱮ ᱤᱭᱩᱥᱤᱥᱤ ᱦᱚᱛᱮᱡ ᱛᱮᱵᱚᱱ ᱡᱩᱢᱤᱫ ᱟᱠᱟᱱᱟ᱾ ᱟᱵᱚ ᱫᱚ ᱫᱮᱣᱟᱞ ᱨᱮ, ᱢᱟᱱᱮ ᱵᱷᱤᱛ ᱨᱮᱠᱚ ᱴᱷᱮᱞᱟᱣ ᱡᱟᱞᱟᱫ ᱟᱠᱟᱫ ᱵᱚᱱᱟ ᱜᱚᱜᱚ ᱛᱟᱠᱚ, ᱟᱯᱩᱧ ᱛᱟᱠᱚ, ᱢᱟᱹᱡᱷᱤ ᱦᱚᱯᱚᱱ ᱠᱚ᱾ ᱪᱟᱥ ᱫᱤᱱ ᱨᱮ ᱥᱤᱫᱩ ᱠᱟᱹᱱᱩᱣᱟᱜ ᱱᱮᱛᱨᱤᱛᱛᱚ ᱛᱮ 30ᱥᱮ ᱡᱩᱱ ᱵᱷᱚᱜᱽᱱᱟᱰᱤᱦᱤ ᱨᱮ, ᱩᱱ ᱫᱚ ᱦᱟᱱᱮ ᱯᱷᱳᱱ ᱵᱟᱝ ᱛᱟᱦᱮᱸ ᱠᱟᱱᱟ, ᱥᱟᱨᱡᱚᱢ ᱜᱤᱨᱟᱹ ᱨᱮ ᱟᱥᱮᱱ ᱟᱥᱮᱱ ᱛᱮ ᱢᱟᱹᱡᱷᱤ ᱵᱟᱵᱟ ᱠᱚ ᱤᱫᱤ ᱞᱮᱫ ᱵᱚᱱᱟ᱾ ᱱᱤᱛ ᱢᱟ ᱮᱱᱰᱨᱚᱭᱮᱰ ᱥᱮᱴ ᱢᱮᱱᱟᱜ, ᱯᱷᱳᱱ ᱢᱮᱱᱟᱜ᱾ ᱯᱨᱚᱛᱛᱮᱠᱴᱤ ᱫᱚᱯᱛᱚᱨ ᱨᱮ ᱤᱧᱟᱹᱜ ᱱᱮᱦᱚᱨ, ᱟᱛᱳ ᱨᱮ ᱡᱮᱢᱚᱱ ᱵᱤᱥᱤᱥᱴᱚ ᱦᱚᱲᱟᱜ ᱦᱳᱣᱟᱴᱥᱮᱯ ᱜᱨᱩᱯ ᱵᱮᱱᱟᱣ ᱛᱟᱵᱚᱱ ᱯᱮ ᱢᱟᱹᱡᱷᱤ ᱵᱟᱵᱟ ᱱᱮᱛᱨᱤᱛᱛᱚ ᱛᱮ᱾ ᱡᱟᱦᱟᱸᱭ ᱢᱟᱹᱡᱷᱤ ᱵᱟᱵᱟ ᱦᱳᱣᱟᱴᱥᱮᱯ ᱵᱟᱹᱱᱩᱜ ᱛᱟᱭᱟ, ᱯᱷᱳᱱ ᱵᱟᱹᱱᱩᱜ ᱛᱟᱭᱟ, ᱰᱷᱟᱞᱠᱟ ᱯᱷᱳᱱ, ᱢᱟᱹᱡᱷᱤ ᱵᱟᱵᱟ ᱟᱢ ᱫᱚ ᱥᱟᱭᱤᱰ ᱨᱮ ᱟᱛᱳ ᱨᱮᱱ ᱡᱩᱣᱟᱹᱱ ᱵᱟᱹᱵᱩ ᱛᱟᱠᱚ, ᱩᱱᱠᱩ ᱟᱢ ᱮᱴᱟᱪ ᱠᱚᱢ, ᱟᱢ ᱥᱮ ᱜᱟᱛᱮ ᱠᱚᱢ, ᱚᱱᱟ ᱟᱢ ᱦᱳᱣᱟᱴᱥᱮᱯ ᱱᱟᱢᱵᱟᱨ ᱮᱢᱚᱜ ᱢᱮ ᱯᱟᱨᱜᱟᱱᱟ ᱢᱚᱦᱚᱞ ᱨᱮ᱾ ᱯᱟᱨᱜᱟᱱᱟ ᱢᱚᱦᱚᱞ ᱨᱮ ᱫᱚᱢᱮ ᱟᱱᱫᱳᱞᱚᱱ ᱦᱩᱭᱩᱜ ᱠᱟᱱᱟ, ᱫᱚᱢᱮ ᱰᱮᱯᱩᱴᱮᱥᱚᱱ ᱦᱩᱭᱩᱜ ᱠᱟᱱᱟ, ᱮᱸᱰᱮᱠᱷᱟᱱ ᱥᱟᱛᱷᱮ ᱥᱟᱛᱷᱮ ᱟᱢ ᱠᱷᱚᱵᱚᱨᱮᱢ ᱧᱟᱢᱟ᱾ ᱯᱤᱲ ᱯᱟᱨᱜᱟᱱᱟ ᱵᱟᱵᱟ ᱠᱚᱴᱷᱮᱱ ᱱᱮᱦᱚᱨ, ᱯᱤᱲ ᱠᱚᱢᱤᱴᱤᱭᱟᱜ ᱦᱳᱣᱟᱴᱥᱮᱯ ᱜᱨᱩᱯ ᱵᱮᱱᱟᱣ ᱛᱟᱵᱚᱱ ᱯᱮ᱾ ᱯᱟᱨᱜᱟᱱᱟ ᱵᱟᱵᱟ, ᱢᱩᱞᱩᱠ ᱯᱟᱨᱜᱟᱱᱟ ᱵᱟᱵᱟ ᱴᱷᱮᱱ ᱱᱮᱦᱚᱨ, ᱪᱷᱟᱛᱱᱟ ᱢᱩᱞᱩᱠ ᱨᱮᱭᱟᱜ ᱦᱳᱣᱟᱴᱥᱮᱯ ᱜᱨᱩᱯ ᱵᱮᱱᱟᱣ ᱛᱟᱵᱚᱱ ᱯᱮ᱾ ᱱᱮᱛᱟᱨ ᱫᱚ ᱥᱳᱥᱟᱞ ᱢᱤᱰᱤᱭᱟ ᱡᱩᱜᱽ ᱠᱟᱱᱟ, ᱮᱸᱰᱮᱠᱷᱟᱱ ᱥᱟᱛᱷᱮ ᱥᱟᱛᱷᱮ ᱟᱵᱚ ᱫᱚ ᱦᱳᱣᱟᱴᱥᱮᱯ ᱜᱨᱩᱯ ᱨᱮ ᱟᱵᱚᱣᱟᱜ ᱡᱚᱛᱚ ᱠᱤᱪᱷᱩ ᱛᱚᱛᱛᱷᱚ ᱵᱚᱱ ᱧᱟᱢᱟ, ᱟᱹᱰᱤ ᱩᱥᱟᱹᱨᱟ ᱵᱚᱱ ᱡᱩᱢᱤᱫ ᱫᱟᱲᱮᱭᱟᱜᱼᱟ, ᱟᱹᱰᱤ ᱩᱥᱟᱹᱨᱟ ᱵᱚᱱ ᱞᱟᱹᱲᱦᱟᱹᱭ ᱫᱟᱲᱮᱭᱟᱜᱼᱟ᱾ ᱛᱤᱦᱤᱧ ᱡᱩᱫᱤ ᱟᱵᱚ ᱠᱳᱱᱳ ᱡᱟᱭᱜᱟ ᱨᱮ ᱡᱷᱩᱸᱡᱽᱠᱟ ᱚᱧᱪᱚᱞ ᱨᱮ ᱠᱳᱱᱳ ᱜᱷᱚᱴᱚᱱᱟ ᱜᱷᱚᱴᱟᱣ ᱮᱱᱟ, ᱦᱩᱭ ᱫᱟᱲᱮᱭᱟᱜᱼᱟ ᱛᱮᱜᱷᱚᱨᱤ ᱚᱧᱪᱚᱞ ᱨᱮ ᱜᱷᱚᱴᱚᱱᱟ ᱜᱷᱚᱴᱟᱣ ᱮᱱᱟ, ᱜᱟᱯᱟ ᱜᱮ ᱟᱵᱚ ᱫᱚ ᱰᱟᱦᱟᱨ ᱵᱚᱱ ᱮᱥᱮᱫᱟ, ᱰᱟᱦᱟᱨ ᱵᱚᱱ ᱡᱟᱸᱜᱮᱭᱟ, ᱚᱸᱰᱮᱱᱤᱡ ᱛᱷᱟᱱᱟ ᱵᱚᱱ ᱜᱷᱮᱨᱟᱣᱟ, ᱟᱵᱚᱣᱟᱜ ᱛᱷᱟᱱᱟ ᱵᱚᱱ ᱜᱷᱮᱨᱟᱣᱟ᱾ ᱛᱚ ᱪᱤᱠᱟ ᱛᱮᱵᱚᱱ ᱫᱟᱲᱮᱭᱟᱜᱼᱟ? ᱥᱳᱥᱟᱞ ᱢᱤᱰᱤᱭᱟ ᱨᱮ ᱦᱳᱣᱟᱴᱥᱮᱯ ᱜᱨᱩᱯ ᱟᱵᱚ ᱵᱚᱱ ᱵᱮᱱᱟᱣ ᱞᱮᱠᱷᱟᱱ, ᱳᱭᱮᱵᱥᱟᱭᱤᱴ ᱡᱟᱦᱟᱸ ᱢᱮᱱᱟᱜ ᱛᱟᱵᱚᱱᱟ, ᱥᱳᱥᱟᱞ ᱢᱤᱰᱤᱭᱟ ᱡᱟᱦᱟᱸ ᱢᱮᱱᱟᱜᱼᱟ, ᱟᱵᱚ ᱱᱚᱣᱟ ᱥᱚᱛ ᱵᱮᱵᱚᱦᱟᱨ ᱟᱵᱚ᱾ ᱡᱳᱨᱦᱟᱛ ᱠᱟᱛᱮ ᱤᱧ ᱱᱚᱣᱟᱧ ᱢᱮᱛᱟ ᱵᱚᱱ ᱠᱟᱱᱟ ᱢᱩᱪᱟᱹᱫ ᱨᱮ, ᱟᱨ ᱰᱟᱦᱟᱨ ᱡᱟᱸᱜᱮ ᱞᱟᱹᱜᱤᱫ ᱛᱮᱢᱟ ᱟᱵᱚ ᱫᱚ ᱛᱮᱭᱟᱨ ᱛᱟᱦᱮᱱ ᱛᱟᱵᱚᱱ ᱯᱮ᱾ ᱛᱤᱦᱤᱧ ᱫᱚ ᱦᱩᱭᱩᱜ ᱠᱟᱱᱟ 28ᱥᱮ ᱡᱩᱞᱟᱭ, ᱥᱟᱨᱟ ᱯᱚᱥᱪᱤᱢ ᱵᱟᱝᱞᱟ ᱨᱮ 40ᱴᱤ ᱟᱹᱫᱤᱵᱟᱹᱥᱤ ᱥᱮ ᱚᱱᱟ ᱥᱟᱶᱛᱮ ᱟᱨᱚ ᱠᱚᱭᱮᱠᱴᱤ ᱜᱚᱱᱚ ᱥᱚᱝᱜᱚᱴᱷᱚᱱ, ᱡᱟᱦᱟᱸ ᱫᱚ 44ᱴᱤ ᱜᱚᱱᱚ ᱥᱚᱝᱜᱚᱴᱷᱚᱱ ᱢᱤᱞᱮ ᱡᱟᱦᱟᱸ ᱫᱚ ᱯᱷᱳᱨᱟᱢ ᱢᱮᱱᱟᱜᱼᱟ, ᱱᱚᱣᱟ ᱠᱷᱚᱱ ᱛᱤᱦᱤᱧ ᱯᱚᱥᱪᱤᱢ ᱵᱟᱝᱞᱟ ᱨᱮᱱ ᱡᱚᱛᱚ ᱰᱤᱮᱢ ᱠᱚᱠᱚ ᱜᱷᱮᱨᱟᱣ ᱟᱠᱟᱱᱟ ᱥᱮ ᱰᱤᱮᱢ ᱛᱟᱞᱟᱛᱮ ᱤᱭᱩᱥᱤᱥᱤ ᱵᱤᱨᱩᱫᱽ ᱨᱮ ᱟᱱᱫᱳᱞᱚᱱ ᱥᱮ ᱰᱤᱢᱟᱱᱰ ᱪᱟᱞᱟᱜ ᱠᱟᱱᱟ ᱥᱟᱨᱟ ᱯᱚᱥᱪᱤᱢ ᱵᱟᱝᱞᱟ ᱨᱮ᱾ ᱟᱵᱚ 25 ᱛᱟᱹᱨᱤᱠᱷ ᱨᱮ ᱪᱮᱫ ᱵᱚᱱ ᱧᱮᱞ ᱠᱮᱫᱟ? ᱢᱮᱡᱤᱭᱟ ᱢᱩᱞᱩᱠ ᱨᱮ, ᱚᱸᱰᱮ ᱦᱚᱸ ᱰᱮᱯᱩᱴᱮᱥᱚᱱ ᱦᱩᱭᱱᱟ᱾ 26 ᱛᱟᱹᱨᱤᱠᱷ ᱨᱮ ᱪᱮᱫ ᱵᱚᱱ ᱧᱮᱞ ᱠᱮᱫᱟ? ᱥᱟᱞᱛᱚᱲᱟ ᱵᱤᱰᱤᱳ ᱴᱷᱮᱱ ᱟᱵᱚ ᱞᱮᱠᱟᱜᱮ ᱦᱚᱲ ᱠᱚ ᱡᱟᱣᱨᱟ ᱟᱠᱟᱱᱟ, ᱦᱚᱭᱛᱳ ᱟᱵᱚ ᱠᱷᱚᱱ ᱦᱚᱭᱛᱳ ᱠᱤᱪᱷᱩ ᱠᱚ ᱠᱚᱢᱚᱜᱼᱟ, ᱛᱚᱵᱮ ᱫᱚᱢᱮ ᱩᱱᱠᱩ ᱦᱚᱸᱠᱚ ᱡᱟᱣᱨᱟ ᱟᱠᱟᱱᱟ᱾ ᱟᱵᱚᱣᱟᱜ ᱱᱚᱰᱮ ᱡᱟᱦᱟᱸ ᱨᱤᱯᱳᱨᱴ, ᱯᱨᱟᱭ 15,000, 14-15 ᱦᱟᱡᱟᱨ ᱠᱟᱪᱷᱟ ᱠᱟᱪᱷᱤ ᱟᱵᱚ ᱱᱚᱰᱮ ᱦᱚᱲ ᱵᱚᱱ ᱡᱟᱣᱨᱟ ᱟᱠᱟᱱᱟ᱾ ᱱᱚᱣᱟ ᱡᱟᱣᱨᱟ ᱫᱚ ᱪᱤᱨᱚᱠᱟᱞ ᱟᱵᱚ ᱛᱟᱦᱮᱱ ᱛᱟᱵᱚᱱ ᱢᱟ᱾ ᱠᱳᱱᱳ ᱟᱛᱳ ᱨᱮ, ᱡᱟᱢᱛᱚᱲᱟ ᱚᱧᱪᱚᱞ ᱨᱮ ᱠᱳᱱᱳ ᱟᱛᱳ ᱨᱮ ᱡᱩᱫᱤ ᱫᱤᱠᱩ ᱯᱩᱥᱤ ᱴᱷᱮᱱ ᱟᱵᱚᱨᱮᱱ ᱢᱟᱹᱡᱷᱤ ᱦᱚᱯᱚᱱᱮ ᱦᱮᱠᱮᱞ ᱮᱱᱟ, ᱥᱩᱥᱱᱤ ᱚᱧᱪᱚᱞ ᱨᱮ ᱥᱮ 13ᱴᱤ ᱚᱧᱪᱚᱞ ᱨᱮ ᱠᱳᱱᱳ ᱟᱛᱳ ᱨᱮ, ᱥᱟᱛᱷᱮ ᱥᱟᱛᱷᱮ ᱟᱵᱚ ᱯᱤᱲᱜᱟᱲ, ᱯᱤᱲ ᱯᱟᱨᱜᱟᱱᱟ ᱵᱟᱵᱟ ᱥᱮ ᱢᱩᱞᱩᱠ ᱯᱟᱨᱜᱟᱱᱟ ᱵᱟᱵᱟ ᱥᱮ ᱛᱚᱞᱞᱟᱴ ᱯᱟᱨᱜᱟᱱᱟ ᱵᱟᱵᱟ ᱮᱠᱥᱮᱱ ᱮ ᱦᱟᱛᱟᱣᱟ, ᱚᱱᱟ ᱟᱛᱳ ᱨᱮ ᱩᱱᱤ ᱪᱷᱟᱛᱤᱠ ᱡᱟᱹᱛᱤ ᱵᱤᱨᱩᱫᱽ ᱨᱮ ᱟᱵᱚ ᱮᱠᱥᱮᱱ ᱦᱟᱛᱟᱣ, ᱛᱩᱞ ᱯᱟᱲ ᱛᱩᱞ ᱛᱩᱞ ᱢᱟᱨᱟᱵᱚᱱ, ᱚᱱᱟ ᱪᱷᱟᱲᱟ ᱱᱤᱛᱚᱜ ᱠᱳᱱᱳ ᱡᱩᱜᱽ ᱵᱟᱹᱪᱩᱜᱼᱟ, ᱠᱳᱱᱳ ᱫᱤᱛᱤᱭᱚ ᱠᱳᱱᱳ ᱥᱴᱮᱯ ᱵᱟᱹᱱᱩᱜᱼᱟ᱾ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱦᱩᱭᱩᱜᱼᱟ, ᱱᱚᱣᱟ ᱜᱮ ᱦᱩᱭᱩᱜ ᱠᱟᱱᱟ ᱢᱩᱪᱟᱹᱫ ᱫᱤᱥᱚᱢ᱾ ᱪᱮᱫ ᱵᱚᱱ ᱢᱤᱭᱩ ᱢᱤᱭᱩᱝᱟ? ᱱᱚᱣᱟ ᱵᱤᱰᱤᱳ ᱚᱯᱷᱤᱥ ᱠᱚ ᱦᱩᱭᱩᱜ ᱠᱟᱱᱟ ᱟᱵᱚᱣᱟᱜ᱾ ᱟᱵᱚᱨᱮᱱ ᱜᱚᱜᱚ ᱛᱟᱠᱚ ᱟᱞᱚᱯᱮ ᱵᱚᱛᱚᱨᱚᱜᱼᱟ, ᱵᱟᱹᱵᱩ ᱛᱟᱠᱚ ᱟᱞᱚᱯᱮ ᱵᱚᱛᱚᱨᱚᱜᱼᱟ᱾ ᱠᱟᱥᱴ ᱥᱟᱨᱴᱤᱯᱷᱤᱠᱮᱴ ᱵᱮᱯᱟᱨ ᱨᱮ ᱵᱤᱰᱤᱳ ᱥᱟᱶᱛᱮ ᱧᱮᱯᱮᱞ ᱨᱮ ᱛᱷᱟᱱᱟ ᱨᱮ ᱟᱞᱚᱯᱮ ᱵᱚᱛᱚᱨᱚᱜ ᱛᱟᱵᱚᱱᱟ, ᱫᱚᱢᱮ ᱵᱚᱱ ᱵᱚᱛᱚᱨᱚᱜᱼᱟ᱾ ᱱᱚᱣᱟ ᱫᱚ ᱫᱤᱠᱩ ᱯᱩᱥᱤᱭᱟᱜ ᱛᱷᱟᱱᱟ ᱠᱟᱱᱟ, ᱟᱵᱚᱣᱟᱜ ᱛᱷᱟᱱᱟ ᱫᱚ ᱵᱟᱝ ᱠᱟᱱᱟ᱾ ᱚᱱᱩᱢᱚᱛᱤ ᱦᱟᱛᱟᱣ ᱠᱟᱛᱮ ᱵᱤᱰᱤᱳ ᱴᱷᱮᱱ ᱵᱚᱞᱚᱜ ᱢᱮ, ᱵᱤᱰᱤᱳ ᱴᱷᱮᱱ ᱟᱢᱟᱜ ᱠᱟᱛᱷᱟ ᱞᱟᱹᱭ ᱢᱮ᱾ ᱚᱱᱩᱢᱚᱛᱤ ᱦᱟᱛᱟᱣ ᱠᱟᱛᱮ ᱥᱚᱵᱷᱟᱫᱷᱤᱯᱚᱛᱤ ᱴᱷᱮᱱ ᱵᱚᱞᱚᱜ ᱢᱮ᱾ ᱟᱵᱚᱣᱟᱜ ᱚᱯᱷᱤᱥ ᱠᱟᱱᱟ, ᱟᱵᱚᱨᱮᱱ ᱥᱚᱵᱷᱟᱯᱚᱛᱤ ᱠᱟᱱᱟ, ᱟᱵᱚᱨᱮᱱ ᱵᱤᱰᱤᱳ ᱠᱟᱱᱟᱭ, ᱟᱵᱚᱣᱟᱜ ᱛᱷᱟᱱᱟ ᱠᱟᱱᱟ, ᱟᱵᱚᱣᱟᱜ ᱟᱭᱥᱤ ᱠᱟᱱᱟ, ᱱᱚᱣᱟ ᱵᱩᱡᱽ ᱠᱟᱜ ᱯᱮ᱾ ᱮᱠᱫᱚᱢ ᱟᱞᱚᱯᱮ ᱵᱚᱛᱚᱨᱚᱜᱼᱟ, ᱠᱚᱲᱟᱢ ᱡᱚᱴᱮᱫ ᱠᱟᱛᱮ ᱟᱞᱚᱯᱮ ᱵᱚᱛᱚᱨᱚᱜᱼᱟ, ᱤᱧ ᱞᱟᱹᱭ ᱟᱯᱮᱭᱟ᱾ ᱟᱨ ᱡᱩᱫᱤ ᱯᱮ ᱵᱚᱛᱚᱨᱚᱜ ᱠᱷᱟᱱ ᱫᱚ ᱮᱠᱫᱚᱢ ᱛᱷᱚ ᱡᱚᱱᱟᱜ ᱯᱮ ᱱᱤᱡᱮᱨᱟᱜ ᱠᱚᱲᱟᱢ ᱨᱮ᱾ ᱵᱚᱛᱚᱨ ᱡᱩᱜᱽ ᱪᱟᱵᱟᱣ ᱠᱟᱱᱟ᱾ ᱮᱠᱟᱭ 100, ᱯᱨᱚᱛᱛᱮᱠᱴᱤ ᱠᱟᱹᱴᱤᱡ ᱠᱟᱹᱴᱤᱡ ᱵᱟᱹᱵᱩ ᱢᱟᱹᱭ ᱜᱚᱜᱚ ᱛᱟᱠᱚ ᱟᱯᱮ ᱠᱚᱲᱟᱢ ᱪᱮᱴᱟᱜ ᱠᱟᱛᱮ ᱚᱯᱷᱤᱥ ᱯᱮ ᱵᱚᱞᱚᱜᱼᱟ, ᱟᱵᱚᱣᱟᱜ ᱚᱯᱷᱤᱥ ᱠᱟᱱᱟ, ᱟᱵᱚᱣᱟᱜ ᱦᱚᱠ ᱟᱹᱭᱫᱟᱹᱨ ᱦᱟᱛᱟᱣ ᱯᱮ᱾ ᱜᱚᱜᱚ ᱛᱟᱠᱚ ᱡᱚᱱᱚᱜ ᱢᱩᱴᱷᱤ ᱟᱛᱮ ᱯᱮ ᱦᱮᱡ ᱟᱠᱟᱱᱟ ᱯᱮ, ᱫᱟᱛᱨᱚᱢ ᱟᱛᱮ ᱯᱮ ᱦᱮᱡ ᱟᱠᱟᱱᱟ, ᱯᱨᱚᱛᱷᱚᱢ ᱥᱟᱹᱨᱤ ᱨᱮ ᱞᱟᱹᱲᱦᱟᱹᱭ ᱨᱮ ᱟᱯᱮ ᱡᱮ ᱯᱮ ᱦᱮᱡ ᱟᱠᱟᱱᱟ, ᱡᱚᱛᱚ ᱮᱞᱟᱠᱟ ᱨᱮ ᱯᱷᱩᱞᱳ ᱡᱷᱟᱱᱚ ᱡᱮᱢᱚᱱ ᱟᱵᱚᱨᱮᱱ ᱥᱤᱫᱩ ᱠᱟᱹᱱᱦᱩ ᱱᱮᱛᱨᱤᱛᱛᱚ ᱛᱮᱠᱤᱱ ᱞᱟᱹᱲᱦᱟᱹᱭ ᱞᱮᱫᱟ, ᱩᱱᱠᱤᱱᱟᱜ ᱱᱮᱛᱨᱤᱛᱛᱚ, ᱩᱱᱠᱤᱱᱟᱜ ᱫᱤᱥᱟᱹ ᱠᱟᱛᱮ ᱯᱷᱩᱞᱳ ᱡᱷᱟᱱᱚ ᱫᱤᱥᱟᱹ ᱠᱟᱛᱮ ᱠᱚᱢᱤᱴᱤ ᱠᱚ ᱵᱮᱨᱮᱫ ᱮᱫᱟ᱾ ᱟᱵᱚ ᱦᱚᱸ ᱱᱚᱣᱟ ᱠᱚᱨᱮ ᱦᱚᱸ ᱯᱷᱩᱞᱳ ᱡᱷᱟᱱᱚ ᱠᱚᱢᱤᱴᱤ ᱵᱚᱱ ᱵᱮᱨᱮᱫᱟ ᱵᱚᱱ᱾ ᱠᱳᱱᱳ ᱩᱯᱟᱹᱭ ᱵᱟᱹᱱᱩᱜᱼᱟ, ᱵᱟᱨᱮ ᱵᱟᱨᱮ ᱡᱳᱲ ᱦᱟᱛ ᱠᱟᱛᱮᱧ ᱢᱮᱱᱫᱟ, ᱟᱫᱚ ᱵᱟᱹᱱᱩᱜᱼᱟ ᱚᱱᱟ ᱡᱩᱜᱽ ᱫᱚ᱾ ᱟᱵᱚ ᱫᱚ ᱫᱤᱠᱩ ᱯᱩᱥᱤ ᱪᱷᱟᱹᱛᱤᱠ ᱜᱚᱵᱚᱞ ᱨᱮ ᱟᱫᱚ ᱵᱟᱵᱚᱱ ᱛᱟᱦᱮᱱᱟ᱾ ᱱᱚᱣᱟ ᱜᱮ ᱦᱩᱭᱩᱜ ᱠᱟᱱᱟ ᱢᱩᱪᱟᱹᱫ ᱠᱟᱛᱷᱟ᱾ ᱟᱵᱚᱣᱟᱜ ᱦᱚᱠ ᱟᱹᱭᱫᱟᱹᱨ ᱵᱟᱠᱚ ᱮᱢᱟ ᱵᱚᱱ ᱠᱟᱛᱮ ᱡᱳᱨ ᱠᱟᱛᱮ ᱵᱚᱱ ᱟᱹᱫᱟᱹᱭᱟ᱾ ᱫᱤᱠᱩᱣᱟᱜ ᱠᱟᱛᱷᱟ ᱠᱚ ᱞᱟᱹᱭᱟ ᱡᱮ ᱥᱚᱨᱟᱡᱽ ᱮᱢᱱᱤ ᱮᱢᱱᱤ ᱯᱟᱣᱟ ᱡᱟᱭ ᱱᱟ, ᱡᱳᱨ ᱠᱚᱨᱮ ᱠᱮᱲᱮ ᱱᱤᱛᱮ ᱦᱚᱭ᱾ ᱟᱠᱚᱣᱟᱜ ᱠᱟᱛᱷᱟ ᱜᱮ, ᱢᱟᱱᱮ ᱚᱫᱷᱤᱠᱟᱨ ᱫᱚ ᱮᱢᱱᱤ ᱮᱢᱱᱤ ᱵᱟᱢ ᱧᱟᱢᱟ, ᱡᱳᱨ ᱠᱟᱛᱮ ᱜᱮ ᱦᱟᱛᱟᱣ ᱦᱩᱭᱩᱜᱼᱟ᱾ ᱱᱚᱣᱟ ᱟᱯᱮ ᱵᱩᱡᱽ ᱠᱟᱜ ᱛᱟᱵᱚᱱ ᱯᱮ᱾ ᱢᱟᱹᱡᱷᱤ ᱵᱟᱵᱟ, ᱢᱟ ᱢᱩᱪᱟᱹᱫ ᱨᱮ ᱡᱚᱦᱟᱨ, ᱟᱛᱳ ᱢᱚᱬᱮ ᱦᱚᱲ ᱠᱚ, ᱫᱤᱥᱚᱢ ᱦᱚᱲ ᱠᱚ, ᱡᱟᱦᱟᱸᱭ ᱱᱚᱰᱮ ᱯᱮ ᱦᱮᱡ ᱟᱠᱟᱱᱟ, ᱢᱩᱪᱟᱹᱫ ᱨᱮ ᱟᱵᱚ ᱫᱚ ᱟᱨ ᱢᱤᱫ ᱫᱷᱟᱣ ᱱᱚᱜᱼᱚᱭ ᱡᱮ ᱫᱤᱛᱤᱭᱚ ᱦᱩᱞ ᱵᱚᱱ ᱟᱨᱟᱢᱵᱚ ᱠᱮᱫᱟ, 30 ᱡᱩᱱ ᱨᱮ ᱦᱩᱞ ᱟᱨᱟᱢᱵᱚ ᱞᱮᱱᱟ, 7 ᱡᱩᱞᱟᱭ ᱨᱮ ᱢᱚᱦᱮᱥ ᱫᱟᱨᱚᱜᱟ ᱠᱚ ᱜᱚᱡ ᱠᱮᱫᱮᱭᱟ, 17 ᱡᱩᱞᱟᱭ ᱨᱮ ᱡᱟᱦᱟᱸᱭ ᱫᱚ ᱯᱤᱭᱟᱞᱯᱩᱨ ᱨᱮ ᱥᱚᱝᱜᱨᱟᱢ ᱦᱩᱭᱱᱟ, ᱚᱸᱰᱮ ᱟᱵᱚ ᱥᱤᱫᱩ ᱠᱟᱹᱱᱦᱩ ᱪᱟᱸᱫᱽ ᱵᱷᱟᱭᱨᱳ ᱠᱚᱠᱚ ᱫᱟᱲᱮ ᱞᱮᱱᱟ ᱠᱚ 17 ᱡᱩᱞᱟᱭ᱾ ᱟᱨ ᱛᱮᱦᱮᱧ ᱫᱚ ᱛᱤᱱᱟᱹᱜ ᱦᱩᱭᱩᱜ ᱠᱟᱱᱟ? 28 ᱡᱩᱞᱟᱭ᱾ ᱟᱵᱚ ᱪᱷᱟᱛᱱᱟ ᱢᱩᱞᱩᱠ ᱠᱷᱚᱱ ᱥᱤᱫᱩ ᱠᱟᱹᱱᱦᱩᱣᱟᱜ ᱫᱤᱛᱤᱭᱚ ᱦᱩᱞ ᱵᱚᱱ ᱟᱨᱟᱢᱵᱚ ᱠᱮᱫᱟ᱾ ᱥᱟᱱᱟᱢ ᱠᱚ ᱢᱮᱱ ᱛᱟᱵᱚᱱ ᱯᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱛᱮᱦᱮᱧᱟᱜ ᱵᱤᱰᱤᱳ ᱰᱮᱯᱩᱴᱮᱥᱚᱱ ᱥᱟᱨ ᱠᱚ ᱥᱟᱹᱜᱩᱱ ᱠᱚ᱾ ᱡᱟᱦᱮᱨ ᱟᱭᱳ ᱥᱟᱹᱨᱤ ᱞᱳ᱾ ᱡᱟᱦᱮᱨ ᱟᱭᱳ ᱥᱟᱹᱨᱤ ᱞᱳ᱾ ᱟᱫᱚ ᱵᱟᱵᱚᱱ ᱵᱟᱛᱟᱣᱟ, ᱟᱹᱭᱫᱟᱹᱨ ᱵᱚᱱ ᱦᱟᱛᱟᱣᱟ᱾ ᱟᱫᱚ ᱵᱟᱵᱚᱱ ᱵᱟᱛᱟᱣᱟ᱾ ᱟᱵᱚᱣᱟᱜ ᱫᱤᱥᱚᱢ, ᱟᱵᱚᱣᱟᱜ ᱨᱟᱡᱽ᱾ ᱟᱵᱚᱣᱟᱜ ᱫᱤᱥᱚᱢ, ᱟᱵᱚᱣᱟᱜ ᱨᱟᱡᱽ᱾ ᱫᱤᱛᱤᱭᱚ ᱦᱩᱞ ᱞᱟᱹᱜᱤᱫ ᱛᱮ ᱥᱟᱱᱟᱢ ᱠᱚ ᱡᱩᱢᱤᱫᱚᱜ ᱡᱩᱢᱤᱫᱚᱜ ᱯᱮ᱾ ᱟᱹᱫᱤᱵᱟᱹᱥᱤᱭᱟᱜ ᱥᱟᱱᱛᱟᱞ ᱦᱩᱞ ᱱᱮᱛᱨᱤᱛᱛᱚ ᱥᱤᱫᱩ ᱠᱟᱹᱱᱩᱣᱟᱜ ᱢᱟᱭᱟᱝ ᱥᱤᱨᱟᱹ ᱥᱤᱨᱟᱹ ᱵᱚᱦᱟᱜ ᱠᱟᱱᱟ᱾ ᱟᱵᱚᱣᱟᱜ ᱫᱤᱛᱤᱭᱚ ᱦᱩᱞ ᱮᱦᱚᱵ ᱮᱱᱟ, ᱥᱟᱨ ᱠᱚ ᱥᱟᱹᱜᱩᱱ ᱠᱚ᱾ ᱡᱟᱦᱮᱨ ᱵᱚᱸᱜᱟ ᱥᱟᱱᱛᱟᱲ ᱠᱚ᱾ ᱢᱟᱨᱟᱝ ᱵᱩᱨᱩ ᱦᱤᱛ ᱞᱟᱹᱭ᱾ ᱡᱟᱦᱮᱨ ᱟᱭᱳ ᱥᱟᱹᱨᱤ ᱞᱚ᱾ UCC-র বিরুদ্ধে ভারত জাকাত মাঝি পারগানা মহল লড়ছে, লড়বে। কেন্দ্রীয় সরকারের কালা আইনের বিরুদ্ধে ভারত জাকাত মাঝি পারগানা মহল লড়ছে, লড়বে। UCC-র বিরুদ্ধে, কেন্দ্রীয় সরকারের বিরুদ্ধে ভারত জাকাত মাঝি পারগানা মহল লড়ছে, লড়বে। আর আমরা মণিপুর হতে দেব না। আর আমরা মধ্যপ্রদেশ হতে দেব না। আর আমরা মালদহ হতে দেব না। ᱵᱷᱟᱨᱚᱛ ᱟᱭᱳ ᱡᱤᱛᱠᱟᱹᱨ᱾ ᱥᱟᱱᱛᱟᱲ ᱜᱚᱜᱚ ᱛᱟᱠᱚ ᱠᱚ ᱡᱤᱛᱠᱟᱹᱨ᱾ ᱥᱟᱱᱛᱟᱲ ᱵᱟᱵᱟ ᱛᱟᱠᱚ ᱠᱚ ᱡᱤᱛᱠᱟᱹᱨ᱾ ᱟᱵᱚ ᱯᱟᱨᱜᱟᱱᱟ ᱢᱚᱦᱚᱞ ᱨᱮᱱ ᱯᱟᱨᱜᱟᱱᱟ ᱠᱚ ᱡᱤᱛᱠᱟᱹᱨ᱾ ᱛᱚᱞᱞᱟᱴ ᱯᱟᱨᱜᱟᱱᱟ ᱵᱟᱵᱟ ᱡᱤᱛᱠᱟᱹᱨ᱾ ᱢᱩᱞᱩᱠ ᱯᱟᱨᱜᱟᱱᱟ ᱵᱟᱵᱟ ᱡᱤᱛᱠᱟᱹᱨ᱾ ᱟᱵᱚ ᱪᱷᱟᱛᱱᱟ ᱢᱩᱞᱩᱠ 13ᱴᱤ ᱯᱤᱲ ᱯᱟᱨᱜᱟᱱᱟ ᱵᱟᱵᱟ ᱡᱤᱛᱠᱟᱹᱨ᱾ ᱟᱵᱚ 13ᱴᱤ ᱯᱤᱲ ᱨᱮᱱ ᱥᱟᱱᱟᱢ ᱢᱟᱹᱡᱷᱤ ᱵᱟᱵᱟ ᱠᱚ ᱡᱤᱛᱠᱟᱹᱨ᱾ ᱟᱵᱚ ᱪᱷᱟᱛᱱᱟ ᱢᱩᱞᱩᱠ ᱨᱮᱱ ᱥᱟᱱᱟᱢ ᱟᱛᱳ ᱨᱮᱱ ᱢᱟᱹᱡᱷᱤ ᱵᱟᱵᱟ ᱠᱚ ᱡᱤᱛᱠᱟᱹᱨ᱾ ᱟᱵᱚ ᱪᱷᱟᱛᱱᱟ ᱢᱩᱞᱩᱠ ᱨᱮᱱ ᱥᱟᱱᱟᱢ ᱢᱟᱹᱡᱷᱤ ᱦᱚᱯᱚᱱ ᱠᱚ ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ কেন্দ্রীয় সরকারের UCC আইন মানছি না, মানব না। মানছি না, মানব না। UCC আইন দূর হটাও। দূর হটাও, দূর হটাও। ᱡᱟᱹᱛ ᱛᱟᱢ ᱫᱷᱚᱨᱚᱢ ᱛᱟᱢ᱾ ᱫᱚᱦᱚᱭ ᱛᱟᱢ, ᱫᱚᱦᱚᱭ ᱛᱟᱢ᱾ ᱡᱟᱦᱮᱨ ᱵᱚᱸᱜᱟ ᱥᱟᱱᱛᱟᱲ ᱥᱟᱱᱛᱟᱲ ᱠᱚ᱾ ᱪᱤᱱᱦᱟᱹ ᱯᱮ, ᱪᱤᱱᱦᱟᱹ ᱯᱮ᱾ ᱡᱟᱦᱮᱨ ᱵᱚᱸᱜᱟ ᱥᱟᱱᱛᱟᱲ ᱠᱚ᱾ ᱪᱤᱱᱦᱟᱹ ᱯᱮ, ᱪᱤᱱᱦᱟᱹ ᱯᱮ᱾ ᱤᱭᱩᱥᱤᱥᱤ ᱟᱭᱤᱱ ᱢᱟᱱᱪᱷᱤᱱᱟ ᱢᱟᱱ ᱵᱚᱱᱟ᱾ ᱢᱟᱱᱪᱷᱤᱱᱟ ᱢᱟᱱ ᱵᱚᱱᱟ᱾ ᱤᱭᱩᱥᱤᱥᱤ ᱠᱟᱞᱟ ᱟᱭᱤᱱ ᱫᱩᱨ ᱦᱚᱴᱟᱣ᱾ ᱫᱩᱨ ᱦᱚᱴᱟᱣ, ᱫᱩᱨ ᱦᱚᱴᱟᱣ᱾ ᱤᱭᱩᱥᱤᱥᱤ ᱠᱟᱞᱟ ᱟᱭᱤᱱ ᱫᱩᱨ ᱦᱚᱴᱟᱣ᱾ ᱫᱩᱨ ᱦᱚᱴᱟᱣ, ᱫᱩᱨ ᱦᱚᱴᱟᱣ᱾ ᱡᱟᱦᱮᱨ ᱟᱭᱳ ᱥᱟᱹᱨᱤ ᱞᱚ᱾ ᱥᱟᱹᱨᱤ ᱞᱚ, ᱥᱟᱹᱨᱤ ᱞᱚ᱾ ᱡᱟᱦᱮᱨ ᱟᱭᱳ ᱥᱟᱹᱨᱤ ᱞᱚ᱾ ᱥᱟᱹᱨᱤ ᱞᱚ, ᱥᱟᱹᱨᱤ ᱞᱚ᱾ ᱢᱟᱨᱟᱝ ᱵᱩᱨᱩ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱢᱟᱨᱟᱝ ᱵᱩᱨᱩ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱤᱭᱩᱥᱤᱥᱤ ᱠᱟᱞᱟ ᱟᱭᱤᱱ ᱫᱩᱨ ᱦᱚᱴᱟᱣ᱾ ᱫᱩᱨ ᱦᱚᱴᱟᱣ, ᱫᱩᱨ ᱦᱚᱴᱟᱣ᱾ ᱤᱭᱩᱥᱤᱥᱤ ᱠᱟᱞᱟ ᱟᱭᱤᱱ ᱢᱟᱱᱪᱷᱤᱱᱟ ᱢᱟᱱ ᱵᱚᱱᱟ᱾ ᱢᱟᱱᱪᱷᱤᱱᱟ ᱢᱟᱱ ᱵᱚᱱᱟ᱾ ᱤᱭᱩᱥᱤᱥᱤ ᱠᱟᱞᱟ ᱟᱭᱤᱱ ᱵᱷᱮᱜᱮ ᱫᱟᱣ, ᱜᱩᱲᱤᱭᱮ ᱫᱟᱣ᱾ ভেঙে দাও, গুঁড়িয়ে দাও। কেন্দ্রে যারা ইউসিসি আইন আনছে, তাদের হাত ভেঙে দাও, গুঁড়িয়ে দাও। ভেঙে দাও, গুঁড়িয়ে দাও। কেন্দ্রে যারা ইউসিসি আইন আনছে, তাদের হাত ভেঙে দাও, গুঁড়িয়ে দাও। ভেঙে দাও, গুঁড়িয়ে দাও। ইউসিসির বিরুদ্ধে সমস্ত মানুষ এক হও। এক হও, এক হও। সংবিধানের অধিকার ছিনিয়ে নেওয়া চলবে না। চলবে না, চলবে না। মণিপুরে আদিবাসীদের উপর অত্যাচার হচ্ছে কেন? মোদী সরকার জবাব দাও। জবাব দাও, জবাব দাও। মণিপুরে আদিবাসীদের উপর অত্যাচার হচ্ছে কেন? মণিপুর সরকার জবাব দাও। জবাব দাও, জবাব দাও। বিজেপি শাসিত রাজ্যগুলিতে আদিবাসীদের উপর অত্যাচার হচ্ছে কেন? মোদী সরকার জবাব দাও। জবাব দাও, জবাব দাও। মোদী হটাও, দেশ বাঁচাও। মোদী হটাও, দেশ বাঁচাও। আদিবাসীদের অস্তিত্ব ধ্বংসকারী UCC go back. Go back, go back. ᱡᱟᱹᱛ ᱛᱟᱢ ᱫᱷᱚᱨᱚᱢ ᱛᱟᱢ᱾ ᱫᱚᱦᱚᱭ ᱛᱟᱢ, ᱫᱚᱦᱚᱭ ᱛᱟᱢ᱾ ᱡᱟᱹᱛ ᱛᱟᱢ ᱫᱷᱚᱨᱚᱢ ᱛᱟᱢ᱾ ᱫᱚᱦᱚᱭ ᱛᱟᱢ, ᱫᱚᱦᱚᱭ ᱛᱟᱢ᱾ ᱡᱟᱦᱮᱨ ᱵᱚᱸᱜᱟ ᱥᱟᱱᱛᱟᱲ ᱠᱚ᱾ ᱪᱤᱱᱦᱟᱹ ᱯᱮ, ᱪᱤᱱᱦᱟᱹ ᱯᱮ᱾ ᱡᱟᱦᱮᱨ ᱵᱚᱸᱜᱟ ᱥᱟᱱᱛᱟᱲ ᱠᱚ᱾ ᱪᱤᱱᱦᱟᱹ ᱯᱮ, ᱪᱤᱱᱦᱟᱹ ᱯᱮ᱾ সিএনটি অ্যাক্ট, এসপিটি অ্যাক্ট ছিনিয়ে নেওয়া চলবে না। চলবে না, চলবে না। সিএনটি অ্যাক্ট, এসপিটি অ্যাক্ট ছিনিয়ে নেওয়া চলবে না। চলবে না, চলবে না। ᱢᱟᱨᱟᱝ ᱵᱩᱨᱩ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱥᱤᱫᱩ ᱠᱟᱹᱱᱦᱩ ᱵᱤᱨᱥᱟ ᱵᱤᱨ᱾ ᱵᱟᱵᱚᱱ ᱛᱟᱦᱮᱱ ᱡᱟᱹᱯᱤᱫ ᱛᱷᱤᱨ᱾ ᱥᱤᱫᱩ ᱠᱟᱹᱱᱦᱩ ᱵᱤᱨᱥᱟ ᱵᱤᱨ᱾ ᱵᱟᱵᱚᱱ ᱛᱟᱦᱮᱱ ᱡᱟᱹᱯᱤᱫ ᱛᱷᱤᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱪᱷᱟᱛᱱᱟ ᱢᱩᱞᱩᱠ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ আদিবাসীদের সেন্দ্রা কারকা আইন বন্ধ করা চলবে না। চলবে না, চলবে না। ᱟᱵᱚ ᱥᱟᱱᱛᱟᱲ ᱦᱚᱯᱚᱱᱟᱜ ᱥᱮᱸᱫᱽᱨᱟ ᱠᱟᱨᱠᱟ ᱟᱭᱤᱱ ᱪᱤᱨᱚᱫᱤᱱ ᱡᱤᱭᱚᱫ ᱵᱚᱱ ᱫᱚᱦᱚᱭᱟ᱾ ᱡᱤᱭᱚᱫ ᱵᱚᱱ ᱫᱚᱦᱚᱭᱟ, ᱡᱤᱭᱚᱫ ᱵᱚᱱ ᱫᱚᱦᱚᱭᱟ᱾